ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱫᱚᱵᱚᱱ ᱜᱟᱞᱢᱟᱨᱟᱜᱼᱟ ᱡᱟᱦᱟᱸ ᱫᱚ ᱱᱤᱛᱚᱜ ᱧᱮᱞᱚᱜ ᱠᱟᱱᱟ ᱡᱮ ᱥᱟᱱᱛᱷᱟᱞ ᱯᱟᱨᱜᱟᱱᱟ ᱦᱩᱭᱮᱱ, ᱡᱟᱢᱛᱟᱲᱟ ᱦᱩᱭᱮᱱ, ᱱᱚᱣᱟ ᱠᱚᱨᱮ ᱱᱤᱛᱚᱜ ᱧᱮᱞᱚᱜ ᱠᱟᱱᱟ ᱡᱮ ᱟᱹᱰᱤ ᱜᱟᱱ ᱴᱚᱴᱷᱟ ᱨᱮ ᱥᱚᱨᱦᱟᱭ ᱨᱮᱭᱟᱜ ᱡᱟᱦᱟᱸ ᱱᱤᱛᱚᱜ ᱠᱟᱹᱢᱤ ᱦᱚᱨᱟ ᱛᱚᱸᱜᱮ ᱨᱮᱜᱮ ᱢᱮᱱᱟᱜ ᱟᱠᱟᱫᱟ᱾ ᱟᱨ ᱱᱤᱛᱚᱜ ᱟᱹᱰᱤ ᱜᱟᱱ ᱴᱚᱴᱷᱟ ᱨᱮ ᱧᱮᱞᱚᱜ ᱠᱟᱱᱟ ᱡᱮ ᱱᱤᱛᱚᱜ ᱛᱮᱦᱮᱧ ᱟᱹᱰᱤ ᱜᱟᱱ ᱴᱚᱴᱷᱟ ᱨᱮ ᱡᱟᱦᱟᱸ ᱵᱚᱸᱜᱟ ᱵᱩᱨᱩ ᱠᱟᱹᱢᱤ ᱦᱚᱨᱟ ᱠᱚ ᱢᱮᱱᱟᱜ ᱟᱠᱟᱫᱟ, ᱥᱟᱶᱛᱮ ᱛᱮᱦᱮᱧ ᱟᱹᱰᱤ ᱜᱟᱱ ᱴᱷᱟᱶ ᱨᱮ ᱜᱚᱴ ᱵᱚᱸᱜᱟ ᱵᱩᱨᱩ ᱦᱚᱸ ᱱᱤᱛᱚᱜ ᱮᱛᱚᱦᱚᱵ ᱟᱠᱟᱱᱟ᱾ ᱱᱚᱣᱟ ᱢᱩᱫᱽᱨᱮ ᱧᱮᱞᱚᱜ ᱠᱟᱱ ᱛᱟᱦᱮᱱᱟ ᱡᱮ ᱡᱷᱟᱲᱠᱷᱚᱸᱰ ᱨᱮᱭᱟᱜ ᱡᱟᱦᱟᱸ ᱱᱤᱛᱚᱜ ᱧᱮᱞᱚᱜ ᱠᱟᱱᱟ ᱥᱟᱱᱛᱷᱟᱞ ᱯᱟᱨᱜᱟᱱᱟ ᱨᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱫᱩᱢᱠᱟ ᱦᱩᱭᱮᱱ, ᱤᱱᱟᱹ ᱛᱟᱭᱚᱢ ᱜᱤᱨᱤᱰᱤ ᱦᱩᱭᱮᱱ, ᱡᱟᱢᱛᱟᱲᱟ ᱦᱩᱭᱮᱱ, ᱡᱟᱦᱟᱸ ᱨᱮ ᱧᱮᱞᱚᱜ ᱠᱟᱱᱟ ᱡᱮ ᱥᱚᱨᱦᱟᱭ ᱟᱹᱣᱨᱤ ᱥᱮᱴᱮᱨᱚᱜ ᱢᱟᱲᱟᱝ ᱨᱮᱜᱮ, ᱵᱟᱨ ᱯᱮ ᱫᱤᱱ ᱢᱟᱲᱟᱝ ᱨᱮᱜᱮ ᱢᱤᱫᱴᱟᱝ ᱥᱚᱨᱦᱟᱭ ᱮᱱᱮᱡ ᱞᱮᱠᱟ ᱢᱤᱫᱴᱟᱝ ᱠᱟᱹᱢᱤ ᱦᱚᱨᱟ ᱠᱚ ᱥᱟᱯᱲᱟᱣ ᱠᱚᱜᱼᱟ᱾ ᱡᱟᱦᱟᱸ ᱠᱚ ᱵᱟᱲᱟᱭ ᱫᱟᱲᱮᱭᱟᱜ ᱠᱟᱱᱟ ᱡᱮ ᱡᱟᱢᱛᱟᱲᱟ ᱨᱮᱦᱚᱸ ᱵᱚᱱ ᱵᱟᱲᱟᱭ ᱫᱟᱲᱮᱭᱟᱜ ᱠᱟᱱᱟ, ᱫᱩᱢᱠᱟ ᱨᱮᱦᱚᱸ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸ ᱛᱤᱱᱟᱹᱜ ᱜᱮ ᱚᱸᱰᱮ ᱯᱟᱹᱴᱷᱩᱣᱟᱹ ᱠᱚ ᱢᱮᱱᱟᱜ ᱠᱟᱜ ᱠᱚᱣᱟ, ᱥᱟᱶᱛᱮ ᱟᱨᱦᱚᱸ ᱟᱹᱰᱤᱜᱟᱱ ᱡᱟᱦᱟᱸ ᱦᱚᱲ ᱢᱮᱱᱟᱜ ᱠᱟᱜ ᱠᱚᱣᱟ, ᱩᱱᱠᱩ ᱚᱱᱟ ᱰᱟᱹᱦᱤ ᱨᱮ ᱥᱮᱴᱮᱨ ᱠᱟᱛᱮ ᱥᱚᱨᱦᱟᱭ ᱢᱤᱫ ᱢᱟᱦᱟ ᱨᱮᱭᱟᱜ ᱡᱟᱦᱟᱸ ᱥᱚᱨᱦᱟᱭ ᱢᱮᱱᱟᱜ ᱠᱟᱫᱟ, ᱨᱟᱹᱥᱠᱟᱹ ᱥᱟᱹᱦᱤᱡ ᱚᱸᱰᱮ ᱠᱚ ᱮᱱᱮᱡ ᱥᱮᱨᱮᱧ ᱥᱟᱶᱛᱮ ᱟᱹᱰᱤ ᱨᱟᱹᱥᱠᱟᱹ ᱥᱟᱹᱦᱤᱡ ᱠᱚ ᱢᱟᱱᱟᱣᱟ᱾ ᱟᱨ ᱤᱱᱟᱹ ᱛᱟᱭᱚᱢ ᱜᱮ ᱚᱸᱰᱮ ᱢᱟᱱᱟᱣ ᱠᱟᱛᱮ ᱟᱠᱚ ᱟᱠᱚ ᱱᱤᱡᱮᱨᱟᱜ ᱚᱲᱟᱜ ᱛᱮᱠᱚ ᱪᱟᱞᱟᱜᱼᱟ᱾ ᱟᱨ ᱛᱤᱦᱤᱧ ᱱᱚᱣᱟ ᱠᱚ ᱵᱟᱵᱚᱛ ᱤᱫᱤ ᱠᱟᱛᱮ ᱜᱮ ᱛᱤᱦᱤᱧᱟᱜ ᱱᱚᱣᱟ ᱫᱚᱨᱵᱟᱨ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱱᱤᱛᱚᱜ ᱡᱟᱦᱟᱸ ᱞᱮᱠᱟ ᱥᱟᱱᱛᱟᱞ ᱯᱟᱨᱜᱟᱱᱟ ᱨᱮ ᱦᱩᱭᱩᱜ ᱠᱟᱱᱟ ᱥᱚᱨᱦᱟᱭ, ᱱᱤᱛᱚᱜ ᱥᱚᱨᱦᱟᱭ ᱨᱮᱭᱟᱜ ᱛᱮᱦᱮᱧ ᱟᱹᱰᱤ ᱜᱟᱱ ᱴᱚᱴᱷᱟ ᱨᱮ ᱛᱮᱦᱮᱧ ᱵᱚᱸᱜᱟ ᱵᱩᱨᱩ ᱠᱟᱹᱢᱤ ᱦᱚᱨᱟ ᱮᱛᱚᱦᱚᱵ ᱟᱠᱟᱱᱟ᱾ ᱟᱨ ᱛᱮᱦᱮᱧ ᱨᱮ ᱧᱮᱞᱚᱜ ᱠᱟᱱᱟ ᱡᱮ ᱱᱤᱛᱚᱜ ᱟᱹᱭᱩᱵ ᱵᱮᱨ ᱦᱩᱭ ᱟᱠᱟᱱᱟ, ᱱᱤᱛᱚᱜ ᱟᱹᱰᱤ ᱜᱟᱱ ᱴᱚᱴᱷᱟ ᱨᱮ ᱱᱤᱛᱚᱜ ᱜᱚᱴ ᱥᱩᱲᱟᱹ ᱦᱚᱸ ᱱᱤᱛᱚᱜ ᱮᱛᱚᱦᱚᱵ ᱟᱠᱟᱱᱟ, ᱜᱚᱴ ᱥᱩᱲᱟᱹ ᱦᱚᱸ ᱠᱚ ᱱᱤᱛ ᱠᱚ ᱮᱢᱟ ᱠᱚ ᱠᱟᱱᱟ, ᱵᱚᱸᱜᱟ ᱵᱩᱨᱩ ᱦᱩᱭ ᱟᱠᱟᱱᱟ᱾ ᱢᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱤᱛᱚᱜ ᱛᱤᱦᱤᱧ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱟᱹᱰᱤ ᱜᱟᱱ ᱴᱚᱴᱷᱟ, ᱡᱟᱦᱟᱸ ᱵᱚᱱ ᱡᱟᱢᱛᱟᱲᱟ ᱦᱩᱭᱱᱟ, ᱫᱩᱢᱠᱟ ᱦᱩᱭᱱᱟ, ᱱᱚᱣᱟ ᱠᱚᱨᱮ ᱧᱮᱞ ᱧᱟᱢᱚᱜ ᱠᱟᱱᱟ ᱡᱮ ᱵᱟᱨ ᱯᱮ ᱫᱤᱱ ᱢᱟᱲᱟᱝ ᱨᱮᱜᱮ ᱥᱚᱨᱦᱟᱭ ᱯᱚᱨᱚᱵᱽ ᱞᱟᱥᱟᱲᱦᱮᱫ ᱛᱮ ᱢᱤᱫ ᱠᱟᱹᱢᱤ ᱦᱚᱨᱟ ᱠᱚ ᱥᱟᱯᱲᱟᱣ ᱠᱟᱜᱼᱟ᱾ ᱚᱱᱟ ᱥᱚᱨᱦᱟᱭ ᱡᱟᱦᱟᱸ ᱠᱟᱹᱢᱤ ᱦᱚᱨᱟ ᱠᱚ ᱥᱟᱯᱲᱟᱣ ᱠᱟᱜᱼᱟ, ᱚᱱᱟ ᱨᱮ ᱧᱮᱞ ᱧᱟᱢᱚᱜ ᱠᱟᱱᱟ ᱡᱮ ᱟᱹᱰᱤ ᱜᱟᱱ ᱚᱸᱰᱮ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ ᱚᱸᱰᱮ ᱨᱮᱱ ᱯᱟᱹᱴᱷᱩᱣᱟᱹ ᱦᱩᱭᱮᱱ, ᱚᱸᱰᱮ ᱨᱮᱱ ᱡᱟᱦᱟᱸ ᱛᱤᱱᱟᱹᱜ ᱜᱮ ᱟᱹᱢᱟᱹᱞᱤᱭᱟᱹ ᱠᱚ ᱦᱩᱭᱮᱱ, ᱮᱠᱮᱱ ᱥᱟᱱᱛᱟᱲ ᱢᱩᱫᱽᱨᱮ ᱩᱱᱠᱩ ᱚᱸᱰᱮ ᱠᱚ ᱥᱮᱴᱮᱨᱚᱜᱼᱟ᱾ ᱥᱮᱴᱮᱨ ᱠᱟᱛᱮ ᱥᱚᱨᱦᱟᱭ ᱨᱮᱭᱟᱜ ᱡᱟᱦᱟᱸ ᱠᱟᱹᱢᱤ ᱦᱚᱨᱟ ᱢᱮᱱᱟᱜ ᱠᱟᱫᱟ, ᱚᱱᱟ ᱢᱤᱫ ᱢᱟᱦᱟ ᱨᱮᱜᱮ ᱩᱱᱠᱩ ᱚᱸᱰᱮ ᱠᱚ ᱮᱱᱮᱡ ᱥᱮᱨᱮᱧ ᱠᱟᱛᱮ ᱠᱚ ᱨᱟᱹᱥᱠᱟᱹ ᱡᱚᱝ ᱠᱟᱱᱟ᱾ ᱟᱨ ᱱᱚᱣᱟ ᱢᱩᱫᱽᱨᱮ ᱧᱮᱞ ᱧᱟᱢ ᱠᱟᱱ ᱛᱟᱦᱮᱱᱟ ᱡᱮ 7 ᱛᱟᱹᱨᱤᱠᱷ ᱦᱤᱞᱳᱜ ᱡᱟᱦᱟᱸ ᱫᱩᱢᱠᱟ ᱨᱮᱭᱟᱜ ᱮᱥᱯᱤ ᱠᱚᱞᱮᱡᱽ ᱡᱟᱦᱟᱸ ᱰᱟᱹᱦᱤ ᱢᱮᱱᱟᱜ ᱠᱟᱫᱟ, ᱚᱸᱰᱮ ᱢᱤᱫᱴᱟᱝ ᱥᱚᱨᱦᱟᱭ ᱠᱟᱹᱢᱤ ᱦᱚᱨᱟ ᱠᱚ, ᱥᱚᱨᱦᱟᱭ ᱯᱚᱨᱚᱵᱽ ᱵᱟᱠᱷᱨᱟ ᱛᱮ ᱢᱤᱫᱴᱟᱝ ᱠᱟᱹᱢᱤ ᱦᱚᱨᱟ ᱠᱚ ᱥᱟᱯᱲᱟᱣ ᱞᱮᱫᱼᱟ, ᱡᱟᱦᱟᱸ ᱨᱮ ᱧᱮᱞ ᱧᱟᱢ ᱞᱮᱱᱟ ᱡᱮ ᱟᱹᱰᱤ ᱨᱟᱹᱥᱠᱟᱹ ᱥᱟᱹᱦᱤᱡ ᱚᱸᱰᱮ ᱥᱚᱨᱦᱟᱭ ᱠᱚ ᱢᱟᱱᱟᱣ ᱠᱮᱫᱟ᱾ ᱟᱨ ᱥᱚᱨᱦᱟᱭ ᱢᱟᱱᱟᱣ ᱥᱟᱶ ᱛᱮᱜᱮ ᱧᱮᱞ ᱞᱮᱱᱟ ᱡᱮ ᱮᱱᱦᱤᱞᱳᱜ ᱜᱮ ᱚᱸᱰᱮ ᱡᱟᱦᱟᱸ ᱞᱮᱠᱟ ᱧᱮᱞ ᱧᱟᱢ ᱟᱠᱟᱱ ᱛᱟᱦᱮᱱᱟ ᱡᱮ ᱡᱟᱦᱟᱸ ᱜᱳᱰᱰᱟ ᱨᱮᱱ ᱯᱨᱚᱯᱷᱮᱥᱚᱨ ᱢᱮᱱᱟᱭ ᱠᱟᱫᱮᱭᱟ, ᱡᱟᱦᱟᱸᱭ ᱨᱚᱡᱽᱱᱤ ᱢᱩᱨᱢᱩ ᱢᱮᱱᱟᱭᱟ, ᱩᱱᱤ ᱟᱡᱟᱜ ᱴᱩᱭᱤᱴ, ᱟᱡᱟᱜ ᱡᱟᱦᱟᱸ ᱯᱷᱮᱥᱵᱩᱠ ᱮᱠᱟᱣᱩᱱᱴ ᱢᱮᱱᱟᱜ ᱟᱠᱟᱫ ᱛᱟᱭᱟ, ᱱᱚᱣᱟ ᱥᱚᱨᱦᱟᱭ ᱵᱟᱵᱚᱫ ᱛᱮ ᱵᱟᱨ ᱠᱟᱛᱷᱟᱭ ᱚᱞ ᱟᱠᱟᱫ ᱛᱟᱦᱮᱱᱟ᱾ ᱱᱚᱣᱟ ᱤᱫᱤ ᱠᱟᱛᱮ ᱜᱮ ᱡᱟᱦᱟᱸ ᱞᱮᱠᱟ ᱧᱮᱞ ᱧᱟᱢ ᱞᱮᱱᱟ ᱡᱮ ᱫᱩᱢᱠᱟ ᱨᱤᱱᱤᱡ ᱡᱟᱦᱟᱸᱭ ᱢᱮᱱᱟᱜ ᱟᱠᱟᱫ ᱠᱚᱣᱟ, ᱫᱩᱢᱠᱟ ᱨᱮᱱ ᱟᱹᱰᱤᱜᱟᱱ ᱯᱟᱹᱴᱷᱩᱣᱟᱹ ᱢᱮᱱᱟᱜ ᱟᱠᱟᱫ ᱠᱚᱣᱟ, ᱥᱟᱶᱛᱮ ᱩᱱᱠᱩ ᱨᱚᱡᱽᱱᱤ ᱡᱟᱦᱟᱸᱭ ᱯᱨᱚᱯᱷᱮᱥᱚᱨ ᱢᱮᱱᱟᱭ ᱠᱟᱫᱮᱭᱟ, ᱨᱚᱡᱽᱱᱤ ᱢᱩᱨᱢᱩ ᱧᱩᱛᱩᱢ ᱛᱮ ᱩᱱᱤ FIR ᱠᱟᱫᱮᱭᱟ ᱠᱚ᱾ ᱥᱟᱶᱛᱮ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱵᱚᱱ ᱧᱮᱞᱟ ᱡᱮ ᱚᱸᱰᱮ ᱡᱟᱦᱟᱸ FIR, ᱡᱟᱦᱟᱸ ᱯᱨᱟᱛᱷᱚᱢᱤᱠᱛᱟ ᱩᱱᱤ ᱪᱮᱛᱟᱱ ᱨᱮᱠᱚ ᱫᱚᱨᱡᱽ ᱠᱟᱫᱟ, ᱩᱱᱠᱩ ᱠᱚ ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱯᱨᱚᱯᱷᱮᱥᱚᱨ ᱨᱚᱡᱽᱱᱤ ᱢᱩᱨᱢᱩ ᱡᱟᱦᱟᱸᱭ ᱢᱮᱱᱟᱭ ᱠᱟᱫᱮᱭᱟ, ᱩᱱᱤ ᱥᱚᱨᱦᱟᱭ ᱤᱫᱤ ᱠᱟᱛᱮ ᱵᱟᱹᱲᱤᱡ ᱮ ᱠᱚᱢᱮᱱᱴ ᱠᱟᱫᱟ᱾ ᱱᱚᱝᱠᱟᱱᱟᱜ ᱟᱹᱰᱤᱜᱟᱱ ᱚᱵᱷᱤᱡᱳᱜᱽ, ᱡᱟᱦᱟᱸ ᱟᱨᱳᱯ ᱢᱮᱱᱟᱜ ᱠᱟᱫᱟ ᱨᱚᱡᱽᱱᱤ ᱢᱩᱨᱢᱩ ᱪᱮᱛᱟᱱ ᱨᱮ ᱞᱟᱜᱟᱣ ᱠᱟᱱᱟ, ᱚᱱᱟ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱱᱚᱣᱟ ᱵᱟᱨ ᱯᱮ ᱫᱤᱱ ᱢᱟᱲᱟᱝ ᱠᱷᱚᱱ ᱜᱮ ᱴᱨᱟᱭᱤᱵᱽ ᱴᱤᱵᱷᱤ ᱯᱟᱦᱴᱟ ᱠᱷᱚᱱ ᱱᱚᱣᱟ ᱱᱤᱭᱩᱡᱽ ᱪᱟᱞᱟᱜ ᱠᱟᱱ ᱛᱟᱦᱮᱱᱟ᱾ ᱟᱨ ᱱᱚᱣᱟ ᱡᱟᱦᱟᱸ ᱵᱤᱵᱟᱫ, ᱡᱟᱦᱟᱸ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱡᱮ ᱨᱚᱡᱽᱱᱤ ᱢᱩᱨᱢᱩ ᱡᱟᱦᱟᱸ ᱯᱨᱚᱯᱷᱮᱥᱚᱨ ᱠᱟᱱᱟᱭ, ᱩᱱᱤ ᱪᱮᱛᱟᱱ ᱨᱮ ᱱᱚᱣᱟ ᱡᱟᱦᱟᱸ ᱟᱨᱳᱯ ᱞᱟᱜᱟᱣ ᱠᱟᱱᱟ, ᱚᱱᱟ ᱛᱤᱱᱟᱹᱜ ᱟᱨᱳᱯ ᱥᱟᱹᱨᱤᱭᱟ ᱟᱨ ᱱᱚᱣᱟ ᱛᱤᱱᱟᱹᱜ ᱵᱟᱝ ᱥᱟᱹᱨᱤᱭᱟ, ᱱᱚᱣᱟ ᱵᱟᱵᱚᱫ ᱛᱮᱜᱮ ᱛᱮᱦᱮᱧᱟᱜ ᱱᱚᱣᱟ ᱫᱚᱨᱵᱟᱨ᱾ ᱟᱨ ᱛᱮᱦᱮᱧ ᱨᱚᱡᱽᱱᱤ ᱢᱩᱨᱢᱩ ᱜᱚᱢᱠᱮ, ᱨᱚᱡᱽᱱᱤ ᱢᱩᱨᱢᱩ ᱛᱮᱦᱮᱧ ᱟᱵᱚ ᱥᱟᱶᱛᱮ ᱢᱤᱫ ᱜᱷᱟᱹᱲᱤ ᱛᱟᱭᱚᱢ ᱜᱮ ᱦᱟᱸᱜ ᱡᱚᱯᱲᱟᱜ ᱟᱭ ᱟᱨ ᱩᱱᱤ ᱥᱟᱶ ᱵᱚᱱ ᱜᱟᱞᱢᱟᱨᱟᱣᱟ ᱡᱮ ᱪᱮᱫ ᱚᱡᱮ ᱠᱟᱱᱟ ᱡᱮ ᱱᱚᱝᱠᱟᱱᱟᱜ ᱡᱟᱦᱟᱸ ᱠᱚᱢᱮᱱᱴ ᱡᱟᱦᱟᱸ ᱠᱟᱱᱟ, ᱱᱚᱝᱠᱟᱱᱟᱜ ᱯᱳᱥᱴ, ᱡᱟᱦᱟᱸ ᱯᱷᱮᱥᱵᱩᱠ ᱨᱮ ᱯᱳᱥᱴ ᱛᱟᱦᱮᱸ ᱠᱟᱱᱟ, ᱚᱱᱟ ᱪᱮᱫ ᱦᱚᱛᱮᱡ ᱛᱮ, ᱪᱮᱫ ᱞᱮᱠᱟ, ᱪᱮᱫᱟᱜ ᱱᱚᱣᱟ ᱯᱳᱥᱴ ᱮ ᱠᱚᱨᱟᱣ ᱞᱮᱜᱼᱟ? ᱱᱚᱜᱼᱚᱭ ᱵᱚᱱ ᱧᱮᱞ ᱧᱟᱢᱮᱫ ᱠᱟᱱ ᱜᱮᱭᱟ, ᱡᱟᱦᱟᱸ ᱵᱚᱱ ᱧᱮᱞ ᱧᱟᱢᱮᱫ ᱠᱟᱱᱟ ᱡᱮ ᱱᱤᱛᱚᱜ ᱡᱟᱦᱟᱸ ᱱᱚᱣᱟ ᱵᱚᱱ ᱧᱮᱞᱮᱫ ᱧᱟᱢᱮᱫ ᱠᱟᱱ ᱜᱮᱭᱟ, ᱡᱟᱦᱟᱸ ᱫᱚ ᱡᱟᱦᱟᱸ ᱨᱮ ᱡᱟᱦᱟᱸ ᱛᱤᱱᱟᱹᱜ ᱜᱮ ᱫᱩᱢᱠᱟ SP college ᱨᱮᱱ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱟᱠᱟᱫ ᱠᱚᱣᱟ, ᱥᱭᱟᱢᱫᱮᱵ ᱦᱮᱢᱵᱨᱚᱢ, ᱨᱟᱡᱤᱵ ᱵᱟᱥᱠᱮ, ᱨᱟᱡᱮᱱᱫᱨᱚ ᱢᱩᱨᱢᱩ, ᱵᱟᱵᱩᱫᱷᱚᱱ ᱴᱩᱰᱩ ᱟᱨ ᱠᱤᱥᱠᱩ ᱢᱚᱱᱰᱚᱞ ᱥᱚᱨᱮᱱ, ᱟᱨᱦᱚᱸ ᱮᱢᱟᱱ ᱡᱟᱦᱟᱸ ᱛᱤᱱᱟᱹᱜ 20 ᱜᱚᱴᱟᱝ ᱯᱟᱹᱴᱷᱩᱣᱟᱹ ᱠᱚ ᱡᱟᱦᱟᱸ ᱠᱚ ᱵᱟᱲᱟᱭ ᱫᱟᱲᱮᱭᱟᱜ ᱠᱟᱱᱟ ᱡᱮ ᱩᱱᱠᱩ ᱯᱨᱚᱯᱷᱮᱥᱚᱨ ᱨᱚᱡᱽᱱᱤ ᱢᱩᱨᱢᱩ ᱧᱩᱛᱩᱢ ᱛᱮ FIR ᱠᱚ ᱫᱚᱨᱡᱽ ᱠᱟᱜ ᱛᱟᱦᱮᱱᱟ᱾ ᱟᱨ FIR ᱨᱮ ᱩᱱᱠᱩ ᱠᱚᱣᱟᱜ, ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱡᱟᱦᱟᱸ ᱨᱚᱡᱽᱱᱤ ᱢᱩᱨᱢᱩ ᱯᱳᱥᱴ ᱞᱮᱫᱟᱭ ᱟᱡᱟᱜ ᱯᱷᱮᱥᱵᱩᱠ ᱨᱮ, ᱱᱚᱣᱟ ᱟᱹᱰᱤ ᱵᱟᱝ ᱱᱟᱯᱟᱭᱟ, ᱱᱚᱣᱟ ᱤᱫᱤ ᱠᱟᱛᱮ ᱟᱹᱰᱤ ᱟᱞᱮ ᱵᱟᱹᱲᱤᱡ ᱞᱮ ᱟᱹᱭᱠᱟᱹᱣ ᱠᱟᱫᱟ᱾ ᱚᱱᱟ ᱞᱟᱹᱜᱤᱫ ᱛᱮ ᱛᱮᱦᱮᱧ ᱫᱩᱢᱠᱟ ᱨᱮᱭᱟᱜ ᱡᱟᱦᱟᱸ ᱛᱷᱟᱱᱟ ᱢᱮᱱᱟᱜ ᱠᱟᱫᱟ, ᱚᱸᱰᱮ ᱠᱚ FIR ᱠᱟᱫᱟ ᱠᱚ᱾ ᱱᱚᱣᱟ ᱢᱤᱫᱴᱮᱱ ᱟᱹᱰᱤ ᱢᱟᱨᱟᱝ ᱤᱭᱟᱹ ᱢᱮᱱᱟᱜ ᱠᱟᱫᱟ, ᱱᱚᱣᱟ ᱟᱨᱳᱯ ᱢᱮᱱᱟᱜ ᱠᱟᱫᱟ᱾ ᱛᱮᱦᱮᱧ ᱟᱵᱚ ᱥᱟᱶᱛᱮ ᱦᱟᱸᱜ ᱢᱤᱫ ᱜᱷᱟᱹᱲᱤ ᱛᱟᱭᱚᱢ ᱜᱮ ᱦᱟᱸᱜ ᱯᱨᱚᱯᱷᱮᱥᱚᱨ ᱨᱚᱡᱽᱱᱤ ᱢᱩᱨᱢᱩ ᱦᱟᱸᱜ ᱡᱚᱯᱲᱟᱜ ᱟᱭ ᱟᱨ ᱱᱚᱣᱟ ᱡᱟᱦᱟᱸ ᱟᱨᱳᱯ ᱢᱮᱱᱟᱜ ᱠᱟᱫᱟ, ᱱᱚᱣᱟ ᱡᱟᱦᱟᱸ ᱠᱩᱠᱞᱤ ᱢᱮᱱᱟᱜ ᱠᱟᱫᱟ ᱱᱩᱠᱩ ᱠᱚᱣᱟᱜ, ᱚᱱᱟ ᱵᱚᱱ ᱠᱩᱞᱤᱭᱮᱭᱟ᱾ ᱚᱠᱟ ᱟᱞᱮ ᱱᱩᱭ ᱨᱚᱡᱽᱱᱤ ᱢᱩᱨᱢᱩ ᱧᱩᱛᱩᱢᱟᱱ ᱜᱚᱜᱚ ᱦᱚᱲ, ᱚᱠᱟ ᱫᱚ ᱜᱚᱰᱰᱟ ᱠᱚᱞᱮᱡᱽ ᱜᱚᱰᱰᱟ ᱨᱮ ᱥᱚᱢᱟᱡᱽ ᱥᱟᱥᱛᱨᱚ ᱨᱮ ᱵᱤᱵᱷᱟᱜᱽ ᱨᱮ ᱯᱚᱫᱚᱥᱛᱷᱟᱯᱤᱛ ᱢᱮᱱᱟᱭᱟ, ᱩᱱᱤ ᱵᱤᱨᱩᱫᱽ ᱨᱮ ᱛᱮᱦᱮᱧ ᱟᱞᱮ ᱱᱟᱜᱟᱨ ᱛᱷᱟᱱᱟ ᱫᱩᱢᱠᱟ ᱨᱮ FIR ᱞᱟᱹᱜᱤᱫ ᱞᱮ ᱦᱮᱡ ᱟᱠᱟᱱᱟ᱾ ᱟᱨ ᱩᱱᱤ ᱡᱮ ᱚᱠᱟ ᱟᱭᱟᱜ ᱯᱷᱮᱥᱵᱩᱠ ᱮᱠᱟᱣᱩᱱᱴ ᱨᱮ ᱟᱞᱮ SP college ᱨᱮᱱ ᱠᱚᱲᱟ ᱠᱩᱲᱤ ᱵᱟᱨᱮ ᱛᱮ ᱚᱠᱟ ᱵᱟᱹᱲᱤᱡ ᱵᱟᱹᱲᱤᱡ ᱠᱟᱛᱷᱟᱭ ᱚᱞ ᱟᱠᱟᱫᱼᱟ, ᱟᱵᱚᱣᱟᱜ ᱢᱟᱱᱮ ᱥᱟᱱᱛᱟᱞ ᱥᱚᱢᱟᱡᱽ ᱨᱮᱱᱟᱜ ᱡᱚᱛᱚ ᱠᱷᱚᱱ ᱞᱟᱹᱴᱩ ᱯᱚᱨᱚᱵᱽ ᱞᱮ ᱢᱟᱱᱟᱣ ᱮᱫᱟ, ᱥᱚᱦᱨᱟᱭ ᱯᱚᱨᱚᱵᱽ ᱵᱟᱠᱷᱨᱟ ᱛᱮ ᱪᱮᱫ ᱞᱮᱠᱟᱱᱟᱜ ᱜᱟᱞᱟᱛ ᱴᱤᱯᱯᱚᱱᱤ ᱮᱢ ᱟᱠᱟᱫᱼᱟ, ᱚᱱᱟ ᱨᱮᱛᱮ ᱟᱞᱮ ᱡᱚᱛᱚ ᱠᱚᱲᱟ ᱠᱩᱲᱤ ᱜᱤᱫᱽᱨᱟᱹ ᱯᱩᱨᱟᱹ ᱟᱠᱨᱳᱥ ᱢᱮᱱᱟᱜ ᱞᱮᱭᱟ, ᱡᱚᱛᱚ ᱥᱚᱢᱟᱡᱽ ᱟᱵᱚ ᱟᱦᱟᱛ ᱢᱮᱱᱟᱜ ᱞᱮᱭᱟ᱾ ᱟᱨ ᱱᱩᱭ ᱪᱮᱛᱟᱱ ᱨᱮ ᱯᱩᱨᱟᱹ ᱟᱵᱚ ᱥᱚᱢᱟᱡᱽ, ᱥᱟᱱᱛᱟᱞ ᱥᱚᱢᱟᱡᱽ ᱦᱚᱸ ᱥᱚᱞᱮ ᱞᱮ ᱢᱟᱝ ᱮᱫᱟ ᱡᱮ ᱱᱩᱭ ᱫᱚ ᱟᱵᱚ ᱥᱟᱱᱛᱟᱞ ᱦᱚᱯᱚᱱ ᱫᱚ ᱵᱟᱝ, ᱱᱩᱭ ᱫᱚ ᱟᱵᱚ ᱥᱟᱱᱛᱟᱞ ᱥᱚᱢᱟᱡᱽ ᱠᱷᱚᱱ ᱵᱚᱱ ᱵᱚᱦᱤᱥᱠᱟᱨᱮᱭᱟ᱾ ᱡᱮᱢᱚᱱ ᱟᱨ ᱱᱚᱝᱠᱟᱱ ᱠᱚ ᱟᱵᱚᱣᱟᱜ ᱥᱚᱢᱟᱡᱽ ᱯᱨᱚᱛᱤ ᱱᱚᱝᱠᱟᱱ ᱦᱩᱫᱤᱥᱟᱱ ᱦᱚᱲ, ᱯᱩᱨᱟᱹ ᱫᱤᱥᱚᱢ ᱨᱮᱱ ᱦᱚᱲ ᱱᱤᱛᱚᱜ ᱩᱱᱤᱭᱟᱜ ᱥᱳᱥᱟᱞ ᱢᱤᱰᱤᱭᱟ ᱨᱮᱠᱚ ᱧᱮᱞ ᱮᱫᱟ ᱟᱨ ᱪᱷᱤ ᱪᱷᱤ ᱛᱷᱩ ᱛᱷᱩ ᱟᱵᱚ ᱪᱮᱛᱟᱱ ᱨᱮᱠᱚ ᱤᱭᱟᱹᱭᱮᱫᱟ, ᱟᱹᱰᱤ ᱵᱟᱹᱲᱤᱡ ᱠᱚᱢᱮᱱᱴ ᱠᱚ ᱤᱭᱟᱹ ᱟᱠᱟᱫᱼᱟᱭ᱾ ᱚᱱᱟ ᱤᱭᱟᱹᱛᱮ ᱛᱮᱦᱮᱧ ᱟᱞᱮ ᱠᱚ ᱱᱚᱣᱟ ᱱᱟᱜᱟᱨ ᱛᱷᱟᱱᱟ ᱨᱮ FIR ᱞᱟᱹᱜᱤᱫ ᱞᱮ ᱦᱮᱡ ᱟᱠᱟᱱᱟ᱾ ᱟᱨ ᱩᱱᱤ ᱯᱩᱨᱟᱹ ᱥᱚᱢᱟᱡᱽ ᱥᱚᱞᱮ ᱦᱚᱸ ᱱᱚᱣᱟ ᱞᱮ ᱱᱤᱵᱮᱫᱚᱱ ᱮᱫᱟ, ᱱᱩᱭ ᱫᱚ ᱫᱤᱥᱚᱢ ᱵᱚᱦᱤᱥᱠᱟᱨ ᱨᱮᱱᱟᱜ ᱟᱞᱮ ᱞᱮ ᱜᱷᱳᱥᱱᱟᱭᱮᱫᱟ᱾ ᱟᱨ ᱡᱚᱛᱚ ᱦᱚᱲ ᱴᱷᱮᱱ ᱯᱮ ᱟᱨᱫᱟᱥ ᱞᱮ ᱠᱷᱚᱡᱚᱜ ᱠᱟᱱᱟ ᱡᱮ ᱛᱮᱦᱮᱧ ᱟᱯᱮ ᱟᱞᱮᱭᱟᱜ ᱱᱚᱣᱟ ᱢᱤᱰᱤᱭᱟ ᱢᱟᱫᱽᱫᱷᱚᱢ ᱛᱮᱞᱮ ᱵᱟᱰᱟᱭ ᱦᱚᱪᱚ ᱯᱮ ᱡᱮ ᱱᱩᱭ ᱨᱚᱡᱽᱱᱤ ᱢᱩᱨᱢᱩ ᱫᱚ ᱯᱩᱨᱟᱹ ᱟᱵᱚ ᱥᱟᱱᱛᱟᱞ ᱥᱚᱢᱟᱡᱽ ᱠᱷᱚᱱ ᱵᱚᱱ ᱵᱚᱦᱤᱥᱠᱟᱨᱤ, ᱱᱤᱭᱟᱹ ᱟᱞᱮ ᱢᱟᱝ ᱛᱮᱞᱮ ᱫᱚᱦᱚᱭᱮᱫᱟ ᱛᱚ ᱫᱤᱥᱚᱢ ᱨᱮᱱ ᱦᱚᱲ ᱴᱷᱮᱱ᱾ ᱟᱨ ᱱᱚᱰᱮ ᱟᱞᱮ ᱱᱩᱭ ᱛᱷᱟᱱᱟ ᱯᱨᱚᱵᱷᱟᱨᱤ ᱱᱟᱜᱟᱨ ᱛᱷᱟᱱᱟ ᱫᱩᱢᱠᱟ ᱨᱮ ᱚᱸᱰᱮ FIR ᱞᱟᱹᱜᱤᱫ ᱩᱱᱤ ᱯᱨᱚᱛᱤ ᱞᱮ ᱦᱮᱡ ᱟᱠᱟᱱᱟ, ᱟᱞᱮ FIR ᱮ ᱦᱟᱛᱟᱣ ᱛᱟᱞᱮ᱾ ᱡᱟᱦᱟᱸ ᱵᱚᱱ ᱧᱮᱞ ᱠᱮᱜᱼᱟ ᱡᱮ ᱱᱚᱣᱟ ᱫᱩᱢᱠᱟ SP college ᱨᱮᱱ ᱡᱟᱦᱟᱸ ᱛᱤᱱᱟᱹᱜ ᱜᱮ ᱯᱟᱹᱴᱷᱩᱣᱟᱹ ᱢᱮᱱᱟᱜ ᱠᱟᱜ ᱠᱚᱣᱟ, ᱩᱱᱠᱩ ᱠᱚᱣᱟᱜ ᱱᱚᱣᱟ ᱢᱤᱫᱴᱟᱝ ᱟᱨᱳᱯ ᱢᱮᱱᱟᱜ ᱠᱟᱫᱟ ᱯᱨᱚᱯᱷᱮᱥᱚᱨ ᱨᱚᱡᱽᱱᱤ ᱢᱩᱨᱢᱩ ᱪᱮᱛᱟᱱ ᱨᱮ᱾ ᱱᱚᱣᱟ ᱢᱤᱫᱴᱟᱝ ᱡᱟᱦᱟᱸ ᱟᱨᱳᱯ ᱢᱮᱱᱟᱜ ᱠᱟᱫᱟ, ᱱᱚᱣᱟ ᱟᱨᱳᱯ ᱛᱤᱱᱟᱹᱜ ᱜᱟᱱ ᱡᱚᱛᱷᱟᱛᱟ, ᱱᱚᱣᱟ ᱛᱤᱱᱟᱹᱜ ᱥᱟᱹᱨᱤᱭᱟ, ᱱᱚᱣᱟ ᱵᱟᱠᱷᱨᱟ ᱛᱮᱜᱮ ᱤᱧ ᱥᱟᱶᱛᱮ ᱱᱤᱛ ᱡᱚᱯᱲᱟᱣ ᱢᱮᱱᱟᱭ ᱠᱟᱫᱮᱭᱟ ᱯᱨᱚᱯᱷᱮᱥᱚᱨ ᱨᱚᱡᱽᱱᱤ ᱢᱩᱨᱢᱩ, ᱥᱟᱶᱛᱮ ᱢᱮᱱᱟᱭ ᱠᱟᱫᱮᱭᱟ ᱥᱭᱟᱢᱫᱮᱵ ᱦᱮᱢᱵᱨᱚᱢ᱾ ᱵᱟᱱᱟᱨ ᱜᱮ ᱟᱵᱮᱱ ᱴᱨᱟᱭᱤᱵᱽ ᱴᱤᱵᱷᱤ ᱯᱟᱦᱴᱟ ᱠᱷᱚᱱ ᱥᱟᱹᱜᱩᱱ ᱡᱚᱦᱟᱨ ᱟᱨ ᱥᱟᱹᱜᱩᱱ ᱫᱟᱨᱟᱢ᱾ ᱡᱚᱦᱟᱨ᱾ ᱥᱭᱟᱢᱫᱮᱵ ᱦᱮᱢᱵᱨᱚᱢ, ᱟᱵᱮᱱ ᱦᱚᱸ ᱥᱟᱹᱜᱩᱱ ᱫᱟᱨᱟᱢ᱾ ᱦᱮᱸ, ᱡᱚᱦᱟᱨ, ᱡᱚᱦᱟᱨ ᱜᱚᱢᱠᱮ᱾ ᱮᱠᱫᱚᱢ ᱡᱚᱦᱟᱨ ᱜᱮ᱾ ᱟᱫᱚ ᱠᱟᱛᱷᱟ ᱫᱚ ᱱᱚᱣᱟ ᱦᱩᱭᱩᱜ ᱠᱟᱱᱟ, ᱱᱤᱛ ᱵᱚᱱ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱱᱤᱛᱚᱜ ᱡᱟᱦᱟᱸ ᱞᱮᱠᱟ ᱱᱚᱣᱟ ᱥᱚᱨᱦᱟᱭ ᱤᱫᱤ ᱠᱟᱛᱮ ᱟᱹᱰᱤ ᱜᱟᱱ ᱠᱚᱱᱴᱨᱳᱵᱷᱟᱨᱥᱤ ᱛᱮᱭᱟᱨ ᱟᱠᱟᱱᱟ, ᱡᱟᱦᱟᱸ ᱞᱮᱠᱟ ᱨᱚᱡᱽᱱᱤ ᱢᱮᱰᱟᱢ ᱡᱟᱦᱟᱸ ᱞᱮᱠᱟ ᱟᱭᱟᱜ ᱯᱷᱮᱥᱵᱩᱠ ᱛᱟᱞᱟᱨᱮ ᱡᱟᱦᱟᱸ ᱞᱮᱠᱟᱭ ᱚᱞ ᱞᱮᱜᱼᱟᱭ, ᱱᱚᱣᱟ ᱛᱤᱱᱟᱹᱜ ᱡᱚᱛᱷᱟᱛᱟ ᱥᱮ ᱱᱚᱣᱟ ᱛᱤᱱᱟᱹᱜ ᱥᱟᱹᱨᱤᱭᱟ, ᱱᱚᱣᱟ ᱴᱨᱟᱭᱤᱵᱽ ᱴᱤᱵᱷᱤ ᱯᱟᱦᱴᱟ ᱠᱷᱚᱱ ᱤᱧ ᱨᱚᱡᱽᱱᱤ ᱢᱩᱨᱢᱩ ᱜᱚᱢᱠᱮ, ᱨᱚᱡᱽᱱᱤ ᱢᱩᱨᱢᱩᱧ ᱠᱩᱞᱤᱭᱮᱭᱟ ᱡᱮ ᱱᱚᱣᱟ ᱛᱤᱱᱟᱹᱜ ᱡᱚᱛᱷᱟᱛᱟ ᱟᱨ ᱛᱤᱱᱟᱹᱜ ᱥᱟᱹᱨᱤᱭᱟ, ᱱᱚᱣᱟ ᱡᱟᱦᱟᱸ ᱟᱢᱮᱢ ᱚᱞ ᱠᱟᱜᱼᱟ ᱯᱷᱮᱥᱵᱩᱠ ᱢᱟᱫᱽᱫᱷᱚᱢ ᱛᱮ᱾ ᱟᱸᱡᱚᱢᱚᱜ ᱠᱟᱱᱟ ᱨᱚᱡᱽᱱᱤ ᱫᱤ? ᱨᱚᱡᱽᱱᱤ ᱢᱮᱰᱟᱢ, ᱟᱪᱪᱷᱟ, ᱤᱧᱮᱢ ᱠᱩᱞᱤ ᱠᱤᱫᱤᱧᱟ? ᱦᱮᱸ, ᱦᱮᱸ, ᱟᱢᱤᱧ ᱠᱩᱞᱤᱭᱮᱫ ᱢᱮᱭᱟ᱾ 2 ᱥᱟᱞ ᱯᱮᱦᱞᱮ ᱚᱸᱰᱮ SP college ᱨᱮ ᱤᱧ ᱯᱨᱳᱜᱨᱟᱢ ᱨᱮᱧ ᱯᱟᱨᱴᱤᱥᱤᱯᱮᱴ ᱞᱮᱫᱟ᱾ ᱛᱚ ᱮᱦᱚᱵ ᱨᱮᱫᱚ ᱟᱹᱰᱤ ᱢᱚᱡᱽ ᱜᱮ ᱛᱟᱦᱮᱸ ᱠᱟᱱᱟ, ᱢᱮᱱᱠᱷᱟᱱ ᱵᱟᱫᱽ ᱨᱮ ᱧᱮᱞᱮᱫ ᱠᱚᱣᱟ ᱠᱚᱲᱟ ᱜᱤᱫᱽᱨᱟᱹ ᱮᱠᱫᱚᱢ ᱡᱮᱭᱥᱮ ᱥᱚᱜᱚᱭ, ᱟᱞᱮ ᱥᱮᱫ ᱫᱚ ᱥᱚᱜᱚᱭ ᱦᱩᱭᱩᱜᱼᱟ ᱥᱟᱱᱛᱷᱟᱞ ᱯᱟᱨᱜᱟᱱᱟ ᱨᱮᱫᱚ᱾ ᱱᱚᱝᱠᱟ ᱫᱚ ᱮᱴᱟᱜ ᱡᱟᱭᱜᱟ ᱨᱮᱫᱚ ᱵᱟᱠᱚ ᱮᱢᱟ, ᱡᱮᱭᱥᱮ ᱱᱚᱛᱮ ᱴᱟᱴᱟ ᱥᱮᱫ ᱨᱮᱫᱚ ᱚᱱᱛᱮ ᱫᱚ ᱵᱟᱠᱚ, ᱚᱱᱠᱟ ᱥᱚᱜᱚᱭ ᱫᱚ, ᱥᱚᱜᱚᱭ ᱣᱟᱨᱰ ᱫᱚ ᱚᱱᱛᱮ ᱫᱚ ᱵᱟᱹᱱᱩᱜᱼᱟ᱾ ᱢᱮᱱᱠᱷᱟᱱ ᱟᱵᱚ ᱥᱟᱱᱛᱷᱟᱞ ᱯᱟᱨᱜᱟᱱᱟ ᱨᱮᱫᱚ ᱱᱚᱣᱟ ᱥᱚᱜᱚᱭ ᱨᱮᱭᱟᱜ ᱥᱤᱥᱴᱮᱢ ᱢᱮᱱᱟᱜᱼᱟ᱾ ᱛᱚ ᱥᱚᱜᱚᱭ ᱨᱮᱭᱟᱜ ᱥᱤᱥᱴᱮᱢ ᱫᱚ ᱪᱮᱫ ᱠᱟᱱᱟ, ᱡᱮᱭᱥᱮ ᱵᱚᱞᱮ ᱜᱚᱜᱚ ᱦᱚᱲ ᱠᱚ ᱮᱱᱮᱡᱚᱜ ᱠᱟᱱᱟ ᱛᱷᱟᱨ ᱛᱮ, ᱦᱮᱸ ᱱᱟ? ᱛᱚ ᱥᱚᱜᱚᱭᱟᱠᱚ, ᱠᱚᱲᱟ ᱫᱚ ᱥᱟᱭᱤᱰ ᱨᱮᱠᱚ ᱥᱚᱜᱚᱭᱟ, ᱢᱤᱫ ᱟᱲᱮ ᱨᱮ, ᱱᱟᱛᱮ ᱢᱩᱪᱟᱹᱫ ᱨᱮ᱾ ᱢᱮᱱᱠᱷᱟᱱ ᱱᱚᱰᱮ ᱫᱩᱢᱠᱟ ᱨᱮᱜᱮ, ᱱᱚᱣᱟ ᱮᱥᱯᱤ ᱠᱚᱞᱮᱡᱽ ᱨᱮᱜᱮ ᱱᱚᱣᱟᱧ ᱧᱮᱞ ᱠᱮᱫᱟ, ᱵᱚᱞᱮ ᱥᱚᱜᱚᱭ ᱫᱟᱠᱚ ᱮᱠᱫᱚᱢ ᱥᱟᱢᱱᱮ ᱨᱮᱜᱮ ᱠᱚ ᱥᱚᱜᱚᱭ ᱫᱟ, ᱡᱚᱵᱠᱤ ᱥᱟᱢᱱᱮ ᱨᱮᱫᱚ ᱛᱩᱢᱫᱟᱜ ᱴᱟᱢᱟᱠ ᱨᱩ ᱣᱟᱞᱟ ᱩᱱᱠᱩ ᱠᱚ ᱛᱟᱦᱮᱱᱟ, ᱥᱚᱜᱚᱭ ᱦᱚᱲ ᱫᱚ ᱥᱟᱢᱱᱮ ᱨᱮᱫᱚ ᱵᱟᱠᱚ ᱛᱟᱦᱮᱱᱟ, ᱩᱱᱠᱩ ᱫᱚ ᱟᱲᱮ ᱨᱮᱠᱚ ᱛᱟᱦᱮᱱᱟ᱾ ᱢᱮᱱᱠᱷᱟᱱ ᱱᱚᱰᱮ ᱫᱚ ᱮᱠᱫᱚᱢ ᱥᱟᱢᱱᱮ ᱨᱮᱠᱚ ᱛᱟᱦᱮᱱᱟ, ᱟᱨ ᱱᱩᱱᱟᱹᱜ ᱠᱟᱹᱵᱷᱤ ᱠᱟᱹᱵᱷᱤ ᱠᱚ ᱥᱟᱢᱱᱮ ᱦᱤᱡᱩᱜᱼᱟ, ᱱᱩᱱᱟᱹᱜ ᱵᱚᱞᱮ ᱚᱪᱚᱜᱚᱜ ᱦᱩᱭᱩᱜᱼᱟ ᱚᱸᱰᱮ ᱠᱷᱚᱡ, ᱱᱩᱱᱟᱹᱜ ᱯᱟᱨᱮᱥᱟᱱᱤ ᱦᱩᱭᱩᱜᱼᱟ᱾ ᱟᱨ ᱠᱩᱪ ᱵᱮᱰ ᱠᱚᱢᱮᱱᱴ ᱦᱚᱸ ᱠᱚ ᱯᱟᱥᱟ, ᱢᱚᱛᱞᱚᱵ ᱚᱥᱞᱤᱞ ᱠᱚᱢᱮᱱᱴ ᱦᱚᱸᱠᱚ ᱯᱟᱥᱟ, ᱠᱩᱪ ᱧᱩ ᱠᱟᱛᱮ ᱠᱚ ᱦᱤᱡᱩᱜᱼᱟ, ᱵᱟᱝ ᱜᱟᱱᱚᱜ ᱠᱟᱛᱷᱟ ᱠᱚ ᱨᱚᱲᱟ᱾ ᱱᱚᱣᱟ ᱪᱤᱡᱽ ᱤᱧ ᱧᱮᱞ ᱠᱟᱫᱟ, ᱤᱧᱟᱹᱜ ᱢᱮᱫ ᱛᱮᱜᱮᱧ ᱧᱮᱞ ᱠᱮᱫᱟ᱾ ᱟᱨ ᱠᱷᱩᱫ ᱤᱧ ᱦᱚᱸ ᱤᱥᱠᱮ ᱵᱟᱫ ᱤᱨᱤᱴᱮᱥᱚᱱ ᱮᱱᱟᱹᱧ, ᱯᱩᱨᱟᱹᱧ ᱯᱟᱨᱮᱥᱟᱱ ᱮᱱᱟ, ᱤᱥᱠᱮ ᱵᱟᱫ ᱟᱨᱦᱚᱸᱧ ᱟᱹᱭᱠᱟᱹᱣ ᱫᱟ ᱤᱧ᱾ ᱮᱠᱟᱞ, ᱱᱚᱣᱟ ᱫᱚ ᱡᱟᱦᱟᱸ ᱞᱮᱠᱟ ᱨᱚᱡᱽᱱᱤ ᱢᱮᱰᱟᱢ ᱡᱟᱦᱟᱸ ᱞᱮᱠᱟᱭ ᱞᱟᱹᱭᱫᱟ, ᱱᱚᱣᱟ ᱠᱩᱠᱞᱤ ᱨᱮᱭᱟᱜ ᱛᱮᱞᱟ ᱡᱟᱦᱟᱸ ᱱᱤᱛᱚᱜ ᱥᱭᱟᱢᱫᱮᱵ ᱦᱮᱢᱵᱨᱚᱢ ᱴᱷᱮᱱ ᱤᱧ ᱪᱟᱞᱟᱜᱼᱟ᱾ ᱜᱚᱢᱠᱮ, ᱡᱟᱦᱟᱸ ᱞᱮᱠᱟ ᱨᱚᱡᱽᱱᱤ ᱢᱮᱰᱟᱢ ᱮ ᱢᱮᱱ ᱠᱮᱫᱟᱭ, ᱱᱚᱣᱟ ᱠᱟᱛᱷᱟ ᱛᱤᱱᱟᱹᱜ ᱜᱟᱱ ᱡᱚᱛᱷᱟᱛᱟ ᱥᱮ ᱛᱤᱱᱟᱹᱜ ᱜᱟᱱ ᱱᱚᱣᱟ ᱡᱟᱦᱟᱸ ᱠᱟᱛᱷᱟ ᱢᱮᱱᱟᱜ ᱠᱟᱫᱟ, ᱚᱱᱟ ᱛᱤᱱᱟᱹᱜ ᱜᱟᱱ ᱥᱟᱹᱨᱤᱭᱟ? ᱱᱚᱜᱼᱚᱭ ᱛᱚ ᱚᱠᱟ ᱢᱮᱰᱟᱢᱮ ᱢᱮᱱᱫᱟᱭ ᱡᱮ ᱚᱸᱰᱮ ᱦᱟᱺᱰᱤ ᱠᱚ ᱧᱩᱭᱟ ᱥᱮ ᱚᱱᱟ ᱠᱚ ᱤᱭᱟᱹᱭᱟ᱾ ᱵᱟᱵᱟ, ᱢᱮᱰᱟᱢ, ᱚᱱᱟ ᱨᱮᱱᱟᱜ ᱥᱟᱣᱟᱞ ᱢᱟ ᱵᱟᱝ, ᱱᱩᱭ ᱚᱠᱟ ᱯᱷᱮᱥᱵᱩᱠ ᱨᱮ ᱯᱳᱥᱴ ᱠᱟᱜᱼᱟ᱾ ᱜᱚᱝᱠᱮ, ᱦᱟᱺᱰᱤ ᱧᱩ ᱨᱮᱭᱟᱜ ᱠᱟᱛᱷᱟ ᱫᱚ ᱱᱤᱛ ᱦᱟᱹᱵᱤᱡ ᱛᱮ ᱢᱮᱰᱟᱢ ᱵᱟᱭ ᱞᱟᱹᱭ ᱠᱟᱜᱼᱟ᱾ ᱱᱚᱣᱟ ᱫᱚ, ᱚᱱᱟ ᱫᱚ ᱦᱟᱸᱜ ᱡᱟᱦᱟᱸ ᱞᱮᱠᱟ ᱟᱡ ᱞᱟᱹᱭ ᱠᱮᱫᱟ, ᱚᱱᱟ ᱨᱮᱭᱟᱜ ᱛᱮᱞᱟ ᱜᱮᱞᱤᱧ ᱠᱷᱚᱡᱚᱜᱼᱟ ᱟᱵᱮᱱ ᱴᱷᱮᱱ᱾ ᱦᱮᱸ᱾ ᱠᱟᱛᱷᱟ ᱦᱩᱭᱩᱜ ᱠᱟᱱᱟ ᱜᱚᱝᱠᱮ, ᱚᱠᱟ ᱟᱡ ᱚᱠᱟᱴᱟᱜ ᱯᱳᱥᱴ, ᱠᱟᱛᱷᱟ ᱫᱚ ᱦᱩᱭᱩᱜ ᱠᱟᱱᱟ ᱚᱠᱟᱴᱟᱜ ᱯᱳᱥᱴ ᱠᱟᱜ ᱟᱡ, ᱚᱱᱟ ᱫᱚ ᱚᱸᱰᱮ ᱫᱚ ᱵᱟᱭ ᱯᱳᱥᱴ ᱠᱟᱜᱼᱟ ᱯᱷᱮᱥᱵᱩᱠ ᱮᱠᱟᱣᱩᱱᱴ ᱨᱮᱫᱚ, ᱡᱮ ᱱᱚᱰᱮ ᱫᱚ ᱱᱚᱝᱠᱟ ᱠᱚ ᱥᱚᱜᱚᱭᱮᱫᱟ ᱥᱮ ᱱᱚᱝᱠᱟ ᱠᱚ ᱤᱭᱟᱹᱭᱮᱫᱟ᱾ ᱚᱸᱰᱮᱱᱟᱜ ᱚᱠᱟᱴᱟᱜ ᱚᱠᱟ ᱟᱭᱟᱜ ᱚᱞ ᱠᱟᱱᱟ, ᱧᱮᱞ ᱵᱮᱱ ᱢᱚᱡᱽ ᱛᱮ ᱞᱟᱛᱟᱨ ᱨᱮ, ᱚᱱᱟᱨᱮ ᱚᱞ ᱠᱟᱜᱼᱟ ᱵᱚᱞᱮ ᱧᱩᱦᱩᱢᱚᱜ ᱠᱟᱱᱟ, ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ ᱦᱤᱡᱩᱜ ᱠᱟᱱᱟ, ᱩᱱᱠᱩ ᱠᱚ ᱚᱨ ᱤᱫᱤᱭᱮᱫ ᱠᱚᱣᱟ ᱜᱟᱡᱟᱲ ᱥᱮᱫ᱾ ᱟᱫᱚ ᱱᱚᱣᱟ ᱟᱹᱞᱤᱧ ᱵᱟᱰᱟᱭ ᱥᱟᱱᱟᱭᱮᱫ ᱞᱤᱧᱟ ᱵᱚᱞᱮ ᱨᱚᱡᱽᱱᱤ ᱢᱩᱨᱢᱩ ᱱᱚᱣᱟ ᱨᱮᱱᱟᱜ ᱯᱨᱩᱯᱷ, ᱢᱮᱰᱟᱢ ᱵᱚᱞᱮ ᱛᱤᱥ ᱯᱨᱩᱯᱷ ᱮ ᱮᱢᱟ ᱱᱚᱣᱟ ᱨᱮᱭᱟᱜ? ᱮᱠᱟᱞ, ᱵᱚᱞᱮ ᱚᱠᱟ ᱦᱤᱞᱳᱜ ᱟᱹᱞᱤᱧᱟᱜ 18 ᱥᱟᱞ, 20 ᱥᱟᱞ ᱱᱚᱰᱮ ᱟᱹᱞᱤᱧᱟᱜ ᱱᱮᱛᱨᱤᱛᱵ ᱤᱭᱟᱹ ᱦᱩᱭ ᱠᱟᱱᱟ, ᱟᱹᱞᱤᱧ ᱦᱚᱸ ᱴᱷᱤᱠ 55 ᱠᱷᱚᱡ 2002 ᱠᱷᱚᱡ ᱢᱮᱱᱟᱜ ᱞᱤᱧᱟ ᱥᱟᱱᱛᱷᱟᱞ ᱯᱟᱨᱜᱟᱱᱟ ᱠᱮᱢᱯᱟᱥ ᱨᱮ, ᱟᱨ ᱱᱤᱛ ᱦᱚᱸᱞᱤᱧ ᱞᱤᱰᱤᱝ ᱮᱫ ᱜᱮᱭᱟ᱾ ᱟᱨ ᱟᱹᱞᱤᱧᱟᱜ ᱦᱚᱸ ᱦᱟᱨ ᱦᱟᱢᱮᱥᱟ ᱠᱳᱥᱤᱥ ᱛᱟᱦᱮᱱᱟ ᱵᱚᱞᱮ ᱡᱩᱫᱤ ᱯᱟᱨᱤᱵᱟᱨᱤᱠ ᱜᱚᱝᱠᱮ, ᱜᱚᱝᱠᱮ, ᱱᱟᱥᱮᱭᱟᱜ ᱞᱤᱧ ᱠᱮᱪᱮᱫ ᱵᱮᱱᱟ᱾ ᱚᱱᱟᱨᱮ ᱱᱤᱛᱚᱜ ᱡᱟᱦᱟᱸ ᱜᱮ ᱯᱳᱥᱴ ᱵᱚᱱ ᱧᱮᱞ ᱫᱟᱲᱮᱭᱟᱜ ᱠᱟᱱᱟ, ᱚᱱᱟᱨᱮ ᱥᱚᱜᱚᱭ ᱨᱮᱭᱟᱜ ᱠᱟᱛᱷᱟ ᱢᱮᱱᱟᱜ ᱟᱠᱟᱫᱟ᱾ ᱥᱚᱜᱚᱭ ᱛᱟᱭᱚᱢ ᱜᱮ ᱟᱫᱚ ᱡᱟᱦᱟᱱᱟᱜ ᱠᱟᱛᱷᱟ ᱚᱞ ᱢᱮᱱᱟᱜ ᱟᱠᱟᱫᱟ᱾ ᱥᱚᱜᱚᱭ ᱨᱮᱭᱟᱜ ᱱᱤᱛᱚᱜ ᱡᱟᱦᱟᱸ ᱨᱚᱡᱽᱱᱤ ᱢᱮᱰᱟᱢ ᱮ ᱞᱟᱹᱭ ᱠᱮᱫᱟ ᱡᱮ ᱥᱚᱜᱚᱭ ᱤᱫᱤ ᱠᱟᱛᱮ ᱮᱴᱠᱮᱴᱚᱬᱮ ᱦᱩᱭᱩᱜ ᱠᱟᱱᱟ, ᱛᱚ ᱱᱚᱣᱟ ᱮᱛᱚᱦᱚᱵ ᱫᱚ ᱥᱚᱜᱚᱭ ᱠᱷᱚᱱ ᱜᱮᱵᱚᱱ ᱮᱛᱚᱦᱚᱵ ᱞᱟᱹᱜᱤᱫ᱾ ᱜᱚᱝᱠᱮ? ᱥᱚᱜᱚᱭ ᱫᱚ ᱜᱚᱝᱠᱮ ᱧᱮᱞ ᱵᱮᱱ, ᱫᱮᱥ ᱚᱠᱟ ᱞᱮᱠᱟ ᱦᱤᱥᱟᱹᱵ ᱛᱮ ᱠᱟᱱᱟ, ᱴᱚᱴᱷᱟ ᱚᱠᱟ ᱞᱮᱠᱟ ᱠᱟᱱᱟ, ᱚᱠᱟ ᱞᱮᱠᱟ ᱮᱨᱤᱭᱟ ᱠᱟᱱᱟ᱾ ᱡᱮᱭᱥᱮ ᱟᱞᱮ ᱥᱟᱱᱛᱟᱞ ᱯᱟᱨᱜᱟᱱᱟ ᱮᱨᱤᱭᱟ, ᱢᱮᱰᱟᱢ ᱦᱚᱸ ᱫᱮᱣᱜᱷᱚᱨ ᱠᱷᱚᱱ ᱵᱤᱞᱚᱝ ᱮᱫᱟ, ᱟᱨ ᱤᱧ ᱦᱚᱸ ᱫᱮᱣᱜᱷᱚᱨ ᱠᱷᱚᱱ ᱜᱤᱧ ᱵᱤᱞᱚᱝ ᱮᱫᱟ᱾ ᱫᱮᱣᱜᱷᱚᱨ ᱥᱮᱱ ᱨᱮᱦᱚᱸ ᱥᱚᱦᱨᱟᱭ ᱫᱚ ᱚᱱᱠᱟ ᱜᱮ ᱦᱩᱭᱩᱜ ᱠᱟᱱᱟ᱾ ᱵᱷᱟᱞᱮ ᱛᱷᱚᱲᱟ ᱜᱟᱱ ᱟᱯ ᱛᱟᱯ ᱡᱩᱫᱤ ᱠᱚ ᱤᱭᱟᱹ ᱠᱷᱟᱱ, ᱚᱱᱟ ᱨᱮᱱᱟᱜ ᱟᱞᱮ ᱞᱮ, ᱚᱱᱟ ᱨᱮᱞᱮ ᱤᱭᱟᱹᱣ ᱠᱟᱜᱼᱟ, ᱵᱚᱞᱮ ᱵᱟᱞᱮ ᱟᱸᱡᱚᱢ ᱠᱟᱜ᱾ ᱛᱚᱵᱮ ᱢᱮᱰᱟᱢ ᱱᱚᱰᱮ ᱥᱚᱫᱚᱨ ᱞᱮᱠ ᱛᱟᱦᱮᱸ ᱠᱟᱱ ᱛᱟᱭᱟ ᱟᱞᱮ ᱛᱟᱞᱟᱨᱮ, ᱵᱚᱞᱮ ᱵᱟᱹᱵᱩ ᱱᱚᱝᱠᱟ ᱚᱱᱠᱟ ᱛᱷᱚᱲᱟ ᱱᱚᱣᱟ ᱫᱚ ᱵᱟᱝ ᱢᱚᱡᱽ ᱦᱩᱭᱩᱜ ᱠᱟᱱᱟ, ᱛᱚ ᱚᱱᱟ ᱟᱞᱮ ᱥᱩᱫᱷᱟᱹᱨ ᱨᱮᱱᱟᱜ ᱞᱮ ᱠᱳᱥᱤᱥ ᱠᱮᱭᱟ᱾ ᱵᱟᱝ, ᱮᱠᱟᱞ ᱱᱚᱣᱟ ᱫᱚ ᱢᱮᱰᱟᱢᱟᱜ ᱡᱩᱫᱤ ᱱᱚᱡᱚᱨ ᱨᱮ ᱱᱚᱣᱟ ᱠᱚ ᱧᱮᱞ ᱞᱮᱠᱷᱟᱡ ᱫᱚ ᱟᱞᱮ ᱵᱟᱭ ᱵᱟᱰᱟᱭ ᱞᱮᱭᱟ, ᱚᱱᱠᱟᱱᱟᱜ ᱢᱟ ᱠᱟᱛᱷᱟ ᱵᱟᱝ ᱠᱟᱱᱟ᱾ ᱟᱞᱮ ᱴᱷᱮᱱ ᱱᱚᱣᱟ ᱠᱟᱛᱷᱟᱭ ᱥᱚᱫᱚᱨ ᱠᱮᱭᱟ, ᱢᱤᱫᱴᱮᱱ ᱥᱤᱱᱤᱭᱟᱨ ᱠᱟᱱᱟᱭ, ᱯᱨᱚᱯᱷᱮᱥᱚᱨ ᱠᱟᱱᱟᱭ, ᱟᱞᱮ ᱠᱷᱚᱡ ᱪᱮᱛᱟᱱ ᱥᱤᱱᱤᱭᱟᱨ ᱠᱟᱱᱟᱭ, ᱛᱚ ᱟᱞᱮ ᱦᱚᱸ ᱩᱱᱤᱭᱟᱜ ᱠᱟᱛᱷᱟ ᱡᱟᱹᱨᱩᱲ ᱞᱮ, ᱚᱱᱟ ᱞᱮ, ᱟᱞᱮ ᱞᱮ ᱜᱚᱲᱦᱚᱱ ᱢᱚᱛᱷᱚᱱ ᱠᱮᱭᱟ᱾ ᱮᱠᱟᱞ, ᱮᱠᱟᱞ, ᱮᱠᱟᱞ᱾ ᱥᱩᱫᱷᱟᱨ ᱨᱮᱱᱟᱜ ᱞᱮ ᱠᱳᱥᱤᱥ ᱠᱮᱭᱟ᱾ ᱮᱠᱟᱞ, ᱮᱠᱟᱞ᱾ ᱱᱤᱛᱚᱜ ᱤᱧ ᱨᱚᱡᱽᱱᱤ ᱢᱮᱰᱟᱢ ᱴᱷᱮᱱ ᱪᱟᱞᱟᱜᱼᱟ᱾ ᱨᱚᱡᱽᱱᱤ ᱢᱮᱰᱟᱢ, ᱡᱟᱦᱟᱸ ᱞᱮᱠᱟ ᱟᱵᱚ ᱴᱷᱮᱱ ᱥᱮᱢᱫᱮᱵ ᱦᱮᱢᱵᱨᱚᱢ ᱡᱟᱦᱟᱸ ᱞᱮᱠᱟᱭ ᱞᱟᱹᱭᱮᱫ ᱠᱟᱱᱟ, ᱜᱚᱝᱠᱮ ᱡᱟᱦᱟᱸ ᱞᱮᱠᱟᱭ ᱞᱟᱹᱭᱮᱫ ᱠᱟᱱᱟ, ᱱᱚᱣᱟ ᱤᱫᱤ ᱠᱟᱛᱮ ᱟᱢᱟᱜ ᱪᱮᱫ ᱢᱮᱱ, ᱢᱮᱰᱟᱢ? ᱱᱩᱭ ᱡᱮᱭᱥᱮ ᱢᱮᱱᱫᱟ ᱵᱚᱞᱮ ᱟᱞᱮ ᱴᱷᱮᱱ ᱞᱟᱹᱭ ᱞᱮᱠ ᱠᱟᱱᱟ, ᱟᱞᱮ ᱴᱷᱮᱱ ᱥᱚᱫᱚᱨ ᱞᱮᱠ ᱠᱟᱱᱟ, ᱢᱚᱛᱞᱚᱵ ᱠᱤ ᱱᱩᱭᱟᱜ ᱫᱤᱠᱠᱟᱛ ᱫᱚ ᱱᱚᱣᱟ ᱠᱟᱱᱟ ᱵᱚᱞᱮ ᱪᱮᱫᱟᱜ ᱤᱧ ᱫᱚ ᱯᱷᱮᱥᱵᱩᱠ ᱨᱮᱫᱚᱧ ᱚᱞ ᱠᱮᱫᱟ, ᱢᱚᱛᱞᱚᱵ ᱱᱩᱭ ᱱᱩᱠᱩ ᱴᱷᱮᱱ ᱞᱟᱹᱭ ᱞᱮᱠ ᱠᱟᱱᱟ, ᱦᱮᱸ ᱥᱮ ᱵᱟᱝ? ᱛᱚ ᱢᱚᱛᱞᱚᱵ ᱠᱤ ᱠᱟᱹᱦᱤ ᱱᱟ ᱠᱟᱹᱦᱤ ᱱᱩᱠᱩ ᱤᱱᱥᱟᱞᱴ ᱠᱚ ᱟᱹᱭᱠᱟᱹᱣ ᱠᱮᱫᱟ ᱠᱤ ᱵᱚᱞᱮ ᱟᱞᱮᱭᱟᱜ ᱤᱢᱮᱡᱽ ᱠᱷᱟᱨᱟᱯ ᱮᱱᱟ᱾ ᱢᱮᱱᱠᱷᱟᱱ ᱪᱩᱸᱠᱤ ᱤᱧ ᱫᱚ ᱤᱧᱟᱹᱜ ᱚᱱᱩᱵᱷᱚᱵ ᱦᱟᱢᱮᱥᱟ ᱯᱷᱮᱥᱵᱩᱠ ᱨᱮᱧ ᱥᱮᱭᱟᱨ ᱠᱟᱫᱟ, ᱟᱨ ᱤᱧ ᱡᱟᱦᱟᱸ ᱴᱷᱮᱱ ᱤᱧ ᱧᱮᱞ ᱠᱟᱫᱟ ᱚᱱᱟᱧ ᱨᱚᱲ ᱠᱟᱫᱟ᱾ ᱦᱟᱢᱮᱥᱟ ᱜᱮ, ᱱᱚᱣᱟ ᱢᱤᱫ ᱫᱤᱱ ᱨᱮᱭᱟᱜ ᱠᱟᱛᱷᱟ ᱫᱚ ᱵᱟᱝ ᱠᱟᱱᱟ, ᱦᱟᱢᱮᱥᱟ ᱜᱮ जो भी टॉपिक मुझे समझ में आता है वो मैं लिखती हूँ। तो हर किसी के साथ हम तो कंप्लेन करने नहीं जाएंगे ना। अगर मान लीजिए जमशेदपुर में कोई घटना होती है, वहाँ पे हम कुछ लिख, तो वहाँ पे हम वहाँ पे जाके कंप्लेन करने तो नहीं जाएंगे ना। हर मैटर में हम झारखंड में किसी भी इलाके में अगर कोई भी बात होती है एक महिला के साथ, तो एक आर्टिकल 21 के तहत हमको ये मतलब कि अधिकार है कि हम अपना ओपिनियन वहाँ पे रख सकते हैं। ᱛᱚ ᱚᱱᱟ ᱛᱮᱫᱚ ᱟᱯᱢᱟᱱ ᱫᱚ ᱦᱩᱭᱩᱜ ᱜᱮᱭᱟ, ᱪᱩᱸᱠᱤ ᱧᱮᱞ ᱢᱮ, ᱥᱳᱥᱟᱞ ᱢᱤᱰᱤᱭᱟ ᱨᱮ ᱟᱭᱢᱟ ᱦᱚᱲ ᱱᱚᱣᱟ ᱠᱚ ᱠᱷᱤᱡᱞᱟᱹᱜᱼᱟ, ᱱᱚᱣᱟ ᱠᱚ ᱢᱮᱱᱟ ᱵᱚᱞᱮ ᱫᱩᱢᱠᱟ ᱮᱥᱯᱤ ᱠᱚᱞᱮᱡᱽ ᱫᱚ ᱠᱷᱟᱹᱞᱤ ᱦᱩᱲᱫᱟᱹᱝ ᱦᱩᱭᱩᱜᱼᱟ, ᱚᱸᱰᱮ ᱫᱚ ᱵᱚᱫᱢᱟᱥᱤ ᱦᱩᱭᱩᱜᱼᱟ, ᱟᱭᱢᱟ ᱦᱚᱲ ᱵᱟᱝ ᱪᱟᱞᱟᱜ ᱠᱚ ᱢᱮᱱᱟ᱾ ᱢᱮᱱᱠᱷᱟᱱ ᱱᱟᱣᱟ ᱱᱟᱣᱟ ᱠᱩᱲᱤ ᱜᱤᱫᱽᱨᱟᱹ ᱚᱸᱰᱮ ᱪᱟᱞᱟᱜ ᱠᱚ ᱢᱮᱱᱟ, ᱟᱹᱰᱤ ᱥᱟᱯᱲᱟᱣ ᱠᱟᱛᱮ ᱠᱚ ᱪᱟᱞᱟᱜᱼᱟ, ᱢᱮᱱᱠᱷᱟᱱ ᱚᱸᱰᱮ ᱪᱟᱞᱟᱣ ᱠᱟᱛᱮ ᱵᱳᱨ ᱠᱟᱛᱮ ᱞᱟᱥᱴ ᱨᱮ ᱫᱟᱹᱲ ᱦᱩᱭᱩᱜ ᱛᱟᱠᱚᱣᱟ, ᱰᱟᱱᱥ ᱵᱟᱹᱜᱤ ᱠᱟᱛᱮ ᱫᱟᱹᱲ ᱦᱩᱭᱩᱜ ᱛᱟᱠᱚᱣᱟ᱾ तो हर किसी से हम कंप्लेन करने नहीं जा सकते हैं ना, है ना? दुनिया में हजार घटनाएं होती है, हजार तरह की घटनाएं होती है। झारखंड ᱨᱮ ᱜᱚᱜᱚ ᱦᱚᱲ ᱥᱟᱶ ᱟᱭᱢᱟ ᱡᱟᱭᱜᱟ ᱨᱮ, तो हर जगह हम किसी के साथ क्यों कंप्लेन करने जाएंगे? सोशल मीडिया, आप एक तरह के समझ लीजिए कि हम एक पत्रकार हैं, तो हमको जहाँ पे जो चीज दिखेगा हम लिखेंगे, लिखने से कोई हमको मना नहीं कर सकता, है ना? समाज में, हम तो समाज में जो भी बुराई दिखता है हम उसके खिलाफ लिखते हैं। अगर किसी को बुरा लगता है तो उसमें हम कुछ नहीं कर सकते हैं। ᱦᱮᱸ, ᱱᱚᱣᱟ ᱠᱟᱛᱷᱟ ᱤᱧ ᱡᱟᱦᱟᱸ ᱞᱮᱠᱟ ᱤᱧ ᱥᱚᱦᱫᱮᱵ ᱜᱚᱢᱠᱮ ᱴᱷᱮᱱ ᱤᱧ ᱪᱟᱞᱟᱜᱼᱟ᱾ ᱜᱚᱢᱠᱮ, ᱱᱚᱣᱟ ᱡᱟᱦᱟᱸ ᱞᱮᱠᱟ ᱨᱚᱡᱽᱱᱤ ᱢᱮᱰᱟᱢ ᱢᱮᱱ ᱠᱮᱫᱟ, ᱡᱟᱦᱟᱸ ᱞᱮᱠᱟ ᱵᱩᱨᱟ ᱧᱮᱞ ᱧᱟᱢ ᱮᱫᱟ, ᱡᱟᱦᱟᱸ ᱞᱮᱠᱟ ᱟᱡ ᱵᱟᱹᱲᱤᱡ ᱮ ᱧᱮᱞ ᱧᱟᱢ ᱮᱫᱟ, ᱚᱱᱟ ᱤᱫᱤ ᱠᱟᱛᱮ ᱟᱡ ᱥᱳᱥᱟᱞ ᱢᱤᱰᱤᱭᱟ ᱨᱮ ᱠᱚᱢᱮᱱᱴ ᱠᱟᱫᱟᱭ᱾ ᱢᱮᱱᱠᱷᱟᱱ ᱱᱚᱣᱟ ᱨᱮ ᱜᱚᱢᱠᱮ ᱟᱵᱮᱱᱟᱜ ᱠᱷᱩᱵ ᱛᱮᱞᱟ ᱞᱤᱧ ᱠᱷᱚᱡᱚᱜᱼᱟ ᱡᱮ ᱱᱚᱣᱟ ᱡᱟᱦᱟᱸ ᱞᱮᱠᱟ ᱱᱤᱛᱚᱜ ᱨᱚᱡᱽᱱᱤ ᱢᱮᱰᱟᱢ ᱡᱟᱦᱟᱸ ᱞᱮᱠᱟᱭ ᱢᱮᱱ ᱠᱮᱫᱟ, ᱱᱚᱣᱟ ᱨᱮ ᱟᱵᱮᱱᱟᱜ ᱞᱟᱹᱭ ᱪᱮᱫ ᱢᱮᱱᱟᱜ ᱟᱠᱟᱫᱟ? ᱢᱮᱰᱟᱢ ᱱᱤᱛ ᱚᱠᱟᱭ ᱢᱮᱱᱫᱟᱭ ᱵᱚᱞᱮ ᱡᱟᱦᱟᱸ ᱨᱮ ᱟᱡ ᱛᱟᱠᱞᱤᱯ ᱮ ᱟᱹᱭᱠᱟᱹᱣ ᱠᱮᱫᱟ, ᱛᱚ ᱠᱭᱟ SP college ᱨᱮ ᱡᱚᱵ ᱟᱡ ᱮ ᱦᱮᱡ ᱞᱮᱱᱟ ᱱᱚᱰᱮ, ᱟᱭᱟᱜ ᱢᱮᱱ ᱠᱟᱱᱟ ᱵᱚᱞᱮ हम हर किसी के पास तो हमने शिकायत करने ना जाएंगे। तब जबकि उस प्रोग्राम में खुद शिरकत की थी मैडम। और क्या रजनी मैडम को ही ये तकलीफें दिखाई दे रही है? और वो सारे लोग जो, इतना लोग जो आकर के यहाँ पे शिकायत करते हैं, आज तक तो किसी ने हम लोग को नहीं बोला है कि इस तरह ᱱᱚᱝᱠᱟᱱᱟᱜ ᱦᱩᱭᱩᱜ ᱠᱟᱱᱟ ᱜᱷᱚᱴᱱᱟ᱾ ᱟᱨ ᱛᱤᱦᱤᱧ ᱫᱷᱟᱹᱵᱤᱡ ᱱᱚᱣᱟ ᱫᱚ 20 ᱥᱟᱞ ᱨᱮᱱᱟᱜ ᱫᱚᱨᱢᱤᱭᱟᱱ ᱡᱩᱱᱤᱭᱟᱨ ᱤᱧ ᱛᱟᱦᱮᱸ ᱠᱟᱱᱟ, ᱡᱩᱱᱤᱭᱟᱨ ᱯᱤᱨᱤᱭᱚᱰ ᱠᱷᱚᱱ ᱦᱚᱸᱧ ᱧᱮᱞ ᱟᱹᱜᱩ ᱟᱠᱟᱫ, ᱱᱤᱛᱚᱜ ᱥᱤᱱᱤᱭᱟᱨ ᱯᱤᱨᱤᱭᱚᱰ ᱨᱮᱧ ᱦᱮᱡ ᱠᱟᱱᱟ, ᱱᱤᱛ ᱦᱚᱸᱧ ᱧᱮᱞ ᱟᱹᱜᱩᱭᱮᱫ ᱠᱟᱱᱟ᱾ ᱟᱭᱢᱟ ᱦᱚᱲ ᱠᱷᱟᱹᱞᱤ ᱢᱮᱰᱟᱢ ᱮᱥᱠᱟᱨ ᱦᱮᱡ ᱠᱟᱱᱟ, ᱥᱤᱠᱨᱮᱛ ᱠᱟᱱᱟ, ᱚᱱᱠᱟ ᱫᱚ ᱵᱟᱝ᱾ ᱠᱟᱹᱭᱮᱠ ᱱᱮᱛᱟ ᱜᱟᱱ ᱠᱚ ᱦᱮᱡ ᱟᱠᱟᱱᱟ, ᱠᱟᱹᱭᱮᱠ ᱱᱮᱛᱟ, ᱞᱮᱰᱤᱥ ᱱᱮᱛᱟ ᱠᱚ ᱦᱮᱡ ᱟᱠᱟᱱᱟ, ᱠᱟᱹᱭᱮᱠ ᱥᱟᱢᱟᱡᱤᱠ ᱠᱟᱨᱭᱚᱠᱚᱨᱛᱟ ᱠᱚ ᱦᱮᱡ ᱟᱠᱟᱱᱟ, ᱠᱟᱹᱵᱷᱤ ᱚᱱᱠᱟᱱ ᱟᱹᱭᱩᱨ ᱠᱚ, ᱜᱚᱜᱚ ᱦᱚᱲ ᱠᱚ ᱦᱮᱡ ᱟᱠᱟᱱᱟ᱾ ᱛᱮᱦᱮᱧ ᱫᱷᱟᱹᱵᱤᱡ ᱠᱳᱱᱳ ᱚᱱᱠᱟᱱᱟᱜ ᱥᱤᱠᱟᱭᱚᱛ ᱫᱚ ᱚᱠᱚᱭ ᱦᱚᱸ ᱵᱟᱠᱚ ᱞᱟᱹᱭ ᱟᱠᱟᱫᱼᱟ᱾ ᱛᱚ ᱢᱮᱰᱟᱢ ᱫᱚ ᱪᱤᱠᱟᱛᱮᱭ ᱞᱟᱹᱭ ᱫᱟᱲᱮᱭᱟᱜ ᱠᱟᱱᱟ ᱵᱚᱞᱮ ᱱᱚᱣᱟ ᱜᱷᱚᱴᱚᱱᱟ ᱱᱚᱝᱠᱟ ᱦᱩᱭᱩᱜ ᱠᱟᱱᱟ? ᱮᱠᱟᱞ ᱱᱚᱣᱟ ᱜᱮ ᱟᱥᱪᱚᱨᱡᱚ ᱤᱧ ᱟᱹᱭᱠᱟᱹᱣ ᱫᱟ, ᱚᱱᱟ ᱛᱮᱜᱮᱧ ᱵᱟᱰᱟᱭ ᱥᱟᱱᱟᱭᱮᱫᱤᱧ ᱠᱟᱱᱟ ᱵᱚᱞᱮ ᱢᱮᱰᱟᱢ ᱪᱤᱠᱟ ᱯᱨᱩᱯᱷ ᱮᱢᱟᱭ ᱱᱚᱝᱠᱟᱱᱟᱜ ᱦᱩᱭᱩᱜ ᱠᱟᱱᱟ᱾ ᱵᱟᱝ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱚᱣᱟ ᱫᱚ ᱮᱠᱪᱩᱭᱮᱞᱤ ᱟᱯᱥᱤ ᱢᱮᱴᱟᱨ ᱠᱟᱱᱟ᱾ ᱱᱚᱣᱟ ᱫᱚ ᱡᱟᱦᱟᱸ ᱵᱚᱱ ᱵᱟᱲᱟᱭ ᱫᱟᱲᱮᱭᱟᱜ ᱠᱟᱱ ᱜᱮᱭᱟ, ᱯᱟᱞᱮ ᱠᱷᱟᱱ ᱢᱮᱰᱟᱢ ᱡᱟᱦᱟᱸ ᱴᱷᱮᱡ ᱡᱟᱹᱨᱩᱲ ᱮ ᱧᱮᱞ ᱠᱟᱜ ᱯᱮᱭᱟ, ᱭᱟ ᱯᱷᱤᱨ ᱩᱱᱤ ᱡᱟᱦᱟᱱᱟᱜ ᱦᱚᱲ ᱠᱚ ᱞᱟᱹᱭ ᱠᱟᱫᱮᱭᱟ ᱠᱚ᱾ ᱢᱮᱰᱟᱢ, ᱟᱢ ᱴᱷᱮᱱ ᱱᱚᱣᱟ ᱠᱩᱠᱞᱤ ᱨᱮ ᱛᱮᱞᱟᱧ ᱠᱷᱚᱡᱚᱜᱼᱟ ᱡᱮ ᱪᱮᱫ ᱱᱚᱣᱟ ᱜᱷᱚᱴᱚᱱ ᱠᱚ ᱤᱫᱤ ᱠᱟᱛᱮ ᱡᱟᱦᱟᱸᱭ ᱟᱢ ᱥᱟᱶᱛᱮ ᱱᱚᱝᱠᱟ ᱠᱚ ᱞᱟᱹᱭ ᱠᱟᱜ ᱢᱮᱭᱟ ᱡᱮ ᱡᱟᱦᱟᱸ ᱞᱮᱠᱟᱱᱟᱜ ᱱᱚᱝᱠᱟᱱᱟᱜ ᱮᱴᱠᱮᱴᱚᱬᱮ ᱥᱤᱨᱡᱟᱹᱣ ᱠᱟᱱᱟ ᱢᱮᱱᱛᱮ? ᱱᱚᱣᱟ ᱫᱚ ᱥᱤᱨᱯ ᱤᱧᱟᱹᱜ ᱚᱱᱩᱵᱷᱚᱵ ᱫᱚ ᱵᱟᱝ ᱠᱟᱱᱟ, ᱪᱩᱸᱠᱤ ᱥᱳᱥᱟᱞ ᱢᱤᱰᱤᱭᱟ ᱨᱮ ᱤᱧ ᱦᱟᱢᱮᱥᱟ ᱥᱟᱱᱛᱷᱟᱞ ᱠᱩᱲᱤ ᱜᱤᱫᱽᱨᱟᱹ ᱵᱟᱠᱷᱨᱟ ᱛᱮ ᱩᱱᱠᱩᱣᱟᱜ ᱦᱚᱠ ᱟᱨ ᱚᱫᱷᱤᱠᱟᱨ ᱞᱟᱹᱜᱤᱫ ᱛᱮ ᱤᱧ ᱦᱟᱢᱮᱥᱟ ᱟᱣᱟᱡᱽ ᱤᱧ ᱩᱴᱷᱟᱹᱣ ᱠᱟᱫᱟ᱾ ᱟᱨ ᱡᱟᱦᱟᱸ ᱨᱮᱜᱮ ᱤᱧ ᱩᱱᱠᱩ ᱜᱚᱲᱚ ᱞᱟᱹᱜᱤᱫ ᱠᱚ ᱢᱮᱱ ᱠᱟᱣᱫᱤᱧᱟ, ᱤᱧᱤᱧ ᱜᱚᱲᱚ ᱟᱠᱟᱫ ᱠᱚᱣᱟ᱾ ᱡᱟᱦᱟᱸ ᱛᱟᱠ ᱤᱧᱟᱹᱜ ᱪᱷᱚᱢᱛᱟ ᱢᱮᱱᱟᱜ ᱛᱤᱧᱟᱹ, ᱤᱧᱟᱹᱜ ᱦᱟᱹᱥᱤᱭᱟᱹᱛ ᱢᱮᱱᱟᱜ ᱛᱤᱧᱟᱹ, ᱚᱱᱟ ᱦᱤᱥᱟᱹᱵ ᱛᱮᱧ ᱜᱚᱲᱚ ᱟᱠᱟᱫ᱾ ᱛᱚ ᱠᱩᱪ ᱵᱷᱤ ᱢᱮᱴᱟᱨ ᱦᱩᱭᱩᱜᱼᱟ, ᱩᱱᱠᱩ ᱤᱧ ᱠᱚ ᱤᱱᱵᱚᱠᱥ ᱟᱹᱧᱟ ᱥᱮ ᱯᱷᱳᱱ ᱠᱟᱛᱮ ᱠᱚ ᱞᱟᱹᱭ ᱟᱹᱧᱟ᱾ ᱛᱚ ᱚᱱᱟ ᱫᱚᱨᱟᱱ ᱜᱮ, ᱚᱱᱟ ᱫᱚᱨᱢᱤᱭᱟᱱ ᱜᱮ ᱢᱤᱫᱴᱟᱝ ᱠᱩᱲᱤ ᱜᱤᱫᱽᱨᱟᱹ, ᱵᱟᱨᱭᱟ ᱯᱮᱭᱟ ᱠᱩᱲᱤ ᱜᱤᱫᱽᱨᱟᱹ ᱤᱧ ᱠᱚ ᱞᱟᱹᱭ ᱫᱤᱧ ᱛᱟᱦᱮᱱᱟ, ᱵᱚᱞᱮ ᱡᱮᱭᱥᱮ ᱧᱩᱦᱩᱢᱚᱜᱼᱟ ᱚᱸᱰᱮ ᱫᱚ, ᱫᱤᱱ ᱵᱷᱚᱨ ᱫᱚ ᱚᱱᱮ ᱦᱟᱞᱠᱟ ᱯᱷᱩᱞᱠᱟ ᱪᱷᱮᱲ ᱪᱷᱟᱲ ᱦᱩᱭᱩᱜᱼᱟ, ᱛᱚ ᱡᱮᱭᱥᱮ ᱧᱩᱦᱩᱢᱚᱜᱼᱟ, ᱛᱚ ᱡᱷᱟᱠᱟ ᱡᱷᱟᱹᱠᱤᱜ ᱟᱠᱚ ᱚᱸᱰᱮ ᱫᱚ, ᱟᱨ ᱡᱚᱵᱚᱨᱡᱚᱥᱛᱤ ᱚᱨ ᱤᱫᱤ ᱨᱮᱭᱟᱜ ᱠᱚ ᱠᱳᱥᱤᱥᱟ᱾ ᱱᱚᱣᱟ ᱫᱚ ᱥᱟᱯ ᱤᱧ ᱚᱞ ᱠᱟᱫᱟ, ᱵᱚᱞᱮ ᱤᱧ ᱠᱚ ᱞᱟᱹᱭ ᱠᱟᱣᱫᱤᱧᱟ ᱠᱩᱲᱤ ᱜᱤᱫᱽᱨᱟᱹ᱾ ᱦᱳᱭ, ᱵᱩᱡᱷᱟᱹᱣ? ᱟᱪᱪᱷᱟ, ᱱᱚᱣᱟ ᱟᱨ ᱴᱷᱤᱠ, ᱡᱟᱦᱟᱸ ᱱᱩᱭ ᱡᱮᱭᱥᱮ ᱢᱮᱱ ᱫᱟ ᱵᱚᱞᱮ ᱱᱤᱛ ᱦᱟᱹᱵᱤᱡ ᱚᱠᱚᱭ ᱦᱚᱸ ᱵᱟᱠᱚ ᱢᱮᱱ ᱠᱟᱫᱟ᱾ ᱠᱟᱛᱷᱟ ᱫᱚ ᱠᱟᱱᱟ, ᱠᱩᱲᱤ ᱜᱤᱫᱽᱨᱟᱹ ᱨᱚᱲ ᱞᱟᱹᱜᱤᱫ ᱟᱯᱮ ᱚᱸᱰᱮ ᱚᱫᱷᱤᱠᱟᱨ ᱯᱮ ᱮᱢᱟᱣ ᱠᱚ ᱠᱟᱱᱟ, ᱯᱟᱦᱞᱮ ᱠᱩᱲᱤ ᱜᱤᱫᱽᱨᱟᱹ ᱢᱟ ᱨᱚᱲ ᱜᱮ ᱵᱟᱯᱮ ᱨᱚᱲ ᱦᱚᱪᱚ ᱠᱚ, है ना? कहीं ना कहीं आप लोग तो उसको सिर्फ इस्तेमाल करते हैं डांस के लिए। कहीं स्टेज में कोई लड़की बोलती है? सोच गलत है मैडम, ᱱᱚᱣᱟ ᱫᱚ ᱪᱮᱫᱟᱜ ᱮᱢ ᱦᱩᱫᱤᱥ ᱫᱟ ᱵᱚᱞᱮ ᱵᱟᱞᱮ ᱨᱚᱲ ᱦᱚᱪᱚ ᱠᱚ ᱠᱟᱱᱟ? ᱵᱟᱝ, ᱵᱟᱝ, ᱴᱷᱤᱠ ᱜᱮᱭᱟ, ᱴᱷᱤᱠ ᱜᱮᱭᱟ᱾ ᱱᱚᱣᱟ ᱠᱟᱛᱷᱟ ᱡᱟᱦᱟᱸ ᱞᱮᱠᱟ ᱦᱩᱭᱩᱜ ᱠᱟᱱᱟ, ᱡᱟᱦᱟᱸ ᱞᱮᱠᱟ ᱨᱟᱡᱽᱱᱤ ᱢᱮᱰᱟᱢ ᱡᱟᱦᱟᱸ ᱞᱮᱠᱟᱭ ᱢᱮᱱ ᱠᱮᱫᱟ ᱡᱮ, ᱚᱸᱰᱮ ᱡᱟᱦᱟᱸ ᱟᱢ ᱪᱤᱠᱟᱛᱮᱢ ᱨᱚᱲ ᱫᱟᱲᱮᱭᱟᱜ ᱠᱟᱱᱟ ᱵᱚᱞᱮ ᱟᱞᱮ ᱵᱟᱞᱮ ᱨᱚᱲ ᱦᱚᱪᱚ ᱠᱚ ᱠᱟᱱᱟ? ᱥᱚᱛᱚᱱᱛᱨᱤ ᱜᱮᱭᱟ ᱠᱚ ᱡᱚᱛᱚ ᱠᱩᱲᱤ ᱜᱤᱫᱽᱨᱟᱹ᱾ ᱟᱨ ᱠᱩᱲᱤ ᱜᱤᱫᱽᱨᱟᱹ ᱥᱚᱞᱮ ᱪᱮᱫ ᱞᱮᱠᱟ ᱞᱮ ᱵᱤᱦᱮᱵᱤᱭᱟᱨ ᱫᱟ ᱟᱢ ᱧᱮᱞ ᱠᱟᱜᱼᱟ, ᱦᱚᱲ ᱠᱚ ᱧᱮᱧᱮᱞ ᱠᱟᱱᱟ, ᱟᱢ ᱮᱥᱠᱟᱨ ᱵᱟᱢ ᱧᱮᱞ ᱫᱟ, ᱱᱚᱝᱠᱟ ᱫᱚ ᱛᱷᱚᱲᱮ ᱠᱟᱱᱟ ᱢᱮᱰᱟᱢ᱾ ᱮᱠᱟᱞ, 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 ᱤᱧ ᱟᱨ ᱞᱟᱹᱴᱩ ᱠᱟᱛᱷᱟ ᱠᱟᱱᱟ, ᱟᱸᱡᱚᱢ ᱵᱮᱱ ᱜᱚᱢᱠᱮ, ᱞᱟᱹᱴᱩ ᱠᱟᱛᱷᱟ ᱱᱚᱣᱟ ᱠᱟᱱᱟ, ᱯᱩᱨᱟᱹ ᱯᱟᱨᱤᱵᱟᱨᱤᱠ ᱥᱚᱸᱜᱮ ᱠᱟᱹᱭ ᱦᱚᱲ ᱠᱚ ᱡᱚᱲᱟᱣ ᱠᱟᱱᱟ᱾ ᱱᱤᱛᱚᱜ ᱯᱩᱨᱟᱹ ᱱᱚᱣᱟ ᱥᱟᱱᱛᱟᱞ, ᱱᱚᱣᱟ ᱟᱵᱚ ᱮᱥᱯᱤ ᱠᱚᱞᱮᱡᱽ ᱠᱩᱰᱟᱹ ᱤᱭᱟᱹᱛᱮ ᱫᱷᱟᱨᱮ ᱯᱟᱥᱮ ᱨᱮ ᱠᱚ ᱚᱲᱟᱜ ᱵᱟᱥᱟᱣ ᱠᱟᱱᱟ, ᱟᱨ ᱯᱚᱨᱤᱵᱟᱨ ᱠᱚ ᱦᱤᱡᱩᱜ ᱠᱟᱱᱟ, ᱟᱨ ᱯᱚᱨᱤᱵᱟᱨ ᱥᱚᱸᱜᱮ ᱠᱚ ᱥᱤᱠᱨᱟᱹᱛ ᱮᱫᱟ᱾ ᱛᱤᱦᱤᱧ ᱫᱷᱟᱹᱵᱤᱡ ᱚᱠᱚᱭᱴᱟᱜ ᱯᱚᱨᱤᱵᱟᱨ ᱦᱚᱸ ᱱᱚᱝᱠᱟᱱᱟᱜ ᱵᱟᱠᱚ ᱞᱟᱹᱭ ᱠᱟᱜᱼᱟ᱾ ᱟᱨ ᱢᱮᱰᱟᱢᱟᱜ ᱚᱠᱟ ᱞᱮᱠᱟ ᱤᱭᱟᱹ ᱠᱟᱛᱮ ᱚᱠᱚᱭᱴᱟᱜ ᱠᱩᱲᱤ ᱜᱤᱫᱽᱨᱟᱹ ᱞᱟᱹᱭ ᱠᱟᱛᱮ ᱥᱚᱫᱚᱨ ᱮᱢᱟᱭ ᱱᱩᱭ ᱢᱮᱰᱟᱢ ᱚᱱᱠᱟᱱ ᱠᱷᱟᱡ᱾ ᱮᱠᱟᱞ, ᱡᱟᱦᱟᱸ ᱞᱮᱠᱟ ᱢᱮᱰᱟᱢᱮ ᱞᱟᱹᱭ ᱠᱮᱜᱼᱟ, ᱡᱟᱦᱟᱸ ᱞᱮᱠᱟ ᱨᱟᱡᱽᱱᱤ ᱢᱮᱰᱟᱢ ᱡᱟᱦᱟᱸ ᱞᱮᱠᱟᱭ ᱞᱟᱹᱭ ᱠᱮᱜᱼᱟ ᱡᱮ ᱟᱡ ᱴᱷᱮᱱ ᱚᱱᱟ ᱤᱱᱵᱚᱠᱥ ᱨᱮᱠᱚ ᱢᱮᱥᱮᱡᱽ ᱠᱟᱫᱮᱭᱟ, ᱱᱚᱣᱟ ᱟᱡ ᱴᱷᱮᱱ ᱯᱨᱩᱯᱷ ᱢᱮᱱᱟᱜ ᱠᱟᱫᱟ, ᱚᱱᱟ ᱢᱤᱫᱴᱮᱱ ᱟᱹᱰᱤ ᱢᱟᱨᱟᱝ ᱠᱟᱛᱷᱟ ᱠᱟᱱ ᱜᱮᱭᱟ᱾ ᱡᱟᱦᱟᱸ ᱞᱮᱠᱟ ᱦᱩᱭ ᱦᱚᱸ ᱫᱟᱲᱮᱭᱟᱜᱼᱟ, ᱯᱟᱞᱮ ᱠᱷᱟᱱ ᱱᱚᱝᱠᱟᱱᱟᱜ ᱜᱷᱚᱴᱚᱱ ᱦᱩᱭ ᱠᱟᱱᱟ, ᱡᱟᱦᱟᱸ ᱛᱮ ᱟᱡ ᱢᱮᱰᱟᱢ ᱚᱱ ᱮᱭᱟᱨ ᱛᱮ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ, ᱱᱤᱛᱚᱜ ᱚᱱ ᱮᱭᱟᱨ ᱨᱮ ᱢᱮᱰᱟᱢ ᱞᱟᱹᱭ ᱠᱮᱜᱼᱟ ᱡᱮ ᱤᱧ ᱚᱱᱠᱟᱱᱟᱜ ᱢᱮᱥᱮᱡᱽ ᱠᱟᱫᱤᱧᱟ ᱠᱚ, ᱤᱱᱵᱚᱠᱥ ᱨᱮ ᱢᱮᱥᱮᱡᱽ ᱢᱮᱱᱟᱜ ᱠᱟᱫᱟ᱾ ᱱᱚᱣᱟ ᱢᱤᱫᱴᱮᱱ ᱦᱩᱭ ᱫᱟᱲᱮᱭᱟᱜᱼᱟ, ᱯᱟᱞᱮ ᱠᱷᱟᱱ ᱱᱚᱝᱠᱟᱱᱟᱜ ᱜᱷᱚᱴᱚᱱ ᱦᱚᱸ ᱦᱩᱭ ᱠᱟᱱᱟ, ᱡᱟᱦᱟᱸᱭ ᱢᱮᱱᱟᱜ ᱠᱟᱜ ᱠᱚᱣᱟ, ᱯᱟᱞᱮ ᱠᱷᱟᱱ ᱱᱚᱝᱠᱟᱱᱟᱜ ᱜᱷᱚᱴᱚᱱ ᱦᱩᱭ ᱠᱟᱱᱟ᱾ ᱪᱮᱫᱟᱜ ᱥᱮ ᱢᱮᱰᱟᱢ ᱱᱤᱛᱚᱜ ᱡᱟᱦᱟᱸ ᱞᱮᱠᱟᱭ ᱞᱟᱹᱭ ᱠᱮᱜᱼᱟ ᱡᱮ ᱤᱧ ᱤᱱᱵᱚᱠᱥ ᱨᱮᱠᱚ ᱢᱮᱥᱮᱡᱽ ᱠᱟᱫᱤᱧᱟ ᱠᱚ, ᱤᱧ ᱤᱱᱵᱚᱠᱥ ᱨᱮᱠᱚ ᱢᱮᱥᱮᱡᱽ ᱠᱟᱫᱤᱧᱟ ᱟᱨ ᱚᱱᱟ ᱜᱷᱚᱴᱚᱱ ᱵᱟᱠᱷᱨᱟ ᱛᱮᱦᱚᱸ ᱠᱚ ᱞᱟᱹᱭ ᱠᱟᱫᱮᱭᱟ᱾ ᱦᱩᱭ ᱫᱟᱲᱮᱭᱟᱜᱼᱟ ᱯᱟᱞᱮ ᱠᱷᱟᱱ ᱟᱵᱚ ᱯᱟᱞᱮ ᱠᱷᱟᱱ ᱱᱚᱝᱠᱟᱱᱟᱜ ᱡᱟᱦᱟᱱᱟᱜ ᱦᱩᱭ ᱫᱟᱲᱮᱭᱟᱜᱼᱟ, ᱱᱚᱝᱠᱟᱱᱟᱜ ᱜᱷᱚᱴᱚᱱ ᱯᱟᱞᱮ ᱠᱷᱟᱱ ᱦᱩᱭ ᱠᱟᱱᱟ᱾ ᱟᱵᱚ ᱫᱚ ᱥᱟᱨᱟ ᱜᱷᱟᱹᱲᱤᱡ ᱫᱚ ᱵᱟᱵᱚᱱ ᱢᱮᱫ ᱞᱩᱛᱩᱨ ᱫᱟᱲᱮᱭᱟᱜ ᱠᱟᱱᱟ, ᱢᱮᱱᱠᱷᱟᱱ ᱮᱱᱛᱮ ᱨᱮᱦᱚᱸ ᱡᱩᱫᱤ ᱱᱚᱝᱠᱟᱱᱟᱜ ᱜᱷᱚᱴᱚᱱ ᱦᱩᱭ ᱠᱟᱱᱟ ᱠᱷᱟᱱ, ᱱᱚᱣᱟ ᱫᱚ ᱮᱠᱪᱩᱭᱮᱞᱤ ᱟᱵᱚᱣᱟᱜ ᱥᱚᱢᱟᱡᱽ ᱨᱮᱭᱟᱜ ᱜᱮ ᱫᱳᱥ ᱠᱟᱱᱟ᱾ ᱱᱚᱣᱟ ᱡᱩᱫᱤ ᱦᱩᱭᱩᱜ ᱠᱟᱱᱟ ᱠᱷᱟᱱ, ᱱᱚᱣᱟ ᱨᱮᱵᱚᱱ ᱡᱟᱸᱜᱮ ᱫᱟᱨᱟᱢᱟ, ᱭᱟ ᱯᱷᱤᱨ ᱱᱚᱣᱟ ᱵᱚᱱ ᱟᱴᱚᱠ ᱨᱮᱭᱟᱜ ᱵᱚᱱ ᱠᱩᱨᱩᱢᱩᱴᱩᱭᱟ᱾ ᱪᱮᱫᱟᱜ ᱥᱮ ᱱᱚᱝᱠᱟᱱᱟᱜ ᱥᱤᱪᱩᱭᱮᱥᱚᱱ ᱦᱩᱭ ᱞᱮᱱᱠᱷᱟᱱ, ᱚᱠᱚᱭ ᱫᱚ ᱵᱟᱝ, ᱟᱹᱫᱤᱵᱟᱹᱥᱤ ᱥᱚᱢᱟᱡᱽ ᱢᱩᱫᱽ ᱨᱮᱜᱮ ᱱᱚᱝᱠᱟᱱᱟᱜ ᱵᱚᱫᱱᱟᱢ ᱦᱩᱭᱩᱜᱼᱟ᱾ ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱢᱮᱱᱟᱜ ᱠᱟᱫᱟ᱾ ᱱᱚᱣᱟ ᱠᱟᱛᱷᱟ ᱫᱚ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ ᱡᱮ ᱱᱚᱣᱟ ᱡᱟᱦᱟᱸ ᱱᱤᱛᱚᱜ ᱱᱚᱣᱟ ᱠᱚᱱᱴᱨᱳᱵᱷᱟᱨᱥᱤ ᱡᱟᱦᱟᱸ ᱞᱮᱠᱟ ᱥᱤᱨᱡᱟᱹᱣ ᱠᱟᱱᱟ, ᱱᱚᱣᱟ ᱮᱴᱠᱮᱴᱚᱬᱮ ᱡᱟᱦᱟᱸ ᱥᱤᱨᱡᱟᱹᱣ ᱠᱟᱱᱟ, ᱟᱨ ᱱᱚᱣᱟ ᱤᱫᱤ ᱠᱟᱛᱮ ᱮᱠᱟᱞ ᱜᱮ ᱱᱚᱣᱟ ᱜᱟᱞᱚᱪ ᱫᱚ ᱛᱚᱸᱜᱮ ᱨᱮᱜᱮ ᱢᱮᱱᱟᱜ ᱟᱠᱟᱫᱟ᱾ ᱟᱨ ᱤᱧ ᱥᱟᱶᱛᱮ ᱱᱤᱛ ᱦᱚᱸ ᱡᱚᱯᱲᱟᱣ ᱢᱮᱱᱟᱭ ᱠᱟᱫᱮᱭᱟ ᱨᱟᱡᱽᱱᱤ ᱢᱮᱰᱟᱢ᱾ ᱡᱟᱦᱟᱸ ᱞᱮᱠᱟ ᱨᱟᱡᱽᱱᱤ ᱢᱮᱰᱟᱢ ᱧᱮᱞᱚᱜ ᱠᱟᱱᱟ ᱡᱮ ᱟᱢ ᱡᱟᱦᱟᱸ ᱞᱮᱠᱟᱢ ᱞᱟᱹᱭ ᱠᱮᱜᱼᱟ ᱡᱮ ᱟᱢᱟᱜ ᱤᱱᱵᱚᱠᱥ ᱨᱮ ᱩᱱᱠᱩ ᱠᱩᱲᱤ ᱜᱤᱫᱽᱨᱟᱹ ᱠᱚ ᱢᱮᱥᱮᱡᱽ ᱠᱟᱜ ᱢᱮᱭᱟ, ᱱᱚᱣᱟ ᱢᱤᱫᱴᱟᱝ ᱟᱹᱰᱤ ᱢᱟᱨᱟᱝ ᱠᱟᱛᱷᱟᱢ ᱞᱟᱹᱭ ᱠᱮᱜᱼᱟ᱾ ᱡᱟᱦᱟᱸ ᱞᱮᱠᱟ ᱧᱮᱞᱚᱜ ᱠᱟᱱᱟ ᱡᱮ ᱩᱱᱠᱩ ᱡᱟᱦᱟᱸ ᱢᱮᱥᱮᱡᱽ ᱠᱟᱜ ᱢᱮᱭᱟ ᱠᱚ, ᱩᱱᱠᱩ ᱟᱠᱚᱣᱟᱜ ᱫᱩᱠ ᱨᱮᱭᱟᱜ ᱠᱟᱛᱷᱟ ᱟᱢ ᱠᱚ ᱞᱟᱹᱭ ᱠᱟᱜ ᱢᱮᱭᱟ, ᱟᱨ ᱟᱢ ᱟᱢᱟᱜ ᱡᱟᱦᱟᱸ ᱠᱟᱛᱷᱟ ᱚᱱᱟ ᱟᱢᱟᱜ ᱯᱷᱮᱥᱵᱩᱠ ᱛᱟᱞᱟᱛᱮ ᱚᱱᱟᱢ ᱩᱫᱩᱜ ᱠᱟᱫᱟ᱾ ᱱᱚᱣᱟ ᱢᱤᱫᱴᱮᱱ, ᱟᱨ ᱢᱤᱫᱴᱮᱱ ᱠᱩᱠᱞᱤᱧ ᱫᱚᱦᱚᱭᱟ ᱟᱢ ᱴᱷᱮᱱ, ᱡᱟᱦᱟᱸ ᱞᱮᱠᱟ ᱱᱚᱝᱠᱟᱱ ᱡᱩᱫᱤ ᱠᱟᱹᱢᱤ ᱦᱚᱨᱟ ᱡᱩᱫᱤ ᱦᱩᱭᱩᱜ ᱠᱟᱱᱟ ᱠᱷᱟᱡ ᱫᱚ ᱱᱚᱣᱟ ᱮᱠᱟᱞ ᱥᱚᱨᱴ ᱟᱣᱩᱴ ᱞᱟᱹᱠᱛᱤ ᱠᱟᱱ ᱜᱮᱭᱟ, ᱪᱮᱫᱟᱜ ᱥᱮ ᱟᱢ ᱡᱟᱦᱟᱸ ᱞᱮᱠᱟᱢ ᱞᱟᱹᱭ ᱠᱮᱫᱟ ᱡᱮ ᱤᱱᱵᱚᱠᱥ ᱨᱮᱠᱚ ᱢᱮᱥᱮᱡᱽ ᱠᱟᱜ ᱢᱮᱭᱟ ᱠᱚ, ᱱᱚᱝᱠᱟᱱᱟᱜ ᱦᱩᱭᱩᱜ ᱠᱟᱱᱟ᱾ ᱛᱚ ᱱᱚᱣᱟ ᱪᱮᱛᱟᱱ ᱨᱮ ᱮᱠᱟᱞ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱦᱚᱲ ᱠᱚ ᱢᱮᱱᱟᱜ ᱠᱚᱣᱟ, ᱫᱟᱭᱤᱛᱛᱚ ᱦᱚᱲ ᱡᱟᱦᱟᱸ ᱠᱚ ᱢᱮᱱᱟᱜ ᱠᱟᱜ ᱠᱚᱣᱟ, ᱱᱚᱣᱟ ᱨᱮ ᱮᱠᱟᱞ ᱥᱚᱨᱴ ᱟᱣᱩᱴ ᱮᱠᱟᱞ ᱞᱟᱹᱠᱛᱤ ᱠᱟᱱ ᱜᱮᱭᱟ᱾ ᱦᱮᱸ, ᱤᱧ ᱡᱮᱭᱥᱮ ᱱᱩᱭᱮ ᱢᱮᱱ ᱫᱟ ᱵᱚᱞᱮ ᱟᱞᱮ ᱴᱷᱮᱱ ᱨᱚᱲ ᱞᱮᱠ ᱠᱟᱱᱟ, ᱟᱞᱮ ᱴᱷᱮᱱ ᱠᱚᱢᱯᱞᱮᱱ ᱞᱮᱠ ᱠᱟᱱᱟ᱾ ᱠᱟᱛᱷᱟ ᱫᱚ ᱠᱟᱱᱟ ᱱᱩᱠᱩ ᱦᱚᱲ ᱠᱚᱢᱯᱞᱮᱱ ᱟᱸᱡᱚᱢ ᱜᱮ ᱵᱟᱠᱚ ᱟᱸᱡᱚᱢᱟ᱾ ᱱᱩᱭ ᱡᱮᱭᱥᱮ ᱱᱤᱛᱚᱜ ᱮ ᱢᱮᱱ ᱫᱟ ᱵᱚᱞᱮ ᱨᱚᱲ ᱞᱮᱠ ᱠᱟᱱᱟ, ᱞᱮᱠᱤᱱ ᱦᱟᱢ ᱵᱚᱦᱚᱛ ᱵᱟᱨ ᱠᱳᱥᱤᱥ ᱠᱤᱭᱮ ᱦᱮᱸ, ᱵᱚᱦᱚᱛ ᱞᱳᱜᱳ ᱥᱮ ᱵᱟᱛ ᱠᱟᱨᱱᱮ ᱠᱟ ᱠᱳᱥᱤᱥ ᱠᱤᱭᱮ ᱦᱮᱸ, ᱵᱚᱞᱛᱟ ᱦᱮ ᱠᱤ ᱥᱚᱦᱨᱟᱭ ᱨᱮᱫᱚ ᱱᱤᱝᱠᱟ ᱜᱮ ᱦᱩᱭᱩᱜᱼᱟ, ᱪᱤᱠᱟᱭᱟᱢ ᱢᱮᱰᱟᱢ, ᱥᱚᱦᱨᱟᱭ ᱨᱮᱫᱚ ᱤᱱᱟᱹᱜ ᱫᱚ ᱪᱟᱞᱟᱜ ᱜᱮᱭᱟ, ᱦᱮ ᱱᱟ? तो ऐसे करके ये लोग टाल देते हैं। अभी ये बोल रहे हैं कि हमारे पास कंप्लेन करना चाहिए। तो ᱟᱵ ᱥᱳᱥᱟᱞ ᱢᱤᱰᱤᱭᱟ ᱥᱮ ᱡᱟᱦᱟᱸ ᱢᱤᱫᱴᱟᱝ ᱞᱮᱠᱷᱟᱱ ᱢᱤᱫᱴᱟᱝ ᱚᱱᱟᱨᱮ ᱛᱟᱠᱟᱛ ᱢᱮᱱᱟᱜᱼᱟ, ᱵᱚᱞᱮ ᱥᱚᱨᱠᱟᱨ ᱵᱷᱤ ᱣᱳ ᱵᱟᱫᱟᱞ ᱥᱟᱠᱛᱤ ᱦᱮ᱾ ᱛᱚ ᱦᱟᱢᱠᱳ ᱭᱮ ᱞᱟᱜᱟ ᱠᱤ ᱡᱟᱵ ᱠᱳᱭ ᱱᱟᱦᱤ ᱥᱩᱱ ᱨᱟᱦᱟ, ᱚᱠᱚᱭ ᱦᱚᱸ ᱵᱟᱠᱚ ᱟᱸᱡᱚᱢ ᱫᱟ ᱤᱧᱟᱹᱜ ᱨᱚᱲ, ᱛᱚ ᱤᱧᱟᱹᱜ ᱡᱮ ᱤᱧ ᱦᱩᱫᱤᱥ ᱧᱟᱢ ᱟᱠᱟᱫ ᱛᱟᱦᱮᱱᱟ, ᱡᱮ ᱤᱧ ᱚᱱᱩᱵᱷᱚᱵ ᱟᱠᱟᱫᱟ, ᱚᱱᱟ ᱡᱤᱱᱤᱥ ᱤᱧ ᱚᱞ ᱠᱮᱫᱟ ᱯᱷᱮᱥᱵᱩᱠ ᱨᱮ᱾ ᱛᱚ ᱚᱱᱟᱨᱮ ᱱᱩᱠᱩ ᱫᱚ ᱛᱟᱠᱞᱤᱯᱚᱜ ᱨᱮᱭᱟᱜ ᱵᱟᱛ ᱫᱚ ᱵᱟᱝ ᱠᱟᱱᱟ᱾ ᱟᱜᱟᱨ ᱩᱱᱦᱚᱱᱮ ᱢᱮᱨᱮ ᱯᱳᱥᱴ ᱠᱳ ᱯᱟᱲᱦᱟ, ᱛᱚ ᱩᱥ ᱟᱫᱷᱟᱨ ᱯᱮ ᱩᱥᱠᱳ ᱥᱩᱫᱷᱟᱨ ᱠᱟᱨᱱᱟ ᱪᱟᱦᱤᱭᱮ᱾ ᱞᱮᱠᱤᱱ ᱩᱱᱦᱚᱱᱮ ᱥᱩᱫᱷᱟᱨ ᱱᱟᱦᱤ ᱠᱤᱭᱟ, ᱩᱞᱴᱟ ᱢᱮᱨᱮ ᱠᱷᱤᱞᱟᱯ ᱡᱚ ᱟᱵᱷᱤ ᱡᱷᱟᱨᱠᱷᱚᱸᱰ ᱥᱚᱨᱠᱟᱨ ᱱᱮ ᱦᱟᱞ ᱯᱷᱤᱞᱦᱟᱞ ᱢᱮ ᱥᱟᱢᱟᱡᱤᱠ ᱵᱚᱦᱤᱥᱠᱟᱨ ᱠᱳ ᱜᱮᱨ ᱠᱟᱱᱩᱱᱤ ᱜᱷᱳᱥᱤᱛ ᱠᱤᱭᱟ ᱦᱮ, ᱚᱨ ᱩᱱᱦᱚᱱᱮ ᱥᱟᱯᱷ ᱢᱮ ᱵᱷᱤᱰᱤᱭᱳ ᱢᱮ ᱥᱟᱯᱷ ᱠᱟᱦᱟ ᱦᱮ ᱠᱤ ᱣᱳ ᱢᱮᱨᱟ ᱥᱟᱢᱟᱡᱤᱠ ᱵᱚᱦᱤᱥᱠᱟᱨ ᱠᱟᱨᱮᱝᱜᱮ᱾ ᱥᱤᱨᱯᱷ ᱥᱟᱢᱟᱡᱤᱠ ᱵᱚᱦᱤᱥᱠᱟᱨ ᱱᱟᱦᱤ, ᱵᱤᱴᱞᱟᱦᱟ ᱠᱟᱨᱮᱝᱜᱮ᱾ ᱟᱯ ᱵᱟᱛᱟᱭᱮ, ᱢᱮ ᱮᱠ ᱢᱟᱦᱤᱞᱟ ᱦᱩᱸ ᱚᱨ ᱢᱟᱦᱤᱞᱟ ᱦᱳᱠᱟᱨ ᱟᱜᱟᱨ ᱦᱟᱢ ᱥᱚᱢᱟᱡᱽ ᱢᱮ ᱟᱯᱱᱟ ᱯᱨᱚᱵᱞᱮᱢ ᱵᱟᱛᱟ ᱨᱟᱦᱮ ᱦᱮ, ᱟᱯᱱᱟ ᱫᱩᱠᱷ ᱵᱟᱛᱟ ᱨᱟᱦᱮ ᱦᱮ ᱠᱤ ᱮᱥᱟ ᱦᱳᱛᱟ ᱦᱮ ᱞᱟᱲᱠᱤᱭᱳ ᱠᱮ ᱥᱟᱛᱷ, ᱛᱚ ᱩᱥᱠᱳ ᱥᱣᱤᱠᱟᱨ ᱠᱟᱨᱱᱮ ᱠᱮ ᱵᱟᱡᱟᱭ ᱭᱮ ᱞᱳᱜ ᱟᱱᱫᱳᱞᱚᱱ ᱠᱟᱨᱱᱮ, ᱭᱮ ᱢᱮᱨᱟ ᱢᱚᱛᱞᱚᱵ ᱮᱠ ᱛᱟᱨᱟᱦ ᱥᱮ ᱛᱷᱨᱮᱴ ᱦᱮ ᱭᱮ, ᱦᱮ ᱱᱟ? ᱭᱮ ᱦᱟᱢᱠᱳ ᱰᱤᱢᱳᱨᱟᱞᱟᱭᱤᱡ ᱠᱟᱨᱱᱮ ᱠᱟ ᱭᱮ ᱵᱟᱛ ᱠᱟᱨ ᱨᱟᱦᱮ ᱦᱮ᱾ ᱦᱟᱢ ᱛᱚ ᱠᱳᱭ ᱯᱳᱥᱴ ᱢᱮ ᱟᱯ ᱯᱟᱲᱷᱤᱭᱮᱜᱟ, ᱠᱟᱦᱤ ᱵᱷᱤ ᱦᱟᱢ ᱠᱳᱭ ᱟᱵᱷᱟᱫᱨᱚ ᱵᱷᱟᱥᱟ ᱠᱟ ᱤᱥᱛᱮᱢᱟᱞ ᱱᱟᱦᱤ ᱠᱤᱭᱟ, ᱵᱤᱱᱚᱢᱨᱚᱛᱟ ᱠᱮ ᱥᱟᱛᱷ ᱦᱟᱢ ᱵᱳᱞᱮ ᱦᱮ ᱠᱤ ᱟᱭᱳᱡᱚᱠ ᱢᱚᱱᱰᱚᱞ ᱠᱳ ᱤᱥ ᱪᱤᱡ ᱯᱮ ᱫᱷᱭᱟᱱ ᱫᱮᱱᱟ ᱪᱟᱦᱤᱭᱮ ᱚᱨ ᱣᱳ ᱞᱳᱜ ᱞᱟᱯᱟᱨᱣᱟᱦᱤ ᱠᱟᱨᱛᱟ ᱦᱮ᱾ ᱛᱚ ᱱᱩᱠᱩ ᱫᱚ ᱚᱱᱟ ᱡᱟᱵᱠᱤ ᱛᱤᱦᱤᱧ ᱜᱮ ᱢᱤᱫᱴᱟᱝ ᱠᱩᱲᱤ ᱜᱤᱫᱽᱨᱟᱹ ᱤᱧᱮ ᱯᱷᱳᱱ ᱟᱹᱫᱤᱧᱟ, ᱩᱱᱤᱭᱟᱜ ᱠᱚᱞ ᱨᱮᱠᱚᱨᱰ ᱦᱚᱸ ᱢᱮᱱᱟᱜᱼᱟ ᱤᱧ ᱴᱷᱮᱱ᱾ ᱢᱤᱛᱟᱹᱧ ᱠᱟᱱᱟᱭ ᱵᱚᱞᱮ, "5 नंबर हॉस्टल का बच्चा लोग फिर हुड़दंग किया है, वहाँ फिर झड़प हुआ है।" तो ये लोग सुधरने वाला नहीं, पी के आया हुआ था वो लोग और हुड़दंग किया है, फिर से हुड़दंग किया है। तो अगर ये सब चीज के लिए हम लोग नहीं बोलेंगे, हमारे जैसे पढ़ी लिखी महिलाएं अगर नहीं बोलेंगी, तो कौन बोलेगा, बताइए? ᱡᱤ, ᱵᱤᱞᱠᱩᱞ ᱥᱟᱹᱨᱤ ᱠᱟᱛᱷᱟ ᱠᱟᱱ ᱜᱮᱭᱟ᱾ ᱱᱚᱣᱟ ᱡᱟᱦᱟᱸ ᱞᱮᱠᱟ ᱟᱢᱮᱢ ᱞᱟᱹᱭ ᱠᱟᱜ ᱡᱮ ᱟᱢ ᱴᱷᱮᱱ ᱚᱱᱟ ᱨᱮᱠᱚᱨᱰ ᱢᱮᱱᱟᱜ ᱠᱟᱫᱟ, ᱩᱱᱤ ᱠᱩᱲᱤ ᱜᱤᱫᱽᱨᱟᱹ ᱡᱟᱦᱟᱸ ᱞᱮᱠᱟ ᱟᱢᱮ ᱯᱷᱳᱱ ᱠᱟᱛᱮ ᱮ ᱞᱟᱹᱭ ᱠᱟᱜ ᱢᱮᱭᱟ ᱡᱮ ᱚᱱᱟ ᱱᱤᱛ ᱱᱚᱣᱟ ᱦᱚᱞᱟ ᱢᱟᱦᱫᱮᱨ ᱵᱷᱤᱛᱨᱤ ᱨᱮᱦᱚᱸ ᱢᱤᱫᱴᱟᱝ ᱜᱷᱚᱴᱚᱱ ᱦᱩᱭ ᱠᱟᱱᱟ᱾ ᱱᱚᱣᱟ ᱠᱚ ᱡᱩᱫᱤ ᱥᱟᱹᱨᱤ ᱠᱟᱛᱷᱟ ᱧᱮᱞ ᱠᱷᱟᱱ ᱫᱚ, ᱱᱚᱣᱟ ᱡᱩᱫᱤ ᱢᱤᱫᱴᱮᱱ ᱠᱩᱲᱤ ᱜᱤᱫᱽᱨᱟᱹ ᱟᱢ ᱡᱩᱫᱤ ᱱᱚᱝᱠᱟᱱᱟᱜ ᱠᱟᱛᱷᱟᱭ ᱞᱟᱹᱭᱟᱢ ᱠᱟᱱᱟ ᱠᱷᱟᱱ ᱫᱚ, ᱱᱚᱣᱟ ᱪᱮᱛᱟᱱ ᱨᱮ ᱮᱠᱟᱞ ᱜᱮ ᱢᱮᱫ ᱞᱩᱛᱩᱨ ᱞᱟᱹᱠᱛᱤ ᱠᱟᱱ ᱜᱮᱭᱟ᱾ ᱪᱮᱫᱟᱜ ᱥᱮ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱛᱤᱱᱟᱹᱜ ᱜᱮ ᱟᱵᱚ ᱵᱟᱵᱟ ᱦᱚᱲ ᱢᱮᱱᱟᱜ ᱠᱟᱜ ᱵᱚᱱᱟ, ᱡᱟᱦᱟᱸ ᱛᱤᱱᱟᱹᱜ ᱜᱮ ᱜᱚᱜᱚ ᱦᱚᱲ ᱢᱮᱱᱟᱜ ᱠᱟᱜ ᱠᱚᱣᱟ, ᱜᱚᱜᱚ ᱦᱚᱲ ᱫᱚ ᱟᱹᱰᱤ ᱞᱚᱜᱚᱱ ᱢᱟᱪᱷᱟᱛᱮ ᱟᱠᱚᱣᱟᱜ ᱡᱟᱦᱟᱸ ᱮᱴᱠᱮᱴᱚᱬᱮ ᱢᱮᱱᱟᱜ ᱠᱟᱫᱟ, ᱚᱱᱟ ᱵᱟᱝ ᱠᱚ ᱞᱟᱹᱭᱟ᱾ ᱢᱮᱱᱠᱷᱟᱱ ᱵᱟᱵᱟ ᱦᱚᱲ ᱫᱚ ᱟᱵᱚ ᱫᱚᱵᱚᱱ ᱞᱟᱹᱭ ᱜᱮᱭᱟ᱾ ᱢᱮᱱᱠᱷᱟᱱ ᱱᱤᱛᱚᱜ ᱱᱚᱝᱠᱟᱱᱟᱜ ᱮᱥᱮᱨ ᱡᱩᱫᱤ, ᱱᱚᱝᱠᱟᱱᱟᱜ ᱵᱟᱹᱲᱤᱡ ᱮᱥᱮᱨ ᱡᱩᱫᱤ ᱧᱮᱞ ᱧᱟᱢᱚᱜ ᱠᱟᱱᱟ ᱠᱷᱟᱱ, ᱱᱚᱣᱟ ᱨᱮ ᱮᱠᱟᱞ ᱥᱚᱨᱴ ᱟᱣᱩᱴ ᱞᱟᱹᱠᱛᱤ ᱠᱟᱱ ᱜᱮᱭᱟ᱾ ᱪᱮᱫᱟᱜ ᱥᱮ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱛᱮᱫᱚ ᱥᱚᱨᱴ ᱟᱣᱩᱴ ᱞᱮᱠᱷᱟᱱ ᱫᱟᱨᱟᱭ ᱠᱟᱱ ᱫᱤᱱ ᱨᱮ ᱟᱵᱚᱣᱟᱜ ᱟᱹᱰᱤ ᱢᱟᱨᱟᱝ ᱚᱥᱛᱤᱛᱣᱚ ᱡᱟᱦᱟᱸ ᱢᱮᱱᱟᱜ ᱠᱟᱫᱟ, ᱚᱱᱟ ᱵᱟᱧᱪᱟᱜᱼᱟ᱾ ᱟᱨ ᱥᱟᱶᱛᱮ ᱧᱮᱞᱚᱜ ᱠᱟᱱᱟ ᱡᱮ ᱡᱩᱫᱤ ᱱᱚᱝᱠᱟᱱᱟᱜ ᱮᱴᱠᱮᱴᱚᱬᱮ ᱡᱩᱫᱤ ᱥᱤᱨᱡᱟᱹᱜ ᱠᱟᱱᱟ ᱠᱷᱟᱱ, ᱚᱱᱟ ᱥᱮᱸᱫᱽᱨᱟ ᱧᱟᱢ ᱞᱟᱹᱠᱛᱤ ᱠᱟᱱᱟ᱾ ᱥᱮᱸᱫᱽᱨᱟ ᱧᱟᱢ ᱠᱟᱛᱮ ᱚᱱᱟ ᱨᱮᱭᱟᱜ ᱡᱟᱦᱟᱸ ᱢᱩᱪᱟᱹᱫ ᱡᱟᱦᱟᱸ ᱢᱮᱱᱟᱜ ᱠᱟᱫᱟ, ᱚᱱᱟ ᱮᱠᱟᱞ ᱜᱮ ᱚᱱᱟ ᱪᱟᱵᱟ ᱨᱮᱭᱟᱜ ᱵᱚᱱ ᱠᱩᱨᱩᱢᱩᱴᱩᱭᱟ᱾ ᱪᱮᱫᱟᱜ ᱥᱮ ᱱᱚᱣᱟ ᱨᱮ ᱧᱮᱞᱚᱜ ᱠᱟᱱᱟ ᱡᱮ ᱱᱤᱛᱚᱜ ᱟᱵᱚ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱥᱚᱨᱦᱟᱭ ᱯᱚᱨᱚᱵᱽ ᱨᱮ ᱡᱟᱦᱟᱸ ᱞᱮᱠᱟ ᱱᱤᱛᱚᱜ ᱟᱵᱚ ᱟᱹᱛᱩ ᱴᱚᱴᱷᱟ ᱠᱚᱨᱮ ᱡᱟᱦᱟᱸ ᱞᱮᱠᱟᱱᱟᱜ ᱱᱤᱛᱚᱜ ᱡᱟᱦᱟᱸ ᱞᱮᱠᱟ ᱥᱚᱨᱦᱟᱭ ᱥᱚᱜᱚᱭ ᱦᱩᱭᱩᱜ ᱠᱟᱱᱟ, ᱟᱹᱰᱤ ᱱᱟᱯᱟᱭ ᱥᱟᱺᱦᱤᱡ ᱦᱩᱭᱩᱜ ᱠᱟᱱᱟ, ᱠᱳᱱᱳ ᱮᱴᱠᱮᱴᱚᱬᱮ ᱵᱟᱝ ᱦᱩᱭᱩᱜ ᱠᱟᱱᱟ᱾ ᱟᱪᱪᱷᱟ, ᱢᱤᱫᱴᱮᱱ ᱠᱩᱠᱞᱤᱧ ᱫᱚᱦᱚᱭᱟ ᱡᱟᱦᱟᱸ ᱞᱮᱠᱟ ᱨᱚᱡᱽᱱᱤ ᱢᱮᱰᱟᱢ ᱟᱢ ᱴᱷᱮᱱ, ᱡᱮ ᱱᱚᱣᱟ ᱡᱟᱦᱟᱸ ᱥᱚᱜᱚᱭ ᱡᱟᱦᱟᱸ ᱦᱩᱭᱩᱜ ᱠᱟᱱᱟ, ᱟᱹᱛᱩ ᱨᱮ ᱡᱟᱦᱟᱸ ᱥᱚᱨᱦᱟᱭ ᱦᱩᱭᱩᱜ ᱠᱟᱱᱟ, ᱚᱱᱟ ᱨᱮ ᱪᱮᱫ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ? ᱡᱮ ᱥᱚᱜᱚᱭ ᱦᱩᱭᱩᱜᱼᱟ᱾ ᱧᱮᱞ ᱢᱮ, ᱥᱚᱦᱨᱟᱭ ᱫᱚ ᱢᱤᱫᱴᱟᱝ ᱯᱟᱨᱤᱵᱟᱨᱤᱠ ᱛᱮᱣᱦᱟᱨ ᱠᱟᱱᱟ, ᱡᱟᱦᱟᱸ ᱨᱮ ᱵᱚᱭᱦᱟ ᱠᱩᱲᱤ ᱵᱚᱱ ᱦᱚᱦᱚ ᱟᱹᱜᱩ ᱠᱚᱣᱟ, ᱟᱵᱚᱨᱮᱱ ᱡᱮ ᱜᱟᱹᱭ ᱰᱟᱝᱨᱟ, ᱩᱱᱠᱩ ᱵᱚᱱ ᱯᱩᱡᱟᱹ ᱠᱚᱣᱟ, जो हमारा खेती में हम लोगों को सपोर्ट करता है किसानी में। ᱟᱨ ᱤᱥᱠᱮ ᱵᱟᱫ ᱟᱵᱚᱨᱮᱱ ᱯᱩᱨᱵᱚᱡᱽ ᱵᱚᱱ ᱯᱩᱡᱟᱹ ᱠᱚᱣᱟ, ᱩᱱᱠᱩ ᱵᱚᱱ ᱵᱚᱸᱜᱟ ᱟᱠᱚ ᱠᱟᱱᱟ᱾ ᱛᱚ ᱮᱠ ᱢᱤᱫᱴᱟᱝ ᱱᱚᱣᱟ ᱫᱚ ᱫᱷᱟᱨᱢᱤᱠ ᱛᱮᱣᱦᱟᱨ ᱠᱟᱱᱟ᱾ ᱟᱛᱳ ᱨᱮ ᱡᱮ ᱛᱮᱣᱦᱟᱨ ᱢᱟᱱᱟᱣ, ᱥᱟᱹᱦᱤ ᱢᱟᱭᱱᱮ ᱨᱮ ᱚᱱᱟ ᱨᱮ ᱛᱮᱣᱦᱟᱨ ᱠᱚ ᱢᱟᱱᱟᱣ ᱮᱫᱟ, ᱥᱚᱦᱨᱟᱭ ᱞᱮᱠᱟᱱ ᱦᱟᱹᱛᱤ ᱯᱚᱨᱚᱵᱽ, ᱚᱱᱟ ᱠᱚ ᱢᱟᱱᱟᱣ ᱮᱫᱟ᱾ ᱥᱚᱦᱨᱟᱭ ᱨᱮᱫᱚ ᱪᱮᱫᱟᱜ ᱥᱟᱱᱟᱢ ᱦᱚᱲ ᱠᱚ ᱮᱱᱮᱡᱚᱜᱼᱟ, ᱜᱚ ᱵᱟᱵᱟ ᱠᱚ ᱮᱱᱮᱡᱚᱜᱼᱟ, ᱜᱤᱫᱽᱨᱟᱹ ᱦᱚᱸᱠᱚ ᱮᱱᱮᱡᱚᱜᱼᱟ, ᱢᱚᱛᱞᱚᱵ ᱥᱟᱱᱟᱢ ᱨᱤᱥᱛᱮᱫᱟᱨ ᱠᱚ ᱮᱱᱮᱡᱚᱜᱼᱟ᱾ ᱛᱚ ᱚᱱᱟ ᱤᱭᱟᱹᱛᱮ ᱟᱛᱳ ᱨᱮᱭᱟᱜ ᱡᱮ ᱥᱚᱦᱨᱟᱭ ᱦᱩᱭᱩᱜ ᱠᱟᱱᱟ, ᱚᱱᱟ ᱨᱮᱫᱚ ᱚᱱᱠᱟ ᱱᱚᱝᱠᱟ ᱪᱷᱮᱲ ᱪᱷᱟᱲ ᱨᱮᱭᱟᱜ ᱫᱚ ᱠᱳᱭ ᱢᱮᱴᱟᱨ ᱵᱟᱝ ᱦᱩᱭᱩᱜ ᱠᱟᱱᱟ᱾ ᱟᱨ ᱟᱛᱳ ᱨᱮ ᱡᱮ ᱠᱚ ᱥᱚᱜᱚᱭᱟ, ᱚᱱᱟ ᱨᱮᱫᱚ ᱦᱩᱭᱩᱜᱼᱟ ᱪᱮᱫ, ᱥᱟᱢᱱᱮ ᱨᱮᱫᱚ ᱵᱟᱠᱚ ᱥᱚᱜᱚᱭᱟ᱾ ᱩᱱᱠᱩ ᱫᱚ ᱟᱲᱮ ᱥᱮᱫ, ᱠᱚᱱᱟ ᱥᱮᱫ ᱨᱮᱠᱚ ᱪᱟᱞᱟᱜᱼᱟ᱾ ᱦᱟᱞᱟᱸᱠᱤ ᱥᱚᱜᱚᱭ ᱨᱮ ᱩᱱᱠᱩ ᱦᱚᱸ ᱠᱩᱪ ᱠᱩᱪ ᱰᱟᱭᱞᱚᱜ ᱠᱚ ᱨᱚᱲᱟ, ᱞᱮᱠᱤᱱ ᱚᱸᱰᱮ ᱫᱚ ᱢᱟᱹᱡᱷᱤ ᱯᱟᱨᱜᱟᱱᱟ ᱢᱮᱱᱟᱭᱟ ᱥᱮ ᱚᱸᱰᱮ ᱫᱮᱠᱷᱱᱮ ᱞᱟᱹᱜᱤᱫ ᱦᱚᱲ ᱢᱮᱱᱟᱜ ᱠᱚᱣᱟ ᱥᱮ ᱜᱚ ᱵᱟᱵᱟ ᱦᱚᱸ ᱢᱮᱱᱟᱜ ᱠᱚᱣᱟ, ᱚᱸᱰᱮ ᱠᱩᱪ ᱵᱷᱤ ᱚᱯᱨᱤᱭᱚ ᱜᱷᱚᱴᱱᱟ ᱵᱟᱝ ᱦᱩᱭᱩᱜᱼᱟ᱾ ᱟᱛᱳ ᱨᱮᱱ ᱢᱟᱹᱡᱷᱤ ᱦᱟᱲᱟᱢ ᱚᱱᱟ ᱨᱮᱭᱟᱜ ᱡᱤᱢᱢᱮᱫᱟᱨᱤ ᱩᱴᱷᱟᱹᱣ ᱮᱫᱟ, ᱦᱮᱸ᱾ ᱟᱨ ᱱᱮᱛᱟᱨ ᱫᱚ ᱪᱷᱳᱴᱟ, ᱠᱤᱭᱩᱸᱠᱤ ᱥᱟᱱᱟᱢ ᱦᱚᱲ ᱯᱚᱨᱤᱪᱤᱛ ᱦᱚᱲ ᱠᱚ ᱛᱟᱦᱮᱱᱚᱜ ᱠᱟᱱᱟ᱾ ᱞᱮᱠᱤᱱ ᱠᱚᱞᱮᱡᱽ ᱨᱮ ᱡᱮ ᱦᱩᱭᱩᱜ ᱠᱟᱱᱟ, ᱚᱸᱰᱮ ᱫᱚ ᱮᱠᱮᱱ ᱚᱯᱚᱨᱤᱪᱤᱛ ᱦᱚᱲ ᱠᱚ ᱧᱟᱯᱟᱢᱚᱜ ᱠᱟᱱᱟ ᱟᱨ ᱮᱠᱮᱱ ᱠᱚᱲᱟ ᱟᱨ ᱠᱩᱲᱤ ᱠᱚ ᱧᱟᱯᱟᱢᱚᱜ ᱠᱟᱱᱟ, ᱴᱷᱤᱠ ᱜᱮᱭᱟ᱾ ᱛᱚ ᱚᱱᱟ ᱥᱛᱷᱤᱛᱤ ᱨᱮ ᱚᱸᱰᱮ ᱫᱚ ᱡᱟᱫᱟ ᱥᱚᱢᱵᱷᱟᱵᱚᱱᱟ ᱢᱮᱱᱟᱜᱼᱟ, ᱠᱚᱲᱟ ᱜᱤᱫᱽᱨᱟᱹ ᱠᱚ ᱵᱩᱡᱷᱟᱹᱣᱟ, ᱱᱚᱸᱰᱮ ᱫᱚ ᱤᱧ ᱜᱚ ᱵᱟᱵᱟ ᱫᱚ ᱛᱷᱚᱲᱮ ᱠᱚ ᱧᱮᱞᱮᱧ ᱠᱟᱱᱟ, ᱤᱧ ᱯᱷᱨᱤ ᱜᱮᱭᱟ, ᱡᱚ ᱢᱟᱱ ᱥᱚ ᱩᱱᱤ ᱫᱚ ᱧᱩ ᱠᱟᱛᱮ ᱦᱩᱲᱫᱟᱝ ᱮ ᱢᱟᱪᱟᱣ ᱮᱫᱟ᱾ ᱮᱠᱟᱞ, ᱮᱠᱟᱞ᱾ ᱱᱚᱣᱟ ᱦᱟᱸᱜ ᱤᱧ ᱥᱭᱟᱢᱫᱮᱵ ᱦᱮᱢᱵᱨᱚᱢ ᱜᱚᱢᱠᱮ ᱴᱷᱮᱱ ᱤᱧ ᱪᱟᱞᱟᱜᱼᱟ᱾ ᱜᱚᱢᱠᱮ, ᱡᱟᱦᱟᱸ ᱞᱮᱠᱟ ᱨᱚᱡᱽᱱᱤ ᱢᱮᱰᱟᱢ ᱮ ᱞᱟᱹᱭ ᱠᱮᱜᱼᱟ ᱡᱮ ᱟᱹᱛᱩ ᱨᱮᱭᱟᱜ ᱡᱟᱦᱟᱸ ᱥᱚᱜᱚᱭ ᱦᱩᱭᱩᱜ ᱠᱟᱱᱟ, ᱚᱱᱟ ᱨᱮᱫᱚ ᱡᱟᱦᱟᱱᱟᱜ ᱮᱴᱠᱮᱴᱚᱬᱮ ᱵᱟᱝ ᱦᱩᱭᱩᱜ ᱠᱟᱱᱟ, ᱢᱮᱱᱠᱷᱟᱱ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱦᱩᱭᱩᱜ ᱠᱟᱱᱟ ᱠᱚᱞᱮᱡᱽ ᱰᱟᱹᱦᱤ ᱨᱮ ᱦᱩᱭᱮᱱ ᱭᱟ ᱯᱷᱤᱨ ᱡᱟᱦᱟᱸ ᱞᱮᱠᱟ ᱢᱩᱪᱟᱹᱫ ᱡᱟᱦᱟᱸ ᱢᱤᱫ ᱢᱟᱦᱟ ᱨᱮᱭᱟᱜ ᱡᱟᱦᱟᱸ ᱥᱚᱦᱨᱟᱭ ᱦᱩᱭᱩᱜ ᱠᱟᱱᱟ, ᱡᱟᱦᱟᱸ ᱥᱟᱦᱟᱨ ᱨᱮ ᱦᱩᱭᱩᱜ ᱠᱟᱱᱟ, ᱱᱚᱣᱟ ᱨᱮ ᱮᱴᱠᱮᱴᱚᱬᱮ ᱥᱤᱨᱡᱟᱹᱜ ᱠᱟᱱᱟ᱾ ᱱᱚᱝᱠᱟ ᱛᱤᱱᱟᱹᱜ ᱥᱟᱹᱨᱤᱭᱟ ᱜᱚᱢᱠᱮ? ᱱᱚᱣᱟ ᱨᱮ ᱛᱤᱱᱟᱹᱜ ᱜᱟᱱ ᱮᱴᱠᱮᱴᱚᱬᱮ ᱡᱩᱫᱤ ᱥᱤᱨᱡᱟᱹᱜ ᱠᱟᱱ ᱠᱷᱟᱱ, ᱱᱚᱣᱟ ᱨᱮ ᱥᱚᱨᱴ ᱟᱣᱩᱴ ᱞᱟᱹᱠᱛᱤ ᱠᱟᱱᱟ ᱥᱮ ᱵᱟᱝ ᱜᱚᱢᱠᱮ? ᱟᱢᱟᱜ ᱪᱮᱫ ᱩᱭᱦᱟᱹᱨ ᱜᱚᱢᱠᱮ? ᱟᱹᱞᱤᱧᱟᱜ ᱤᱭᱟᱹ ᱵᱟᱝ ᱤᱭᱟᱹ ᱠᱟᱱᱟ ᱜᱚᱢᱠᱮ᱾ ᱦᱮᱞᱳ᱾ ᱦᱮᱸ ᱜᱚᱢᱠᱮ, ᱞᱟᱹᱭ ᱵᱮᱱ ᱢᱟ᱾ ᱵᱟᱝ, ᱟᱣᱟᱡᱽ ᱵᱟᱝ ᱤᱭᱟᱹ, ᱠᱟᱱᱮᱠᱴ ᱵᱟᱝ ᱤᱭᱟᱹᱜ ᱠᱟᱱ ᱛᱟᱹᱞᱤᱧᱟ᱾ ᱜᱚᱢᱠᱮ, ᱟᱸᱡᱚᱢᱚᱜ ᱠᱟᱱᱟ? ᱟᱣᱟᱡᱽ ᱟᱸᱡᱚᱢᱮᱫ ᱛᱮ, ᱟᱹᱞᱤᱧᱟᱜ ᱟᱣᱟᱡᱽ ᱵᱮᱱ ᱟᱸᱡᱚᱢ ᱮᱫᱟ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ, ᱢᱟ ᱞᱟᱹᱭ ᱵᱮᱱ᱾ ᱚ, ᱢᱮᱱᱮᱫᱼᱟ ᱞᱤᱧ, ᱚᱠᱟ ᱢᱮᱰᱟᱢᱮ ᱢᱮᱱᱟ ᱡᱮ ᱵᱚᱞᱮ ᱚᱸᱰᱮ ᱥᱚᱜᱚᱭ ᱤᱭᱟᱹᱜ ᱠᱟᱱᱟ, ᱥᱚᱜᱚᱭ ᱫᱚ ᱦᱟᱨ ᱦᱟᱢᱮᱥᱟ ᱨᱮᱱᱟᱜ ᱟᱵᱚᱣᱟᱜ ᱥᱚᱝᱥᱠᱨᱤᱛᱤ ᱟᱨ ᱨᱟᱹᱥᱠᱟᱹ ᱞᱟᱜᱟᱣ ᱠᱟᱜ ᱭᱟ, ᱯᱳᱥᱴ ᱠᱟᱜ ᱚᱠᱟᱨᱮ, ᱯᱷᱮᱥᱵᱩᱠ ᱮᱠᱟᱣᱩᱱᱴ ᱨᱮ, ᱚᱱᱟ ᱚᱠᱟᱭ ᱚᱞ ᱟᱠᱟᱫ, ᱪᱮᱫ, ᱜᱚᱢᱠᱮ, ᱱᱚᱣᱟ ᱫᱚ ᱯᱩᱨᱟᱹ ᱫᱮᱥ ᱨᱮᱱ, ᱟᱞᱮ ᱫᱚ ᱱᱚᱣᱟ ᱪᱷᱤᱪᱷᱤ ᱫᱚ ᱵᱟᱠᱚ ᱢᱮᱛᱟᱣᱟᱞᱮ ᱠᱟᱱᱟ ᱡᱮ ᱮᱥᱯᱤ ᱠᱚᱞᱮᱡᱽ ᱱᱩᱱᱟᱹᱜ ᱢᱚᱡᱽ ᱧᱩᱛᱩᱢᱟᱱ ᱠᱚᱞᱮᱡᱽ ᱨᱮ ᱱᱚᱝᱠᱟᱱᱟᱜ ᱪᱤᱡᱽ ᱜᱷᱚᱴᱱᱟ ᱜᱷᱟᱴᱟᱜ ᱠᱟᱱᱟ, ᱱᱩᱭ ᱢᱟ ᱯᱩᱨᱟᱹ ᱫᱤᱥᱚᱢ ᱟᱞᱮ ᱢᱟᱭ ᱵᱚᱫᱱᱟᱢ ᱟᱠᱟᱫ ᱞᱮᱭᱟ᱾ ᱵᱟᱝ ᱜᱚᱝᱠᱮ, ᱜᱚᱝᱠᱮ, ᱯᱩᱨᱟᱹ ᱱᱩᱭ ᱚᱱᱟ ᱜᱮᱞᱮ ᱢᱮᱛᱟᱭᱟ, ᱚᱱᱟ ᱛᱮᱞᱮ ᱟᱞᱮ ᱮᱥᱯᱤ ᱠᱚᱞᱮᱡᱽ ᱨᱮ ᱯᱟᱹᱴᱷᱩᱣᱟᱹ ᱠᱚᱲᱟ ᱠᱩᱲᱤ ᱞᱮ ᱠᱩᱞᱤ ᱡᱚᱝ ᱠᱟᱱᱟ᱾ ᱟᱨ ᱟᱹᱞᱤᱧ ᱞᱤᱧ ᱞᱟᱹᱭ ᱵᱮᱱ ᱠᱟᱱᱟ, ᱡᱟᱵ ᱡᱟᱵ ᱜᱮ ᱟᱹᱞᱤᱧ ᱞᱤᱧ ᱞᱮᱰᱤᱝ ᱠᱟᱜᱼᱟ, ᱟᱹᱞᱤᱧ 3 ᱵᱟᱡᱮ ᱠᱷᱚᱱ ᱜᱟᱹᱰᱤ ᱵᱟᱥ ᱞᱤᱧ ᱟᱫᱮᱨᱟ, ᱟᱨ ᱵᱟᱥ ᱟᱫᱮᱨ ᱠᱟᱛᱮ 5 ᱵᱟᱡᱮ, 5:30 ᱵᱟᱡᱮ ᱛᱮ ᱠᱩᱲᱤ ᱜᱤᱫᱽᱨᱟᱹ ᱛᱤᱱᱟᱹᱜ ᱟᱞᱮ ᱦᱮᱱᱟᱜ ᱠᱚᱣᱟ, ᱡᱚᱛᱚ ᱠᱩᱲᱤ ᱜᱤᱫᱽᱨᱟᱹ ᱞᱤᱧ ᱵᱟᱥ ᱨᱮ ᱫᱮᱡ ᱠᱟᱛᱮ ᱞᱤᱧ ᱵᱷᱮᱡᱟ ᱟᱠᱟᱫ ᱠᱚᱣᱟ᱾ ᱱᱚᱣᱟ ᱟᱵᱮᱱ ᱵᱟᱭ ᱫᱟ ᱣᱮ ᱠᱚᱱᱴᱟᱠᱴᱟᱨ ᱦᱚᱸ ᱠᱩᱞᱤ ᱠᱟᱛᱮ ᱠᱩᱞᱤ ᱠᱚᱵᱮᱱ, ᱟᱹᱞᱤᱧ ᱢᱩᱱᱰᱨᱟ ᱧᱩᱛᱩᱢ ᱛᱮ ᱦᱚᱸᱠᱚ ᱢᱮᱛᱟ ᱞᱤᱧᱟ, उनको मेता को, कभी मुंडरा दा, आप लोग का कोई प्रोग्राम होता है तो क्या आप लोग को गाड़ी बोलता है कि नहीं बोलता है? ᱟᱵᱮᱱ ᱯᱩᱨᱩᱵ ᱚᱸᱰᱮ ᱠᱩᱞᱤ ᱠᱚᱵᱮᱱ᱾ ᱢᱮᱰᱟᱢ ᱱᱩᱱ ᱢᱟᱨᱟᱝ ᱵᱮᱞᱮᱢ ᱞᱟᱜᱟᱣ ᱠᱟᱛᱮ ᱟᱞᱮ ᱱᱚᱰᱮ ᱯᱩᱨᱟᱹ ᱫᱤᱥᱚᱢ ᱨᱮ ᱟᱹᱠᱷᱨᱤᱧ ᱠᱟᱛᱮ ᱢᱮᱱᱫᱟ ᱵᱚᱞᱮ ᱱᱚᱝᱠᱟᱜ ᱠᱟᱱᱟ, ᱛᱚ ᱯᱩᱨᱩᱵ ᱮ ᱮᱢᱚᱜ ᱢᱟ ᱢᱮᱰᱟᱢ᱾ ᱮᱠᱟᱞ, ᱮᱠᱟᱞ᱾ ᱢᱮᱰᱟᱢ ᱴᱷᱮᱱ ᱦᱚᱸ ᱡᱟᱦᱟᱸ ᱞᱮᱠᱟ ᱢᱮᱰᱟᱢ ᱮ ᱞᱟᱹᱭ ᱠᱮᱜᱼᱟ ᱡᱮ ᱯᱩᱨᱩᱵ ᱥᱟᱪᱟᱨ, ᱵᱤᱱᱟᱹ ᱥᱟᱪᱟᱨ ᱛᱮᱫᱚ, ᱟᱸᱡᱚᱢ ᱵᱮᱱ, ᱱᱤᱭᱟᱹ ᱡᱤᱱᱤᱥ ᱜᱮ ᱢᱤᱫᱴᱮᱱ ᱟᱵᱚ ᱛᱟᱞᱟᱨᱮ, ᱟᱵᱚ ᱥᱟᱱᱛᱟᱞ ᱨᱮ ᱢᱤᱫᱴᱮᱱ ᱩᱱᱤ ᱚᱠᱟ ᱫᱚ ᱦᱟᱡᱨᱚᱛ ᱟᱞᱤ ᱢᱤᱫᱴᱮᱱ ᱨᱚᱲ ᱞᱮᱜᱼᱟ, ᱩᱱᱤ ᱦᱚᱸ ᱟᱭᱟᱜ ᱯᱟᱥᱮ ᱪᱮᱫ ᱞᱮᱠᱟ ᱢᱟᱱ ᱠᱮᱫᱟ, ᱞᱮᱠᱤᱱ ᱩᱱᱤᱭᱟᱜ ᱪᱮᱫ ᱛᱤᱱ ᱢᱟᱨᱟᱝ ᱤᱭᱟᱹ ᱦᱩᱭᱱᱟ, ᱜᱚᱴᱟ ᱫᱤᱥᱚᱢ ᱨᱮ ᱟᱵᱚ ᱦᱚᱲ ᱟᱹᱫᱤᱵᱟᱹᱥᱤ ᱠᱚ ᱟᱦᱟᱛ ᱮᱱᱟ ᱥᱮ ᱵᱟᱝ? ᱛᱮᱦᱮᱧ ᱡᱟᱦᱟᱸ ᱨᱮᱜᱮ ᱟᱹᱞᱤᱧ ᱡᱟᱦᱟᱸ ᱱᱚᱣᱟ ᱤᱱᱥᱴᱤᱴᱤᱭᱩᱴ ᱠᱷᱚᱱ ᱞᱤᱧ ᱪᱟᱞᱟᱜ, ᱡᱟᱦᱟᱸ ᱨᱮ ᱡᱚᱵ, ᱡᱟᱦᱟᱸ ᱨᱮ ᱤᱱᱴᱟᱨᱵᱷᱤᱭᱩ ᱡᱟᱦᱟᱱᱟᱜ ᱟᱹᱞᱤᱧ ᱮᱢᱚᱜ ᱞᱤᱧ ᱪᱟᱞᱟᱜ ᱥᱮ ᱯᱚᱨᱤᱠᱠᱷᱟ ᱮᱢᱚᱜ, ᱚᱸᱰᱮ ᱠᱚ ᱠᱩᱞᱤ ᱞᱤᱧᱟ, "ᱚᱠᱟ ᱠᱷᱚᱡ ᱜᱚᱢᱠᱮ ᱟᱵᱮᱱ ᱫᱚ?" ᱟᱹᱞᱤᱧ ᱞᱤᱧ ᱞᱟᱹᱭᱟ, "ᱥᱟᱱᱛᱷᱟᱞ ᱯᱟᱨᱜᱟᱱᱟ, ᱢᱟᱱᱮ ᱥᱤᱫᱚ ᱠᱟᱹᱱᱦᱩ ᱢᱩᱨᱢᱩ ᱤᱭᱩᱱᱤᱵᱷᱟᱨᱥᱤᱴᱤ ᱠᱷᱚᱡ, ᱮᱥ ᱯᱤ ᱠᱚᱞᱮᱡᱽ ᱠᱟᱱᱟ, ᱠᱚᱞᱮᱡᱽ ᱠᱷᱚᱱ ᱞᱤᱧ ᱦᱮᱡ ᱠᱟᱱᱟ᱾" ᱟᱫᱚᱭ ᱢᱮᱱᱟ, "ᱟᱯᱮ ᱴᱷᱮᱱ ᱢᱟ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱟᱯᱮ ᱫᱚᱯᱮ ᱱᱚᱝᱠᱟᱱᱟ᱾" ᱟᱫᱚ ᱟᱞᱮ ᱫᱤᱥᱚᱢ ᱨᱮ ᱟᱹᱠᱷᱨᱤᱧ ᱠᱮᱫ ᱞᱮᱭᱟ ᱥᱮ ᱵᱟᱝ ᱟᱞᱮ ᱯᱟᱹᱴᱷᱩᱣᱟᱹ ᱠᱚᱲᱟ ᱠᱩᱲᱤ? ᱮᱠᱟᱞ, ᱮᱠᱟᱞ᱾ ᱥᱚᱜᱚᱭ ᱱᱟᱝᱠᱟ ᱫᱚ ᱚᱸᱰᱮ ᱯᱚᱨᱤᱵᱟᱨ ᱢᱮᱱᱟᱜ ᱠᱚᱣᱟ ᱜᱚᱢᱠᱮ, ᱟᱵᱮᱱ ᱵᱟᱭᱠᱚᱴ, ᱟᱵᱮᱱ ᱢᱤᱰᱤᱭᱟ ᱣᱟᱞᱟ ᱠᱟᱱᱟ ᱵᱮᱱ, ᱟᱵᱮᱱ ᱜᱨᱩᱯ ᱢᱮᱱᱟᱜ ᱛᱟᱵᱮᱱᱟ, ᱟᱵᱮᱱ ᱚᱸᱰᱮ ᱴᱤᱢ ᱢᱮᱱᱟᱜ, ᱟᱵᱮᱱ ᱠᱩᱞᱤ ᱫᱟᱲᱮᱭᱟᱠᱚ ᱵᱮᱱ ᱜᱚᱴᱟ ᱟᱞᱮ ᱵᱟᱵᱚᱫ ᱛᱮ᱾ ᱟᱨ ᱟᱞᱮ ᱠᱷᱟᱹᱛᱤᱨ ᱛᱮ ᱛᱤᱱᱟᱹᱜ ᱥᱩᱨᱚᱠᱥᱤᱛ ᱢᱮᱱᱟᱜᱼᱟ ᱫᱩᱢᱠᱟ, ᱱᱚᱣᱟ ᱫᱚ ᱨᱟᱡᱽᱱᱤᱛᱤ ᱟᱡ ᱮ ᱵᱩᱡᱷᱟᱹᱣ ᱫᱟᱲᱮᱭᱟᱜ ᱜᱮᱭᱟ᱾ ᱵᱷᱟᱞᱮ ᱵᱟᱭ ᱞᱟᱹᱭᱟ, ᱚᱱᱟ ᱟᱞᱟᱜᱽ ᱠᱟᱛᱷᱟ ᱠᱟᱱᱟ᱾ ᱵᱩᱡᱷᱟᱹᱣ, ᱠᱚᱞᱮᱡᱽ ᱠᱚᱲᱟ ᱠᱷᱟᱹᱛᱤᱨ ᱛᱮᱜᱮ ᱟᱨ ᱠᱚᱞᱮᱡᱽ ᱠᱷᱟᱹᱛᱤᱨ ᱛᱮᱜᱮ ᱛᱮᱦᱮᱧ ᱢᱮᱛᱟᱜ ᱟᱵᱮᱱ ᱫᱚ ᱟᱵᱚᱣᱟᱜ ᱥᱚᱢᱟᱡᱽ ᱵᱟᱧᱪᱟᱣ ᱨᱟᱹᱠᱷᱤᱭᱟᱹ ᱡᱚᱜᱟᱣ ᱢᱮᱱᱟᱜᱼᱟ᱾ ᱟᱨ ᱢᱮᱛᱟᱜ ᱟᱵᱮᱱ ᱦᱟᱥᱟ ᱵᱷᱟᱥᱟ ᱟᱨ ᱛᱮᱦᱮᱧ ᱡᱟᱦᱟᱸ ᱫᱚ SPT ᱟᱨ CNT act ᱦᱚᱸ ᱟᱜᱟᱨ ᱵᱟᱧᱪᱟᱣ ᱢᱮᱱᱟᱜᱼᱟ, ᱟᱞᱮ ᱠᱚᱞᱮᱡᱽ ᱠᱚᱲᱟ ᱠᱷᱟᱹᱛᱤᱨ ᱛᱮᱜᱮ ᱟᱨ ᱛᱮᱦᱮᱧ ᱱᱟᱥᱮᱭᱟᱜ ᱟᱣᱟᱡᱽ ᱨᱮ ᱡᱟᱦᱟᱸ ᱢᱮᱱᱟᱜᱼᱟ, ᱱᱟᱥᱮᱭᱟᱜ ᱮᱴᱠᱮᱴᱚᱬᱮ ᱦᱩᱭᱩᱜ ᱠᱟᱱᱟ᱾ ᱱᱚᱣᱟ ᱱᱤᱛᱚᱜ ᱱᱚᱣᱟ ᱜᱟᱞᱢᱟᱨᱟᱣ ᱨᱮᱭᱟᱜ ᱡᱟᱦᱟᱸ ᱫᱚ ᱱᱤᱛᱚᱜ ᱡᱟᱦᱟᱸ ᱵᱚᱱ ᱜᱟᱞᱢᱟᱨᱟᱜ ᱠᱟᱱᱟ, ᱱᱚᱣᱟ ᱜᱟᱞᱢᱟᱨᱟᱣ ᱫᱚ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱰᱤᱧ ᱢᱟᱪᱷᱟ ᱡᱤᱨᱟᱹᱣ ᱨᱮ, ᱡᱤᱨᱟᱹᱣ ᱛᱟᱭᱚᱢ ᱟᱨᱦᱚᱸ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱟᱯᱮ ᱥᱟᱱᱟᱢ ᱠᱚᱜᱮ ᱫᱚᱦᱲᱟ ᱥᱟᱹᱜᱩᱱ ᱫᱟᱨᱟᱢ᱾ ᱡᱟᱦᱟᱸ ᱞᱮᱠᱟ ᱵᱚᱱ ᱜᱟᱞᱢᱟᱨᱟᱜ ᱠᱟᱱ ᱛᱟᱦᱮᱱᱟ ᱡᱮ ᱨᱟᱡᱽᱱᱤ ᱢᱮᱰᱟᱢ ᱡᱟᱦᱟᱸ ᱞᱮᱠᱟ ᱫᱩᱢᱠᱟ SP college ᱨᱮᱱ ᱡᱟᱦᱟᱸ ᱛᱤᱱᱟᱹᱜ ᱜᱮ ᱯᱟᱹᱴᱷᱩᱣᱟᱹ ᱤᱫᱤ ᱠᱟᱛᱮ ᱡᱟᱦᱟᱸ ᱞᱮᱠᱟ ᱟᱡ ᱟᱭᱟᱜ ᱡᱟᱦᱟᱸ ᱯᱷᱮᱥᱵᱩᱠ ᱮᱠᱟᱣᱩᱱᱴ ᱨᱮ ᱡᱟᱦᱟᱸ ᱞᱮᱠᱟᱭ ᱚᱞ ᱞᱮᱜᱼᱟ ᱡᱮ ᱩᱱᱤ ᱚᱞ ᱞᱮᱜᱼᱟ ᱡᱮ ᱱᱚᱰᱮ ᱨᱮᱱ ᱡᱟᱦᱟᱸ ᱛᱤᱱᱟᱹᱜ ᱜᱮ ᱥᱚᱨᱦᱟᱭ ᱚᱠᱛᱚ ᱨᱮ ᱢᱤᱫ ᱢᱟᱦᱟ ᱨᱮ ᱡᱟᱦᱟᱸ ᱥᱚᱨᱦᱟᱭ ᱚᱸᱰᱮ ᱠᱚ ᱢᱟᱱᱟᱣ ᱛᱟᱦᱮᱱᱟ, ᱚᱸᱰᱮ ᱡᱟᱦᱟᱸ ᱛᱤᱱᱟᱹᱜ ᱜᱮ ᱚᱸᱰᱮ ᱠᱩᱲᱤ ᱠᱚ ᱪᱟᱞᱟᱜ ᱛᱟᱦᱮᱱᱟ, ᱩᱱᱠᱩ ᱪᱮᱛᱟᱱ ᱨᱮ ᱟᱹᱰᱤ ᱞᱮᱠᱟᱱᱟᱜ ᱮᱴᱠᱮᱴᱚᱬᱮ ᱦᱩᱭᱩᱜ ᱛᱟᱦᱮᱱᱟ, ᱱᱚᱝᱠᱟᱱᱟᱜ ᱠᱟᱛᱷᱟ ᱦᱚᱸᱭ ᱞᱟᱹᱭ ᱠᱟᱜᱼᱟ ᱡᱟᱦᱟᱸ ᱞᱮᱠᱟ ᱯᱷᱮᱥᱵᱩᱠ ᱢᱟᱫᱽᱫᱷᱚᱢ ᱛᱮ᱾ ᱛᱮᱦᱮᱧ ᱤᱧ ᱥᱟᱶᱛᱮ ᱱᱤᱛ ᱦᱚᱸ ᱡᱚᱯᱲᱟᱣ ᱢᱮᱱᱟᱭ ᱠᱟᱫᱮᱭᱟ ᱨᱟᱡᱽᱱᱤ ᱢᱮᱰᱟᱢ᱾ ᱨᱟᱡᱽᱱᱤ ᱢᱮᱰᱟᱢ, ᱱᱚᱣᱟᱧ ᱠᱩᱞᱤ ᱢᱮᱭᱟ ᱡᱮ ᱱᱤᱛᱚᱜ ᱡᱟᱦᱟᱸ ᱞᱮᱠᱟ ᱚᱸᱰᱮ ᱟᱢᱮᱢ ᱞᱟᱹᱭᱮᱫ ᱠᱟᱱᱟ ᱡᱮ ᱟᱢ ᱴᱷᱮᱱ ᱚᱱᱟ ᱨᱮᱠᱚᱨᱰᱤᱝ ᱢᱮᱱᱟᱜ ᱠᱟᱫᱟ, ᱡᱮ ᱟᱢᱮᱢ ᱞᱟᱹᱭᱮᱫ ᱛᱟᱦᱮᱱᱟ ᱡᱮ ᱟᱢ ᱴᱷᱮᱱ ᱚᱱᱟ ᱨᱮᱠᱚᱨᱰᱤᱝ ᱢᱮᱱᱟᱜ ᱠᱟᱫᱟ᱾ ᱛᱤᱦᱤᱧ ᱨᱮ ᱦᱚᱞᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱤᱫᱤ ᱠᱟᱛᱮ ᱢᱤᱫᱴᱮᱱ ᱠᱩᱲᱤ ᱟᱢᱮ ᱯᱷᱳᱱ ᱠᱟᱛᱮ ᱞᱟᱹᱭ ᱠᱟᱜ ᱢᱮᱭᱟ᱾ ᱟᱨ ᱱᱚᱣᱟ ᱵᱟᱠᱷᱨᱟ ᱤᱫᱤ ᱠᱟᱛᱮ ᱤᱧ ᱟᱢ ᱴᱷᱮᱱ ᱠᱩᱞᱤ ᱢᱮᱭᱟ ᱡᱮ ᱩᱱᱤ ᱪᱮᱫ ᱠᱚᱭ ᱞᱟᱹᱭ ᱠᱟᱜ ᱢᱮᱭᱟ, ᱨᱟᱡᱽᱱᱤ ᱢᱮᱰᱟᱢ? ᱩᱱᱠᱩ ᱱᱚᱣᱟ ᱠᱚᱠᱚ ᱞᱟᱹᱭ ᱠᱟᱣᱫᱤᱧᱟ, ᱵᱚᱞᱮ ᱚᱸᱰᱮ ᱡᱮᱥᱮ ᱫᱚ ᱵᱟᱝ ᱦᱩᱭᱩᱜᱼᱟ᱾ ᱡᱟᱦᱟᱸᱭ ᱵᱳᱞᱰ ᱢᱮᱱᱟᱜᱼᱟ, ᱯᱷᱮᱢᱤᱞᱤ ᱠᱮ ᱥᱟᱛᱷ ᱡᱟᱦᱟᱸᱭ ᱠᱚ ᱪᱟᱞᱟᱣ ᱠᱟᱱᱟ, ᱩᱱᱠᱩ ᱥᱟᱶ ᱫᱚ ᱵᱟᱝ ᱦᱩᱭᱩᱜᱼᱟ, ᱴᱷᱤᱠ ᱜᱮᱭᱟ᱾ ᱡᱟᱦᱟᱸᱭ ᱱᱤᱭᱩᱞᱤ ᱮᱰᱢᱤᱥᱚᱱ ᱠᱩᱲᱤ ᱜᱤᱫᱽᱨᱟᱹ ᱡᱟᱦᱟᱸᱭ ᱢᱮᱱᱟᱜ ᱠᱚᱣᱟ, ᱠᱟᱹᱴᱤᱡ ᱜᱮᱭᱟ ᱠᱚ, ᱟᱛᱳ ᱫᱮᱦᱟᱛ ᱠᱷᱚᱡ ᱠᱚ ᱦᱮᱡ ᱠᱟᱱᱟ, ᱩᱱᱠᱩ ᱟᱥᱟᱱ ᱴᱟᱨᱜᱮᱴ ᱠᱚ ᱦᱩᱭᱩᱜ ᱠᱟᱱᱟ ᱚᱸᱰᱮ, ᱦᱮᱸ᱾ तो हाथ पकड़ के खींचने का कोशिश करता है, कोई उधर ले जाने का कोशिश करता है, और ऐसा हुआ भी है। हम आपको एक घटना बताते हैं। कुछ साल, अभी भी एसपी कॉलेज के बगल में एक गांव है करहाड़ बिल, है ना? तो करहाड़ बिल जो है, करहाड़ बिल वालों का एसपी कॉलेज के जो छात्रों के साथ उनका नहीं पटता है आज भी। मैटर ये हुआ था कि ये लोग गांव से जो लड़कियां बाजार मजदूरी करने जाती थी और वापस लौटते वक्त उन लोगों के साथ जबरदस्ती हाथ पकड़ के, मतलब उन लोगों के साथ जबरदस्ती करने का कोशिश कर रहे थे। तो कढ़ाड़बीर गांव का लड़का लोग जो था, वो इस चीज का विरोध किया और इस बात को लेकर कढ़ाड़बीर के लड़कों और एसपी कॉलेज के जो हॉस्टल के जो लड़के, उन दोनों के बीच में झड़प हुआ था। ये पुरानी बात है, है ना? आपको और एक उदाहरण बताते हैं। आपको और एक उदाहरण बताते हैं। आप अभी भी आप यूट्यूब में सर्च कीजिएगा, महिला हॉस्टल, है ना, वहाँ एसपी महिला हॉस्टल में एक बच्ची पे मोबाइल चोरी का इल्जाम लगा था, ठीक है। कुछ छात्र नेताओं ने, पुरुष छात्र नेताओं ने और कुछ लड़कियों के साथ मिलकर वहां पर उनको नंगा करके इन लोगों ने वहां पे उसका पंचायती किया, है ना? जी, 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 जी। तो ये उदाहरण है, ये लोग किस तरह से लड़कियों को बचाते हैं, ये उदाहरण है, ये न्यूज में आया था पिछले बार। मैं आपके पास जाऊंगा, ᱤᱧ ᱪᱟᱞᱟᱜᱼᱟ ᱟᱢ ᱴᱷᱮᱱ ᱱᱤᱛᱚᱜ᱾ ᱢᱮᱰᱟᱢ, ᱡᱟᱦᱟᱸ ᱞᱮᱠᱟ ᱧᱮᱞᱚᱜ ᱠᱟᱱᱟ ᱡᱮ ᱦᱩᱭ ᱫᱟᱲᱮᱭᱟᱜᱼᱟ ᱯᱟᱞᱮ ᱠᱷᱟᱱ ᱱᱚᱰᱮ ᱢᱤᱫ ᱵᱟᱨᱭᱟ ᱠᱚᱲᱟ ᱠᱚ ᱱᱚᱝᱠᱟ ᱠᱚ ᱵᱷᱩᱞ ᱠᱚ ᱠᱟᱹᱢᱤ ᱠᱟᱫᱟ᱾ लगाम करके बोलिए, एसपी कॉलेज को बदनाम मत कीजिए, इसी का इसमें आप ᱱᱟᱥᱮ, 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 ᱟᱸᱡᱚᱢ, ᱟᱸᱡᱚᱢ᱾ ᱦᱮᱞᱳ, ᱟᱢ ᱴᱷᱮᱱ ᱪᱟᱞᱟᱜ ᱠᱟᱱᱟ᱾ ᱥᱟᱦᱫᱮᱵ, ᱥᱟᱦᱫᱮᱵ, ᱥᱟᱦᱫᱮᱵ ᱦᱮᱢᱵᱨᱚᱢ, ᱥᱟᱦᱫᱮᱵ ᱦᱮᱢᱵᱨᱚᱢ, ᱟᱢ ᱴᱷᱮᱱ ᱪᱟᱞᱟᱜ ᱠᱟᱱᱟ᱾ ᱨᱟᱡᱽᱱᱤ ᱢᱮᱰᱟᱢ, ᱱᱚᱣᱟ ᱢᱤᱫᱴᱮᱱ ᱠᱩᱞᱤᱭᱮᱫ ᱢᱤᱭᱟᱹᱧ᱾ ᱨᱟᱡᱽᱱᱤ ᱢᱮᱰᱟᱢ, ᱢᱤᱫᱴᱮᱱ ᱠᱩᱞᱤᱭᱮᱫ ᱢᱮᱭᱟ᱾ ᱱᱤᱛᱚᱜ ᱡᱟᱦᱟᱸ ᱦᱩᱭ ᱫᱟᱲᱮᱭᱟᱜᱼᱟ ᱢᱤᱫ ᱵᱟᱨ ᱵᱮᱞᱮᱢ ᱞᱟᱦᱟ ᱨᱮ, ᱦᱩᱫᱤᱥ ᱞᱟᱦᱟ ᱞᱮᱢ᱾ ᱱᱟᱥᱮ, ᱱᱟᱥᱮ, ᱨᱟᱡᱽᱱᱤ ᱢᱮᱰᱟᱢ, ᱨᱟᱡᱽᱱᱤ ᱢᱮᱰᱟᱢ᱾ ᱱᱩᱱ ᱢᱟᱨᱟᱝ ᱵᱮᱞᱮᱢ ᱮᱢ ᱞᱟᱜᱟᱣ ᱫᱟ, ᱱᱚᱣᱟ ᱞᱟᱦᱟᱨᱮ ᱟᱢ ᱥᱟᱠᱠᱷᱟᱛ ᱞᱟᱜᱟᱣ ᱟᱹᱜᱩ ᱞᱮᱢ᱾ ᱱᱚᱝᱠᱟ ᱵᱷᱩᱞ ᱠᱚ ᱠᱟᱹᱢᱤ ᱠᱟᱱᱟ, ᱢᱮᱱᱠᱷᱟᱱ ᱱᱚᱣᱟ ᱤᱫᱤ ᱠᱟᱛᱮ ᱩᱱ ᱢᱟᱨᱟᱝ ᱤᱱᱥᱴᱤᱴᱤᱭᱩᱴ ᱦᱚᱸ ᱵᱚᱫᱱᱟᱢ ᱮᱠᱟᱞ ᱞᱟᱹᱠᱛᱤ ᱵᱟᱝ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱠᱟᱛᱷᱟ, ᱪᱮᱫᱟᱜ ᱥᱮ ᱚᱱᱟᱨᱮ ᱟᱹᱰᱤ ᱜᱟᱱ ᱯᱟᱹᱴᱷᱩᱣᱟᱹ ᱢᱮᱱᱟᱜ ᱠᱟᱜ ᱠᱚᱣᱟ, ᱦᱩᱭ ᱫᱟᱲᱮᱭᱟᱜᱼᱟ ᱢᱤᱫ ᱵᱟᱨ ᱯᱟᱹᱴᱷᱩᱣᱟᱹ ᱱᱚᱣᱟ ᱵᱟᱹᱲᱤᱡ ᱠᱚ ᱠᱟᱹᱢᱤ ᱠᱟᱫᱟ, ᱢᱮᱱᱠᱷᱟᱱ ᱯᱩᱨᱟᱹ SP college ᱨᱮᱭᱟᱜ ᱧᱩᱛᱩᱢ ᱮᱠᱟᱞ ᱜᱮ ᱵᱟᱹᱲᱤᱡ ᱞᱟᱹᱠᱛᱤ ᱫᱚ ᱵᱟᱝ ᱠᱟᱱᱟ᱾ ᱜᱚᱝᱠᱮ, ᱱᱚᱣᱟ ᱤᱫᱤ ᱠᱟᱛᱮ ᱟᱵᱮᱱᱟᱜ ᱪᱮᱫ ᱢᱮᱱ ᱢᱮᱱᱟᱜ ᱠᱟᱫᱟ? ᱚᱱᱟᱜᱮ ᱜᱚᱝᱠᱮ ᱞᱤᱧ ᱢᱮᱱᱫᱟ ᱡᱮ ᱢᱮᱰᱟᱢ ᱮ ᱢᱮᱱᱫᱟ ᱡᱮ ᱚᱸᱰᱮ ᱨᱮᱫᱚ ᱱᱩᱠᱩᱣᱟᱜ ᱠᱟᱨᱦᱟᱲ ᱵᱤᱨ ᱥᱩᱞᱩᱡ ᱡᱷᱟᱲᱟᱯ ᱠᱟᱱᱟ᱾ ᱥᱟᱞᱮ ᱞᱟᱹᱭ ᱢᱟ ᱛᱤᱥ ᱜᱷᱚᱴᱚᱱᱟ ᱜᱷᱚᱴᱟᱣ ᱠᱟᱱᱟ ᱱᱚᱝᱠᱟᱱᱟᱜ? ᱚᱠᱚᱭ ᱥᱩᱞᱩᱡ ᱦᱩᱭ ᱠᱟᱱᱟ? ᱤᱧ 20 ᱥᱟᱞ ᱱᱚᱰᱮᱧ ᱦᱩᱭᱩᱜ ᱠᱟᱱᱟ᱾ ᱢᱮᱰᱟᱢ ᱛᱤᱱᱟᱹᱜ ᱫᱤᱱ ᱫᱩᱢᱠᱟᱹ ᱨᱮ ᱛᱟᱦᱮᱸ ᱠᱟᱱᱟᱭ ᱞᱟᱹᱭ ᱢᱟ, ᱟᱨ ᱚᱠᱟ ᱥᱟᱞ ᱜᱷᱚᱴᱚᱱᱟ ᱜᱷᱚᱴᱟᱣ ᱠᱟᱱᱟ ᱱᱚᱝᱠᱟᱱᱟᱜ ᱟᱡ ᱮ ᱞᱟᱹᱭ ᱫᱟ? ᱟᱨ ᱚᱠᱚᱭ ᱠᱚ ᱥᱩᱞᱩᱡ ᱱᱚᱝᱠᱟᱱᱟᱜ ᱟᱞᱮ ᱜᱷᱚᱴᱚᱱᱟ ᱜᱷᱚᱴᱟᱣ ᱠᱟᱱᱟ? ᱮᱠᱟᱞ, ᱨᱟᱡᱽᱱᱤ ᱢᱮᱰᱟᱢ, ᱟᱢ ᱵᱮᱣᱟᱡᱟᱦ ᱨᱮᱫᱚ ᱡᱟᱦᱟᱸ ᱪᱮᱛᱟᱱ ᱨᱮ ᱜᱚᱝᱠᱮ ᱟᱨᱳᱯ ᱫᱚ ᱵᱟᱵᱮᱱ ᱞᱟᱜᱟᱣ ᱫᱟᱲᱮᱭᱟᱜᱼᱟ, ᱵᱩᱡᱷᱟᱹᱣ? ᱥᱟᱠᱪᱷᱟᱛ ᱡᱟᱹᱨᱩᱲᱟ᱾ ᱵᱤᱱᱟᱹ ᱤᱭᱟᱹ ᱛᱮ ᱟᱹᱞᱤᱧ ᱡᱟᱦᱟᱸ ᱪᱮᱛᱟᱱ ᱨᱮ हम लगा रहे हैं आप लोगों पे आरोप, सुनिए ना, हम लगा रहे हैं आप लोगों पे आरोप और साबित करेंगे इसको कोर्ट में। चलिए, कोर्ट में चलिए। ᱨᱟᱡᱽᱱᱤ ᱢᱮᱰᱟᱢ, ᱢᱤᱫᱴᱮᱱ ᱠᱩᱞᱤᱭᱮᱫ ᱢᱮᱭᱟ, ᱡᱩᱫᱤ ᱦᱩᱭ ᱫᱟᱲᱮᱭᱟᱜᱼᱟ, ᱯᱟᱞᱮ ᱠᱷᱟᱱ ᱢᱤᱫ ᱵᱟᱨᱭᱟ ᱠᱚ ᱠᱚᱲᱟ ᱠᱚ ᱫᱳᱥ ᱠᱟᱜ ᱚᱱᱟ, ᱢᱮᱱᱠᱷᱟᱱ ᱥᱟᱱᱟᱢ SP college ᱨᱮᱱ ᱯᱟᱹᱴᱷᱩᱣᱟᱹ ᱠᱚᱣᱟᱜ ᱦᱚᱸ ᱱᱚᱣᱟ ᱨᱮ ᱵᱷᱩᱞ ᱵᱟᱹᱱᱩᱜᱼᱟ᱾ ᱥᱟᱱᱟᱢ ᱦᱚᱲ ᱢᱤᱫ ᱥᱟᱶ ᱢᱮᱥᱟ ᱫᱚ ᱮᱠᱟᱞ ᱞᱟᱹᱠᱛᱤ ᱵᱟᱝ ᱠᱟᱱᱟ᱾ ᱨᱟᱡᱽᱱᱤ ᱢᱮᱰᱟᱢ, ᱱᱚᱣᱟ ᱤᱫᱤ ᱠᱟᱛᱮ ᱟᱢᱟᱜ ᱪᱮᱫ ᱢᱮᱱ ᱢᱮᱱᱟᱜ ᱠᱟᱫᱟ? ᱯᱳᱥᱴ ᱠᱮᱫᱟ᱾ ᱨᱟᱡᱽᱱᱤ ᱢᱮᱰᱟᱢ᱾ जान, हम सारे लड़कों की तो बात नहीं कर रहे हैं, लेकिन ᱨᱟᱡᱽᱱᱤ ᱢᱮᱰᱟᱢ, ᱨᱟᱡᱽᱱᱤ ᱢᱮᱰᱟᱢ᱾ ᱥᱮᱱ ᱫᱟᱲᱮ ᱠᱚᱜ ᱜᱮᱭᱟ ᱠᱳᱨᱴ᱾ ᱨᱟᱡᱽᱱᱤ ᱢᱮᱰᱟᱢ, ᱟᱢᱤᱧ ᱠᱩᱞᱤᱭᱮᱫ ᱢᱮᱭᱟ ᱡᱮ ᱦᱩᱭ ᱫᱟᱲᱮᱭᱟᱜᱼᱟ ᱢᱤᱫ ᱵᱟᱨᱭᱟ ᱠᱚᱲᱟ ᱠᱚᱣᱟᱜ ᱵᱷᱩᱞ ᱢᱮᱱᱟᱜ ᱠᱟᱫᱟ, ᱦᱩᱰᱤᱧ ᱵᱷᱩᱞ ᱢᱮᱱᱟᱜ ᱠᱟᱫᱟ, ᱢᱮᱱᱠᱷᱟᱱ ᱜᱚᱴᱟ ᱠᱚᱞᱮᱡᱽ ᱨᱮᱭᱟᱜ ᱵᱚᱫᱱᱟᱢ ᱞᱟᱹᱠᱛᱤ ᱮᱠᱟᱞ ᱵᱟᱝ ᱠᱟᱱᱟ᱾ ᱨᱟᱡᱽᱱᱤ ᱢᱮᱰᱟᱢ, ᱱᱚᱣᱟ ᱤᱫᱤ ᱠᱟᱛᱮ ᱟᱢᱟᱜ ᱪᱮᱫ ᱢᱮᱱ ᱢᱮᱱᱟᱜ ᱠᱟᱫᱟ? आपका आवाज नहीं आया, एक बार फिर से रिपीट कीजिए। ᱨᱟᱡᱽᱱᱤ ᱢᱮᱰᱟᱢ, ᱤᱧᱤᱧ ᱠᱩᱞᱤᱧ ᱫᱚᱦᱚᱭᱮᱫ ᱢᱮᱭᱟ ᱡᱮ ᱦᱩᱭ ᱫᱟᱲᱮᱭᱟᱜᱼᱟ ᱢᱤᱫ ᱵᱟᱨᱭᱟ ᱜᱤᱫᱽᱨᱟᱹ ᱠᱚ ᱵᱷᱩᱞ ᱠᱟᱜ ᱠᱚ, ᱢᱮᱱᱠᱷᱟᱱ ᱯᱩᱨᱟᱹ ᱠᱚᱞᱮᱡᱽ ᱵᱚᱫᱱᱟᱢ ᱨᱮᱭᱟᱜ ᱫᱚ ᱮᱠᱟᱞ ᱱᱚᱣᱟ ᱞᱟᱹᱠᱛᱤ ᱵᱟᱝ ᱠᱟᱱᱟ᱾ ᱱᱚᱣᱟ ᱤᱫᱤ ᱠᱟᱛᱮ ᱟᱢᱟᱜ ᱪᱮᱫ ᱢᱮᱱ ᱢᱮᱱᱟᱜ ᱠᱟᱫᱟ, ᱨᱟᱡᱽᱱᱤ ᱢᱮᱰᱟᱢ? आपको एक चीज हम बताएंगे कि हमारे देश में नेशनल क्राइम रिकॉर्ड ब्यूरो, उनका कहना है, वो कहती है, वो रिपोर्ट देती है कि हर 1 मिनट में एक महिला के साथ रेप होता है। हर तीसरी औरत जो होती है वो डोमेस्टिक वायलेंस की शिकार होती है, है ना? और ईव टीजिंग जिसको कहते हैं, मतलब बैड टचिंग जिसको कहते हैं, छेड़छाड़, वो तो हर 1 सेकंड में एक लड़की के साथ होता है। ये राष्ट्रीय क्राइम रिकॉर्ड ब्यूरो का ये रिपोर्ट है, है ना? तो उस रिपोर्ट को तो हम लोग झुठला नहीं सकते हैं। और आप देख लीजिएगा, दुमका में भी 2016 में एक लड़की के साथ 16 लड़कों ने गैंग रेप किया। फिर लॉकडाउन के दौरान कारोडी मोड़ पे वहां पे एक लड़की के साथ गैंग रेप हुआ। लेकिन मैडम, तो इतने सारे अपराध हो रहे हैं महिलाओं के खिलाफ, आप बताइए और क्या सबूत चाहिए आपको? लेकिन मैडम, पूरे तो जितने भी वो कॉलेज के तो लड़के तो नहीं है, ये तो सारे लोगों की बात, सारे लोगों की बात तो मैंने की ही नहीं। मैंने कहा कि वहाँ पे इस तरह की घटनाएं होती हैं। जी, जी मैडम, लेकिन सारे लोगों की तो बात मैंने की नहीं। आपने जिस तरह के पोस्ट की है उसमें पूरे सारे कॉलेज का नाम एक खराब हो जाएगा इसमें। पूरे सारे कॉलेज, देखिए, कॉलेज अगर इस मामले में लापरवाह है तो खराब होना ही चाहिए, कॉलेज का नाम खराब होना ही चाहिए, है ना? नहीं, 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 ये लोग हमेशा ही लड़कियों को ट्रोल करता है, दबा के रखता है हमेशा ही। ये चीज हम देखे हैं, बोलने नहीं देता है लड़कियों। सैम। और अब ये सबूत है, ये सबूत है इस बात का कि देखिए, हम जब बोल रहे हैं तो कैसे हमको सामाजिक, ये सबूत है इस चीज का कि ये लोग कैसे हमको सामाजिक बहिष्कार कर रहा है। अरे, अपना आपका म्यूट है भैया, आप पहले म्यूट तो हटा लो, कुछ सुनाई नहीं दे रहा है। आप अपना मोबाइल से अनम्यूट कीजिए। हाँ, ᱥᱭᱟᱢ ᱜᱚᱝᱠᱮ, ᱥᱭᱟᱢ ᱜᱚᱝᱠᱮ, ᱟᱵᱮᱱᱟᱜ ᱢᱳᱵᱟᱭᱤᱞ ᱢᱤᱭᱩᱴ ᱢᱮᱱᱟᱜ ᱛᱟᱵᱮᱱᱟ, ᱢᱤᱭᱩᱴ ᱦᱮ, ᱢᱤᱭᱩᱴ ᱢᱮᱱᱟᱜ ᱛᱟᱵᱮᱱᱟ, ᱥᱭᱟᱢ ᱜᱚᱝᱠᱮ᱾ ᱜᱚᱝᱠᱮ, ᱟᱵᱮᱱᱟᱜ ᱥᱟᱣᱩᱱᱰ ᱵᱟᱝ ᱟᱸᱡᱚᱢᱚᱜ ᱠᱟᱱᱟ᱾ ᱦᱮᱸ, ᱞᱟᱹᱭ ᱵᱮᱱ, ᱞᱟᱹᱭ ᱵᱮᱱ᱾ बोले, कुछ सुनाई नहीं दिया किसी को। ᱜᱚᱝᱠᱮ, ᱞᱟᱹᱭ ᱵᱮᱱ, ᱟᱵᱮᱱᱟᱜ ᱢᱤᱭᱩᱴ ᱜᱮᱭᱟ, ᱢᱳᱵᱟᱭᱤᱞ ᱧᱮᱞ ᱵᱮᱱ, ᱢᱳᱵᱟᱭᱤᱞ ᱢᱤᱭᱩᱴ ᱜᱮ ᱛᱟᱵᱮᱱᱟ, ᱚᱱᱟ ᱡᱷᱤᱡ ᱵᱮᱱ᱾ ᱵᱟᱝ, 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 ᱢᱤᱭᱩᱴ ᱪᱷᱚᱲᱟᱣ ᱱᱟ, ᱟᱸᱡᱚᱢ᱾ ᱦᱮᱸ, ᱞᱟᱹᱭ ᱵᱮᱱ, ᱞᱟᱹᱭ ᱵᱮᱱ, ᱞᱟᱹᱭ ᱵᱮᱱ, ᱜᱚᱝᱠᱮ, ᱞᱟᱹᱭ ᱵᱮᱱ᱾ ᱦᱮᱞᱳ᱾ ᱦᱮᱸ, ᱜᱚᱝᱠᱮ, ᱞᱟᱹᱭ ᱵᱮᱱ ᱢᱟ᱾ ᱢᱮᱱ ᱮᱫᱟᱞᱤᱧ ᱫᱚ, ᱢᱮᱰᱟᱢ ᱫᱚ ᱟᱞᱮᱭᱟᱜ ᱠᱚᱞᱮᱡᱽ ᱨᱮᱱᱟᱜ ᱡᱮ ᱯᱩᱨᱟᱹ ᱥᱳᱥᱟᱞ ᱢᱤᱰᱤᱭᱟ ᱨᱮ ᱯᱳᱥᱴ ᱠᱟᱛᱮᱱ ᱥᱟᱠᱪᱷᱟᱛ ᱮ ᱮᱢᱟ, ᱱᱤᱛ ᱮ ᱢᱮᱱᱫᱟ ᱤᱧ ᱪᱮᱛᱟᱱ ᱨᱮ ᱱᱚᱝᱠᱟ ᱠᱚ ᱤᱭᱟᱹ ᱠᱟᱜᱼᱟ, ᱟᱡ ᱮ ᱩᱫᱩᱜ ᱢᱟ᱾ ᱩᱫᱩᱜ ᱫᱚ ᱪᱮᱫᱟᱜ ᱵᱟᱭ ᱫᱟᱲᱮᱭᱟᱜ ᱠᱟᱱᱟ? ᱟᱡ ᱮ ᱢᱮᱱᱫᱟ ᱠᱳᱨᱴ ᱨᱮᱧ ᱩᱫᱩᱜᱟ ᱥᱟᱠᱪᱷᱟᱛ, ᱛᱚ ᱟᱞᱮ ᱴᱷᱮᱱ ᱫᱚ ᱠᱳᱨᱴ ᱨᱮᱫᱚ ᱟᱡ ᱫᱚ ᱵᱟᱝ ᱛᱟᱦᱮᱸ ᱠᱟᱱᱟ, ᱟᱡ ᱫᱚ ᱯᱩᱨᱟᱹ ᱫᱤᱥᱚᱢ ᱨᱮ ᱯᱟᱞᱮ ᱟᱞᱮ ᱟᱹᱠᱷᱨᱤᱧ ᱨᱮᱱᱟᱜ ᱛᱟᱦᱮᱸ ᱠᱟᱱ ᱛᱟᱭᱟ᱾ ᱟᱡ ᱦᱚᱸ ᱠᱳᱨᱴ ᱮ ᱪᱟᱞᱟᱣ ᱫᱟᱲᱮ ᱠᱚᱜᱼᱟ, ᱥᱚᱛᱚᱱᱛᱨᱚ ᱜᱮ ᱛᱟᱦᱮᱸ ᱠᱟᱱᱟ᱾ बिल्कुल, जरूरी है, जरूरी है, क्योंकि आप लोगों का इतना इतिहास है ना खराब। हाँ, जरूरी है, समय है, आप आइए ना। हाँ। हम क्यों जाएंगे? जरूरी था तो आप इसीलिए हम लोग को पूरे दुनिया भेज दिए। आप तो अपना आदमी को भी भेज दीजिएगा इस समय। आप लोग इसी लायक हैं, आप जैसे नेता इसी लायक हैं। आप लोग बहुत बदतमीजी, आपने खुद मेरे साथ इनबॉक्स में बदतमीजी की है, आपने मेरे कमेंट में बदतमीजी की है, आप हैं ही इस लायक, आप हैं ही इस लायक। कौन है इसी लायक? आप अपने आप को गौर के देखिए, अपना ही को झांक करके देखिए, गिरवास को झांक के देखिए मैडम। हम किसको छेड़े हैं भैया? उंगली उठाने से पहले अपना गिरवास को झांक करके देखिए ना। नहीं, नहीं, हम किसको छेड़े हैं, बताइए। आप क्या किए तो आप बताइए ना, क्या किया आप बताइए। आपको पता है हम लोग के ऊपर उंगली जो कर रहे हैं आप कि हम लोग ने ऐसा किया था, आप बताइए, प्रूफ दिखाइए ना। ᱩᱫᱩᱜ ᱢᱮ᱾ ᱪᱮᱫᱟᱜ ᱵᱟᱢ ᱩᱫᱩᱜ ᱮᱫᱟ? ᱯᱳᱥᱴ ᱠᱟᱛᱮ ᱯᱩᱨᱟᱹ ᱫᱤᱥᱚᱢ ᱨᱮᱢ ᱟᱹᱠᱷᱨᱤᱧ ᱠᱮᱫᱟ᱾ ᱚᱠᱚᱭ ᱨᱮᱱ ᱠᱚᱲᱟ ᱠᱟᱱᱟ? ᱟᱢ ᱨᱮᱱ ᱵᱚᱭᱦᱟ ᱠᱩᱲᱤ ᱜᱤᱫᱽᱨᱟᱹ ᱫᱚ ᱵᱟᱭ ᱦᱤᱡᱩᱜ ᱠᱟᱱᱟ ᱚᱸᱰᱮ? ᱟᱢ ᱨᱮᱱ ᱛᱚ ᱡᱟᱦᱟᱸᱭ ᱠᱚ ᱦᱮᱱᱟᱜ ᱠᱚᱣᱟ ᱨᱤᱞᱮᱥᱚᱱ᱾ हाँ? वही लोग तो बताती है, वही लोग तो बताती है, वही लोग तो बताती है कि आप लोग ऐसा करते हैं। हाँ, तो वो लोग बताए तो भाई, आप क्यों नहीं, कोर्ट आपके लिए बंद है क्या? ᱥᱮᱢ ᱜᱚᱢᱠᱮ ᱡᱟᱦᱟᱸ ᱞᱮᱠᱟᱭ ᱞᱟᱹᱭᱮᱫ ᱠᱟᱱᱟ ᱡᱮ ᱱᱚᱣᱟ ᱮᱠᱟᱞ ᱵᱟᱝ ᱴᱷᱤᱠ ᱠᱟᱱᱟ᱾ ᱢᱮᱱᱠᱷᱟᱱ ᱨᱟᱡᱽᱱᱤ ᱢᱮᱰᱟᱢ, ᱱᱚᱣᱟ ᱠᱩᱠᱞᱤ ᱟᱢ ᱴᱷᱮᱱ ᱤᱧ ᱫᱚᱦᱚᱭᱟ᱾ ᱡᱟᱦᱟᱸ ᱞᱮᱠᱟ ᱧᱮᱞᱚᱜ ᱠᱟᱱᱟ, ᱟᱢ ᱡᱟᱦᱟᱸ ᱞᱮᱠᱟᱢ ᱢᱮᱱᱮᱫ ᱠᱟᱱᱟ ᱡᱮ ᱤᱧ ᱴᱷᱮᱱ ᱮᱵᱷᱤᱰᱮᱱᱥ ᱢᱮᱱᱟᱜ ᱠᱟᱫᱟ, ᱛᱚ ᱮᱵᱷᱤᱰᱮᱱᱥ ᱱᱚᱣᱟ ᱡᱩᱫᱤ ᱢᱮᱱᱟᱜ ᱠᱟᱫᱟ ᱠᱷᱟᱱ ᱫᱚ ᱱᱚᱣᱟ ᱨᱮ ᱪᱮᱫ ᱞᱮᱠᱟ ᱠᱟᱹᱢᱤ ᱞᱟᱹᱠᱛᱤ ᱠᱟᱱᱟ ᱥᱮ ᱪᱮᱫᱟᱜ? ᱟᱨ ᱱᱚᱣᱟ ᱠᱚ ᱡᱟᱦᱟᱸ ᱛᱤᱱᱟᱹᱜ ᱮᱴᱠᱮᱴᱚᱬᱮ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱱᱚᱣᱟ ᱨᱮ ᱪᱤᱠᱟᱹᱛᱮ ᱥᱚᱞᱦᱮᱜᱼᱟ? ᱱᱚᱣᱟ ᱥᱚᱞᱦᱮ ᱰᱟᱦᱟᱨ ᱪᱮᱫ ᱠᱟᱱᱟ? ᱨᱟᱡᱽᱱᱤ ᱢᱮᱰᱟᱢ, ᱟᱢ ᱴᱷᱮᱱ ᱠᱩᱞᱤ ᱢᱮᱭᱟ᱾ क्या बोले? ᱡᱟᱦᱟᱸ ᱞᱮᱠᱟᱱᱟᱜ ᱡᱩᱫᱤ ᱮᱴᱠᱮᱴᱚᱬᱮ ᱱᱤᱛᱚᱜ ᱥᱤᱨᱡᱟᱹᱜ ᱠᱟᱱᱟ, ᱧᱮᱞ ᱧᱟᱢᱚᱜ ᱠᱟᱱᱟ ᱡᱮ ᱱᱚᱝᱠᱟᱱᱟᱜ ᱮᱴᱠᱮᱴᱚᱬᱮ ᱟᱢ ᱯᱟᱦᱴᱟ ᱠᱷᱚᱱ ᱡᱟᱦᱟᱸ ᱞᱮᱠᱟᱢ ᱞᱟᱹᱭᱫᱟ ᱡᱮ ᱱᱚᱝᱠᱟᱱᱟᱜ ᱮᱴᱠᱮᱴᱚᱬᱮ ᱥᱤᱨᱡᱟᱹᱜ ᱠᱟᱱᱟ, ᱛᱚ ᱱᱚᱣᱟ ᱨᱮ ᱥᱚᱨᱴ ᱟᱣᱩᱴ ᱪᱮᱫ ᱞᱮᱠᱟ ᱦᱩᱭ ᱞᱟᱹᱠᱛᱤ ᱠᱟᱱᱟ? ᱪᱮᱫ ᱞᱮᱠᱟᱛᱮ ᱱᱚᱣᱟ ᱥᱩᱫᱷᱟᱹᱨ ᱦᱤᱡᱩᱜᱼᱟ? ᱥᱩᱫᱷᱟᱨ ᱫᱚ ᱡᱮᱭᱥᱮ ᱠᱩᱲᱤ ᱜᱤᱫᱽᱨᱟᱹ ᱟᱣᱟᱡ ᱠᱚ ᱩᱴᱷᱟᱹᱣᱟ, ᱡᱮᱭᱥᱮ ᱤᱧ ᱯᱮᱦᱞᱮ ᱵᱟᱨ ᱛᱮᱦᱮᱧ ᱨᱚᱲ ᱠᱟᱫᱟ, ᱚᱱᱠᱟ ᱜᱮ ᱟᱨᱦᱚᱸ ᱠᱩᱲᱤ ᱜᱤᱫᱽᱨᱟᱹ ᱠᱚ ᱨᱚᱲ, ᱚᱞ ᱠᱚ, ᱨᱚᱲ ᱠᱚ, ᱛᱚᱵᱮ ᱜᱮ ᱥᱩᱫᱷᱟᱹᱨ ᱦᱩᱭᱩᱜᱼᱟ᱾ ᱠᱚᱢᱯᱞᱮᱱ ᱟᱠᱚ ᱛᱷᱟᱱᱟ ᱨᱮ ᱪᱟᱞᱟᱣ ᱠᱟᱛᱮ᱾ ᱛᱚ ᱭᱟᱦᱟᱸ ᱯᱮ ᱠᱚᱢᱯᱞᱮᱱ ᱠᱟᱨᱱᱮ ᱨᱮᱜᱮ ᱱᱩᱱᱟᱹᱜ ᱢᱩᱥᱤᱵᱚᱛ ᱦᱩᱭᱩᱜᱼᱟ, ᱛᱷᱟᱱᱟ ᱡᱮ FIR ᱵᱟᱭ ᱫᱚᱨᱡᱟ ᱱᱩᱠᱩ ᱠᱷᱤᱞᱟᱯ ᱨᱮ, ᱠᱤᱭᱩᱸᱠᱤ ᱱᱩᱠᱩ ᱫᱚ ᱱᱮᱛᱟ ᱠᱟᱱᱟ ᱠᱚ, ᱛᱚ ᱛᱩᱨᱟᱱᱛ ᱱᱮᱛᱟ ᱞᱟᱹᱭ ᱠᱟᱛᱮ ᱠᱚ ᱦᱮᱡ ᱜᱚᱫᱚᱜᱼᱟ, ᱛᱚ FIR ᱞᱤᱠᱷᱛᱤ ᱱᱟᱦᱤ ᱦᱟᱭ ᱯᱩᱞᱤᱥ᱾ ᱞᱮᱠᱤᱱ ᱯᱷᱤᱨ ᱵᱷᱤ ᱯᱨᱮᱥᱟᱨ ᱮᱠ ᱥᱚᱝᱜᱚᱴᱷᱚᱱ ᱵᱟᱱᱟᱱᱟ ᱯᱟᱲᱮᱜᱟ, ᱮᱠ ᱢᱚᱦᱤᱞᱟओं ᱠᱟ ᱮᱠ ᱜᱨᱩᱯ ᱵᱟᱱᱟᱱᱟ ᱯᱟᱲᱮᱜᱟ, ᱛᱚᱵᱮ ᱜᱮ ᱱᱚᱣᱟ ᱫᱚ ᱥᱩᱫᱷᱟᱹᱨ ᱫᱚ ᱦᱩᱭᱩᱜᱼᱟ, ᱮᱭᱥᱮ ᱫᱚ ᱵᱟᱝ ᱥᱩᱫᱷᱟᱹᱨ ᱫᱚ ᱦᱩᱭᱩᱜᱼᱟ᱾ ᱟᱢ ᱫᱚ ᱥᱟᱢᱟᱡᱤᱠ ᱥᱮ ᱟᱢ ᱫᱚ ᱚᱱᱟ ᱥᱚᱢᱟᱡᱽ ᱥᱟᱥᱛᱨᱚ ᱨᱮᱱᱟᱜ ᱱᱚᱣᱟ ᱜᱮᱢ ᱤᱭᱟᱹ ᱠᱟᱜᱼᱟ᱾ ᱟᱞᱮ ᱫᱚ ᱢᱮᱛᱟᱜ ᱠᱟᱱᱟ ᱱᱮᱛᱟ ᱠᱟᱱᱟᱞᱮ᱾ जो अगर कोई हक के लिए लड़ाई लड़े, उसको आप बोलते हैं तथाकथित छात्र नेता। देखिए, आप लोग हक के लिए लड़ाई लड़ते हैं, हम ये जानते हैं, ये स्वीकार करते हैं। पिछले रघुवर सरकार में आप लोगों ने बहुत अच्छा काम किया था, लेकिन छात्रावास और कॉलेज को ही हमारा समाज को बचा के रखा है, इस चीज को आपको मानना पड़ेगा। बिल्कुल, लेकिन महिलाओं के मामले में आप लोगों का स्टैंड बहुत ही घटिया है। हम लोगों ने गलत किया है, ये आप नहीं, नहीं, महिलाओं के मामले में आप लोगों का स्टैंड बहुत ही घटिया है। ये हम बार बार देखे हैं। बाकी हम लोग का घटिया नहीं मैडम, ᱟᱢᱟᱜ ᱧᱮᱞ ᱢᱮ, ᱟᱢᱟᱜ, ᱟᱞᱮᱭᱟᱜ ᱫᱚ ᱜᱷᱟᱹᱴᱤᱭᱟ ᱫᱚ ᱟᱞᱚᱢ ᱧᱮᱞᱟ, ᱮᱴᱟᱜ ᱦᱚᱲᱟᱜ ᱦᱚᱲᱟᱜ ᱫᱩᱣᱟᱹᱨ ᱫᱚ ᱟᱞᱚᱢ ᱤᱭᱟᱹ, ᱵᱩᱡᱷᱟᱹᱣ? ᱟᱢᱟᱜ ᱧᱮᱞ ᱢᱮ, ᱦᱚᱲᱟᱜ ᱫᱚ ᱪᱮᱫᱟᱜ ᱟᱹᱣᱲᱤ ᱨᱮ ᱫᱚ ᱟᱢ ᱫᱚ ᱯᱳᱥᱴ ᱠᱟᱛᱮ ᱟᱞᱚᱢ ᱵᱚᱫᱱᱟᱢᱮᱫ ᱞᱮᱭᱟ᱾ ᱮᱠᱟᱞ, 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 ᱱᱚᱣᱟ ᱠᱟᱛᱷᱟ ᱨᱤᱧ ᱪᱟᱞᱟᱜᱼᱟ᱾ ᱱᱤᱛᱚᱜ ᱥᱚᱦᱫᱮᱵ ᱜᱚᱢᱠᱮ, ᱡᱟᱦᱟᱸ ᱴᱷᱮᱡ ᱟᱵᱮᱱ ᱴᱷᱮᱱ ᱞᱤᱧ ᱪᱟᱞᱟᱜ ᱠᱟᱱᱟ, ᱡᱮ ᱱᱤᱛᱚᱜ ᱥᱟᱢᱫᱮᱵ ᱜᱚᱢᱠᱮ, ᱟᱵᱮᱱ ᱴᱷᱮᱱ ᱞᱤᱧ ᱪᱟᱞᱟᱜ ᱠᱟᱱᱟ, ᱡᱩᱫᱤ ᱱᱚᱝᱠᱟᱱᱟᱜ ᱦᱩᱰᱤᱧ ᱦᱩᱰᱤᱧ ᱡᱟᱦᱟᱸ ᱡᱩᱫᱤ ᱮᱴᱠᱮᱴᱚᱬᱮ ᱠᱚ ᱦᱩᱭᱩᱜ ᱠᱟᱱᱟ, ᱪᱮᱫ ᱚᱱᱟᱨᱮ ᱥᱚᱨᱴ ᱟᱣᱩᱴ ᱞᱟᱹᱠᱛᱤ ᱠᱟᱱᱟ? ᱟᱨ ᱥᱟᱶᱛᱮ ᱨᱟᱡᱽᱱᱤ ᱢᱮᱰᱟᱢ ᱦᱚᱸ ᱱᱚᱣᱟᱧ ᱢᱮᱛᱟᱭᱟ ᱡᱮ ᱢᱤᱫᱴᱮᱱ ᱦᱩᱰᱤᱧ, ᱢᱤᱫᱴᱮᱱ ᱦᱚᱲ ᱠᱷᱟᱹᱛᱤᱨ ᱛᱮ ᱯᱩᱨᱟᱹ SP college ᱫᱚ ᱵᱚᱫᱱᱟᱢ ᱮᱠᱟᱞ ᱵᱟᱝ ᱞᱟᱹᱠᱛᱤ ᱠᱟᱱᱟ᱾ ᱟᱨ ᱥᱮᱢ ᱜᱚᱢᱠᱮ, ᱟᱵᱮᱱ ᱴᱷᱮᱱ ᱤᱧ ᱪᱟᱞᱟᱜᱼᱟ ᱡᱮ ᱱᱚᱣᱟ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱡᱩᱫᱤ ᱥᱤᱨᱡᱟᱹᱜ ᱠᱟᱱᱟ, ᱡᱩᱫᱤ ᱯᱟᱞᱮ ᱠᱷᱟᱱ ᱥᱤᱨᱡᱟᱹᱜ ᱠᱟᱱᱟ, ᱛᱚ ᱱᱚᱣᱟ ᱨᱮ ᱥᱚᱨᱴ ᱟᱣᱩᱴ ᱪᱮᱠᱟ ᱞᱟᱹᱠᱛᱤ ᱠᱟᱱᱟ? ᱪᱮᱫ ᱥᱩᱫᱷᱟᱹᱨ ᱦᱤᱡᱩᱜ ᱞᱟᱹᱠᱛᱤ ᱠᱟᱱᱟ ᱜᱚᱢᱠᱮ? ᱵᱩᱡᱷᱟᱹᱣ? ᱟᱢ ᱟᱨ ᱤᱧ ᱜᱮ ᱡᱩᱫᱤ ᱟᱞᱟᱝᱟᱜ ᱥᱚᱢᱟᱡᱽ ᱞᱟᱝ ᱟᱹᱠᱷᱨᱤᱧᱟ, ᱟᱢ ᱫᱚ ᱢᱮᱱ ᱫᱚᱠᱚ ᱯᱩᱨᱟᱹ ᱫᱮᱥᱮᱢ ᱩᱫᱩᱜ ᱟᱠᱟᱫᱟ ᱡᱮ SP college ᱫᱚ ᱱᱚᱝᱠᱟᱱᱟᱜ ᱡᱤᱱᱤᱥ ᱠᱟᱱᱟ᱾ ᱟᱢ ᱱᱩᱱᱟᱹᱜ ᱢᱟᱱᱟᱣ ᱦᱩᱭᱩᱜ ᱛᱟᱢᱟ ᱡᱮ ᱫᱩᱢᱠᱟ SP college ᱥᱮ ᱡᱟᱦᱟᱸᱴᱟᱜ ᱠᱚᱞᱮᱡᱽ ᱠᱷᱟᱹᱛᱤᱨ ᱛᱮᱜᱮ ᱛᱮᱦᱮᱧ ᱟᱵᱚᱣᱟᱜ ᱥᱚᱢᱟᱡᱽ ᱨᱩᱠᱷᱤᱭᱟᱹ ᱪᱟᱵᱟ ᱮᱱᱟ᱾ ᱟᱨ ᱱᱤᱭᱟᱹ ᱠᱷᱟᱹᱛᱤᱨ ᱱᱚᱣᱟ ᱜᱮ ᱟᱢ ᱜᱚᱴᱟ ᱫᱤᱥᱚᱢ ᱮᱢ ᱟᱹᱠᱷᱨᱤᱧᱮᱫ ᱞᱮᱭᱟ᱾ ᱚᱱᱟ ᱨᱮᱭᱟᱜ ᱞᱟᱵᱷ ᱜᱮ ᱢᱟ ᱯᱮ ᱩᱴᱷᱟᱹᱣᱮᱫ ᱠᱟᱱ, ᱚᱱᱟ ᱛᱮᱜᱮ ᱛᱚ ᱫᱟᱫᱟᱜᱤᱨᱤ ᱯᱮ ᱪᱟᱞᱟᱣ ᱮᱫᱟ ᱠᱩᱲᱤ ᱦᱚᱲ ᱨᱮ᱾ ᱚᱱᱟ ᱛᱮᱜᱮ, ᱚᱱᱟ ᱨᱮᱭᱟᱜ ᱜᱮ᱾ ᱟᱨᱮ ᱟᱢ ᱟᱢᱟᱜ ᱠᱩᱲᱤ ᱨᱮᱱᱟᱜ ᱞᱟᱵᱷ ᱮᱢ ᱩᱴᱷᱟᱹᱣ ᱮᱫᱟ᱾ ᱟᱢ ᱫᱚᱢ ᱢᱮᱱᱫᱟ ᱡᱩᱫᱤ ᱠᱩᱲᱤ ᱠᱟᱹᱱᱟᱹᱧ ᱡᱟᱦᱟᱱᱟᱜ ᱜᱤᱧ ᱯᱳᱥᱴ ᱫᱟᱲᱮᱭᱟᱜᱼᱟ, ᱡᱟᱦᱟᱱᱟᱜ ᱜᱤᱧ ᱢᱮᱱ ᱫᱟᱲᱮᱭᱟᱜᱼᱟ, ᱞᱮᱠᱤᱱ ᱥᱟᱠᱪᱷᱟᱛ ᱦᱩᱭᱩᱜ ᱤᱫᱤ ᱞᱮᱠ ᱠᱟᱱᱟ ᱛᱚ᱾ ᱮᱠᱟᱞ, ᱮᱠᱟᱞ᱾ ᱯᱩᱨᱟᱹ ᱟᱢᱟᱜ ᱴᱳᱴᱟᱞ ᱤᱱᱰᱤᱭᱟ ᱧᱮᱞ ᱢᱮᱥᱮ ᱪᱮᱫ ᱟᱢᱟᱜ ᱯᱚᱠᱥ ᱨᱮ ᱛᱤᱱᱟᱹᱜ ᱮᱴᱟᱜ ᱥᱚᱢᱩᱫᱟᱭ, ᱮᱴᱟᱜ ᱡᱟᱹᱛᱤ ᱠᱚ ᱟᱢ ᱠᱚ ᱥᱚᱢᱚᱨᱛᱷᱚᱱᱟᱢ ᱠᱟᱱᱟ᱾ ᱦᱮᱸ, ᱟᱞᱮ ᱪᱷᱤ ᱪᱷᱤ ᱛᱩ ᱛᱩ ᱠᱟᱜ ᱞᱮᱭᱟ᱾ ᱟᱫᱚ ᱟᱢ ᱢᱮᱱᱫᱟ ᱚᱱᱠᱟ ᱜᱮᱯᱮ ᱠᱟᱹᱢᱤᱭᱟ᱾ ᱪᱮᱫ ᱞᱮ ᱠᱟᱹᱢᱤ ᱠᱟᱱᱟ ᱢᱮᱰᱟᱢ? ᱠᱟᱹᱢᱤᱭᱟ ᱛᱚ ᱚᱴᱳᱢᱮᱴᱤᱠ ᱦᱩᱭᱩᱜ ᱜᱮᱭᱟ ᱛᱚ᱾ ᱟᱢ ᱫᱚ ᱛᱤᱱᱟᱹᱜ ᱢᱚᱡᱽ ᱮᱢ, ᱟᱢᱟᱜ ᱠᱟᱹᱢᱤ ᱩᱫᱩᱜ ᱢᱮᱥᱮ, ᱟᱢ ᱛᱤᱱᱟᱹᱜ ᱢᱚᱡᱽ ᱮᱢ ᱠᱟᱹᱢᱤ ᱠᱮᱫᱟ, ᱚᱠᱟᱴᱷᱮᱱ ᱩᱫᱩᱜ ᱢᱮ᱾ ᱢᱤᱫᱴᱮᱡ ᱠᱩᱲᱤ ᱜᱤᱫᱽᱨᱟᱹ ᱠᱚ ᱫᱟᱞ ᱞᱮᱫᱮᱭᱟ᱾ ᱥᱚᱦᱫᱮᱵ, ᱥᱚᱦᱫᱮᱵ ᱜᱚᱢᱠᱮ᱾ ᱵᱟᱹᱧ ᱠᱟᱹᱢᱤ ᱠᱟᱫᱟ, ᱵᱟᱹᱲᱤᱡᱟᱜ ᱫᱚ ᱵᱟᱹᱧ ᱠᱟᱹᱢᱤ ᱠᱟᱫᱟ᱾ ᱟᱸᱡᱚᱢ ᱢᱮ, ᱠᱩᱲᱤ ᱜᱤᱫᱽᱨᱟᱹ ᱦᱤᱛ ᱠᱟ ᱵᱟᱛ ᱠᱟᱨᱱᱮ ᱣᱟᱞᱮ ᱟᱯ, ᱩᱥ ᱫᱤᱱ ᱡᱩᱫᱤ ᱩᱱᱤ ᱠᱩᱲᱤ ᱜᱤᱫᱽᱨᱟᱹ ᱠᱚ ᱫᱟᱞ ᱞᱮᱫᱮ, ᱩᱱ ᱫᱚ ᱵᱟᱢ ᱨᱚᱲ ᱞᱮᱫᱟ ᱢᱤᱫ ᱥᱚᱵᱫᱚ ᱦᱚᱸ᱾ ᱥᱚᱦᱫᱮᱵ ᱜᱚᱢᱠᱮ, ᱥᱚᱦᱫᱮᱵ ᱜᱚᱢᱠᱮ, ᱥᱚᱦᱫᱮᱵ ᱜᱚᱢᱠᱮ, ᱟᱵᱮᱱ ᱴᱷᱮᱱ ᱞᱤᱧ ᱪᱟᱞᱟᱜᱼᱟ, ᱥᱚᱦᱫᱮᱵ ᱜᱚᱢᱠᱮ, ᱥᱚᱦᱫᱮᱵ ᱜᱚᱢᱠᱮ, ᱥᱚᱦᱫᱮᱵ ᱜᱚᱢᱠᱮ, ᱟᱵᱮᱱ ᱴᱷᱮᱱ ᱞᱤᱧ ᱪᱟᱞᱟᱜᱼᱟ᱾ ᱜᱚᱢᱠᱮ, ᱡᱟᱦᱟᱸ ᱞᱮᱠᱟ ᱨᱟᱡᱽᱱᱤ ᱢᱮᱰᱟᱢ ᱮ ᱞᱟᱹᱭᱮᱫ ᱠᱟᱱᱟ ᱡᱮ ᱥᱚᱜᱚᱭ ᱚᱠᱛᱚ ᱡᱟᱦᱟᱸ ᱞᱮᱠᱟᱱᱟᱜ ᱠᱚᱢᱯᱞᱮᱱ ᱨᱟᱠᱟᱵᱚᱜ ᱠᱟᱱᱟ, ᱱᱚᱣᱟ ᱨᱮ ᱟᱢᱟᱜ ᱪᱮᱫ ᱢᱮᱱ ᱢᱮᱱᱟᱜ ᱠᱟᱫᱟ ᱜᱚᱢᱠᱮ? ᱢᱮᱰᱟᱢ, ᱚᱱᱟ ᱱᱚᱡᱚᱨᱤᱭᱟ ᱜᱟᱞᱟᱛ ᱜᱮᱛᱟᱭᱟ, ᱚᱱᱟ ᱤᱭᱟᱹᱛᱮ ᱟᱞᱮ ᱨᱮᱫᱚ ᱱᱚᱝᱠᱟᱱᱟᱜ ᱵᱮᱞᱮᱢ ᱮ ᱞᱟᱜᱟᱣ ᱮᱫᱟ᱾ ᱪᱮᱫ ᱦᱚᱸ ᱵᱟᱭ ᱠᱟᱱᱟ, ᱯᱩᱨᱟᱹ ᱟᱵᱮᱱ ᱫᱚ, ᱟᱨ ᱢᱮᱱ ᱞᱮᱢᱟ ᱮᱱᱟᱱ ᱠᱷᱚᱱ ᱞᱤᱧ ᱞᱟᱹᱭ ᱟᱵᱮᱱ ᱠᱟᱱᱟ ᱡᱮ ᱟᱞᱮ ᱱᱚᱣᱟ ᱥᱟᱱᱛᱟᱞ ᱯᱟᱨᱜᱟᱱᱟ ᱯᱩᱨᱟᱹ ᱴᱚᱴᱷᱟ ᱟᱵᱮᱱ ᱨᱮᱱ ᱴᱤᱢ ᱢᱮᱱᱟᱜ ᱠᱚᱣᱟ, ᱩᱱᱠᱩ ᱠᱩᱞ ᱠᱚᱵᱮᱱ ᱟᱨ ᱠᱚ ᱥᱟᱨᱵᱷᱮ ᱠᱟᱛᱮ ᱠᱚ ᱮᱢᱟ ᱵᱮᱱᱟ᱾ ᱥᱮ ᱱᱚᱣᱟ ᱫᱚ ᱨᱟᱡᱽᱱᱤ ᱢᱮᱰᱟᱢᱟᱜ ᱱᱚᱡᱚᱨᱤᱭᱟ ᱜᱮ ᱠᱷᱟᱨᱟᱯ ᱜᱮᱭᱟ᱾ ᱟᱹᱫᱤᱵᱟᱹᱥᱤ ᱵᱚᱭᱦᱟ ᱢᱮᱱᱛᱮ ᱫᱚ ᱱᱩᱭ ᱫᱚ ᱵᱟᱭ ᱢᱟᱱᱟᱣ ᱞᱮᱭᱟ ᱟᱞᱮ ᱫᱚ᱾ ᱱᱩᱭᱟᱜ ᱱᱚᱡᱚᱨᱤᱭᱟ ᱜᱮ ᱠᱷᱟᱨᱟᱯ ᱜᱮᱛᱟᱭᱟ ᱟᱭᱟᱜ ᱜᱮ᱾ ᱧᱩᱛᱩᱢ ᱢᱟ ᱫᱚ ᱩᱱᱟᱹᱜ ᱢᱚᱡᱽ ᱥᱟᱵᱡᱮᱠᱴ ᱦᱮᱱᱟᱜ ᱛᱟᱭᱟ ᱥᱚᱢᱟᱡᱽ ᱥᱟᱥᱛᱨ, ᱞᱮᱠᱤᱱ ᱟᱭᱟᱜ ᱥᱚᱢᱟᱡᱽ ᱠᱚ ᱢᱟ ᱵᱤᱦᱟᱨ ᱨᱮ ᱟᱞᱮ ᱢᱟ ᱟᱹᱠᱷᱨᱤᱧᱮᱫ ᱞᱮ᱾ ᱨᱟᱡᱽᱱᱤ ᱢᱮᱰᱟᱢ, ᱡᱟᱦᱟᱸ ᱞᱮᱠᱟ ᱱᱩᱭ ᱥᱚᱦᱫᱮᱵ ᱜᱚᱢᱠᱮ ᱡᱟᱦᱟᱸ ᱞᱮᱠᱟ ᱞᱟᱹᱭ ᱠᱮᱫᱟ ᱡᱮ ᱩᱱᱤ ᱟᱞᱮ ᱟᱹᱫᱤᱵᱟᱹᱥᱤ ᱵᱟᱭ ᱢᱟᱱᱟᱣ ᱞᱮᱭᱟ, ᱱᱚᱣᱟ ᱤᱫᱤ ᱠᱟᱛᱮ ᱨᱟᱡᱽᱱᱤ ᱢᱮᱰᱟᱢ ᱟᱢᱟᱜ ᱪᱮᱫ ᱢᱮᱱ ᱢᱮᱱᱟᱜ ᱠᱟᱫᱟ? एक बार फिर से सवाल कीजिए। ᱡᱟᱦᱟᱸ ᱞᱮᱠᱟ ᱥᱚᱦᱫᱮᱵ ᱜᱚᱢᱠᱮ ᱡᱟᱦᱟᱸ ᱞᱮᱠᱟᱭ ᱞᱟᱹᱭᱫᱟ ᱡᱮ ᱨᱟᱡᱽᱱᱤ ᱢᱮᱰᱟᱢ ᱟᱞᱮ ᱟᱹᱫᱤᱵᱟᱹᱥᱤ ᱵᱟᱭ ᱢᱚᱱᱮᱭᱮᱫ ᱞᱮᱭᱟ ᱟᱨ ᱟᱞᱮ ᱪᱮᱛᱟᱱ ᱨᱮ ᱱᱚᱝᱠᱟᱱᱟᱜ ᱟᱨᱳᱯ ᱮ ᱞᱟᱜᱟᱣᱮᱫ ᱠᱟᱱᱟ, ᱱᱚᱣᱟ ᱤᱫᱤ ᱠᱟᱛᱮ ᱟᱢᱟᱜ ᱪᱮᱫ ᱢᱮᱱ ᱢᱮᱱᱟᱜ ᱠᱟᱫᱟ ᱨᱟᱡᱽᱱᱤ ᱢᱮᱰᱟᱢ? देखिए, जैसे उन्होंने कहा कि समाजशास्त्र मेरा सब्जेक्ट है, बिल्कुल मेरा समाजशास्त्र सब्जेक्ट है। और समाजशास्त्र में समाज में जो कुरीतियां हैं, जो खराबियां हैं, उसका अध्ययन किया जाता है और किस तरह से समाज सोशल रिफॉर्म हो, कैसे, हम लोग उसकी बात करते हैं। तो समाजशास्त्र का, मेरी पढ़ाई का, देखिए, मेरे पे प्रभाव पड़ा है कि समाज में जब तक हम लोग कुरीतियों के बारे में बात नहीं करें, महिलाओं के साथ जो दुर्व्यवहार होता है उस पर बात नहीं करेंगे, तब तक समाज जो है वो डेवलप नहीं करेगा। मतलब, और आदिवासी समाज में मैंने देखा है कि मतलब पंच में भी आप देखिएगा, वहाँ पे महिलाओं को दूर बैठा के रखा जाता है, उनको बोलने नहीं दिया जाता है। और जब भी कोई महिला बोलने का कोशिश करती है तो उनको डायन बोल करके उसको वही, उसके साथ जो दुर्व्यवहार किया जाता है वो किया जाता है। तो देखिए, सोशियोलॉजी का मतलब ही यही होता है, पढ़ने लिखने का मतलब ही यही होता है कि समाज में आप कुछ भी गलत देख रहे हैं तो आप उसको बोलिए, उसको लिखिए, है ना? तो इसमें कोई बुराई नहीं है, लोग सतर्क होंगे। बहुत सारे लड़के भी मुझे फोन कर रहे हो कि नहीं दीदी, आप सही बात उठाए हैं और ये चीज सुधार होना चाहिए। पिछले बार के, इस बार जो सोहराय हुआ, इसमें भी यही मैटर हुआ था कि कुछ लड़के आए थे और लड़कों ने विरोध किया इस चीज का कि इस तरह से मतलब कि छेड़छाड़ नहीं होना चाहिए सगोई के दौरान। लड़के तो लड़के समझ रहे हैं, आदिवासी बच्चे, लड़कियां तो झेल रही हैं, लेकिन लड़के भी समझ रहे हैं कि इस तरह की घटना नहीं होनी चाहिए, ये गलत है, इस तरह से सगोई नहीं किया जाता है। ᱢᱮᱰᱟᱢ, ᱦᱟᱢᱠᱳ, ᱢᱮᱨᱟ, ᱜᱚᱢᱠᱮ, ᱟᱸᱡᱚᱢ ᱞᱮᱵᱮᱱ᱾ ᱢᱮᱰᱟᱢ ᱚᱠᱟ ᱛᱮᱦᱮᱧ ᱮ ᱢᱮᱱᱮᱫ ᱠᱟᱱ, ᱤᱥ ᱵᱟᱨ ᱵᱷᱤ ᱦᱩᱣᱟ ᱦᱮ, ᱟᱹᱞᱤᱧ ᱚᱸᱰᱮ 8:30 ᱵᱟᱡᱮ ᱫᱷᱟᱹᱵᱤᱡ ᱚᱱᱟ ᱜᱨᱟᱣᱩᱱᱰ ᱨᱮ ᱦᱮᱱᱟᱜ ᱞᱤᱧᱟ᱾ ᱟᱨ ᱯᱩᱨᱟᱹ ᱵᱟᱭ ᱫᱮ ᱣᱮ ᱟᱹᱞᱤᱧᱟᱜ ᱤᱭᱟᱹ ᱠᱟᱛᱮ ᱛᱟᱲᱟᱢ ᱠᱟᱛᱮ ᱟᱹᱞᱤᱧ ᱨᱮᱱ ᱴᱤᱢ ᱜᱚᱴᱟ ᱠᱚ ᱤᱭᱟᱹ ᱚᱠᱟ ᱢᱚᱭᱱᱟ ᱚᱠᱟ ᱤᱭᱟᱹ ᱠᱟᱛᱮ ᱢᱤᱫᱴᱮᱱ ᱥᱟᱢᱟᱱ ᱟᱞᱮᱭᱟᱜ ᱟᱹᱣᱲᱤ ᱨᱟᱠᱟᱵᱚᱜ ᱫᱷᱟᱹᱵᱤᱡ ᱟᱹᱞᱤᱧ ᱴᱟᱺᱰᱤ ᱨᱮ ᱦᱟᱨ ᱫᱤᱱ ᱞᱤᱧ ᱛᱟᱦᱮᱸ ᱠᱟᱱᱟ᱾ ᱛᱮᱦᱮᱧ ᱢᱮᱰᱟᱢ ᱚᱠᱟ ᱵᱮᱞᱮᱢ ᱮ ᱞᱟᱜᱟᱣ ᱫᱟ, ᱚᱱᱟ ᱫᱚ ᱥᱟᱪᱪᱟ ᱱᱩᱭᱟᱜ ᱫᱚ ᱜᱟᱞᱟᱛ ᱜᱮᱛᱟᱭ, ᱱᱩᱭ ᱵᱷᱟᱞᱮ ᱟᱡ ᱤᱭᱟᱹ ᱠᱟᱛᱮ ᱨᱚᱲ ᱫᱟᱲᱮᱭᱟᱜ ᱠᱟᱱᱟ, ᱞᱮᱠᱤᱱ ᱟᱞᱮ ᱪᱮᱛᱟᱱ ᱨᱮ ᱱᱩᱭᱟᱜ ᱱᱚᱡᱚᱨᱤᱭᱟ ᱜᱮ ᱠᱷᱟᱨᱟᱯ ᱜᱮᱭᱟ ᱜᱚᱢᱠᱮ᱾ ᱥᱟᱯᱷᱟ ᱠᱟᱛᱷᱟ ᱞᱤᱧ ᱞᱟᱹᱭ ᱟᱵᱮᱱ ᱠᱟᱱᱟ, ᱯᱩᱨᱟᱹ ᱱᱩᱭ ᱵᱟᱜᱮᱨ ᱛᱮᱦᱚᱸ ᱤᱭᱟᱹ ᱵᱮᱱ, ᱥᱴᱟᱰᱤ ᱵᱮᱱ, ᱟᱨ ᱟᱞᱮᱭᱟᱜ ᱱᱚᱰᱮ ᱮᱥᱵᱤ ᱠᱚᱞᱮᱡᱽ ᱨᱮᱱ ᱠᱚᱲᱟ ᱠᱩᱲᱤ ᱵᱟᱠᱷᱨᱟ ᱫᱚ ᱮᱥᱴᱤ ᱞᱮᱵᱮᱞ᱾ ᱛᱚᱵᱮ ᱟᱱᱟᱜ ᱜᱮ ᱟᱵᱮᱱ ᱵᱮᱱ ᱵᱩᱡᱷᱟᱹᱣ ᱵᱚᱞᱮ ᱚᱠᱚᱭᱟᱜ ᱥᱟᱪᱟᱭ ᱢᱮᱱᱟᱜᱼᱟ ᱟᱨ ᱚᱠᱚᱭᱟᱜ ᱜᱟᱞᱟᱛ ᱢᱮᱱᱟᱜᱼᱟ᱾ ᱟᱵᱮᱱ ᱫᱚ ᱢᱤᱫᱴᱮᱱ ᱤᱭᱟᱹ ᱠᱟᱱᱟ ᱵᱮᱱ, ᱯᱚᱛᱨᱚᱠᱟᱨ ᱠᱟᱱᱟ ᱵᱮᱱ, ᱟᱵᱮᱱ ᱟᱞᱮ ᱠᱷᱚᱱᱟᱜ ᱡᱟᱫᱮ ᱡᱟᱱᱠᱟᱨᱤ ᱵᱮᱱ ᱦᱟᱛᱟᱣ ᱫᱟᱲᱮᱭᱟᱜᱼᱟ᱾ ᱟᱹᱞᱤᱧᱟᱜ ᱠᱟᱛᱷᱟ ᱫᱚ ᱟᱞᱚᱵᱮᱱ ᱵᱤᱥᱣᱟᱥᱚᱜᱼᱟ᱾ ᱟᱵᱮᱱ ᱯᱩᱨᱟᱹ ᱵᱟᱱᱟ ᱦᱚᱲ, ᱵᱟᱱᱟᱨ ᱯᱟᱦᱴᱟ ᱨᱮᱱᱟᱜ ᱠᱟᱛᱷᱟ ᱛᱩᱞᱟᱹ ᱱᱟᱢᱟᱞ ᱵᱮᱱ, ᱦᱚᱲ ᱴᱷᱮᱱ ᱠᱷᱚᱱ ᱠᱩᱞᱤ ᱡᱚᱝ ᱨᱮᱵᱮᱱ᱾ ᱯᱩᱨᱟᱹ ᱟᱵᱮᱱ ᱡᱚᱛᱚ ᱱᱩᱭ ᱵᱟᱨᱮ ᱛᱮᱦᱚᱸ ᱠᱩᱞᱤ ᱡᱚᱝ ᱵᱮᱱ ᱟᱨ ᱟᱞᱮ ᱵᱟᱨᱮ ᱛᱮᱦᱚᱸ ᱠᱩᱞᱤ ᱡᱚᱝ ᱵᱮᱱ᱾ ᱥᱚᱦᱫᱮᱵ ᱜᱚᱝᱠᱮ, ᱜᱚᱝᱠᱮ, ᱟᱵᱮᱱ ᱴᱷᱮᱱ ᱱᱚᱣᱟ, ᱥᱚᱦᱫᱮᱵ ᱜᱚᱝᱠᱮ, ᱚᱠᱚᱭ ᱦᱚᱲ ᱟᱵᱚᱣᱟᱜ ᱥᱚᱢᱟᱡᱽ ᱜᱨᱤᱯ ᱨᱮ ᱤᱫᱤᱭᱮᱫᱟ? ᱟᱸᱡᱚᱢ ᱵᱮᱱ ᱜᱚᱝᱠᱮ᱾ ᱥᱮᱢᱫᱮᱵ ᱜᱚᱝᱠᱮ, ᱡᱟᱦᱟᱸ ᱥᱮᱢᱫᱮᱵ ᱜᱚᱝᱠᱮ, ᱟᱵᱮᱱ ᱴᱷᱮᱱ ᱱᱚᱣᱟ ᱠᱩᱠᱞᱤ ᱞᱤᱧ ᱫᱚᱦᱚᱭᱟ ᱡᱮ ᱱᱤᱛᱚᱜ ᱱᱚᱣᱟ ᱡᱟᱦᱟᱸ ᱠᱟᱛᱷᱟ ᱪᱮᱫᱟᱜ ᱨᱟᱠᱟᱵ ᱠᱟᱱᱟ, ᱱᱚᱣᱟ ᱥᱚᱜᱚᱭ ᱤᱫᱤ ᱠᱟᱛᱮ ᱠᱟᱛᱷᱟ ᱚᱸᱰᱮᱱᱟᱜ ᱪᱮᱫᱟᱜ ᱨᱟᱠᱟᱵ ᱦᱤᱡᱩᱜ ᱠᱟᱱᱟ, ᱱᱚᱣᱟ ᱟᱵᱮᱱ ᱴᱷᱮᱱ ᱱᱚᱣᱟ ᱠᱩᱠᱞᱤ ᱞᱤᱧ ᱫᱚᱦᱚᱭᱟ᱾ ᱮᱴᱟᱜ ᱠᱚᱨᱮᱱᱟᱜ ᱫᱚ ᱨᱟᱠᱟᱵ ᱵᱟᱝ ᱦᱤᱡᱩᱜ ᱠᱟᱱᱟ, ᱢᱮᱱᱠᱷᱟᱱ ᱡᱟᱦᱟᱸ ᱞᱮᱠᱟ ᱟᱵᱮᱱ ᱴᱷᱮᱱᱟᱜ ᱪᱮᱫᱟᱜ ᱱᱚᱝᱠᱟᱱᱟᱜ ᱠᱩᱠᱞᱤ ᱨᱟᱠᱟᱵ ᱦᱤᱡᱩᱜ ᱠᱟᱱᱟ, ᱱᱚᱝᱠᱟᱱᱟᱜ ᱪᱮᱫᱟᱜ ᱱᱚᱝᱠᱟᱱᱟᱜ ᱟᱨᱳᱯ ᱟᱵᱮᱱ ᱪᱮᱛᱟᱱ ᱨᱮ ᱞᱟᱜᱟᱜ ᱠᱟᱱᱟ, ᱱᱚᱝᱠᱟᱱᱟᱜ ᱮᱴᱟᱜ ᱠᱩᱠᱞᱤ ᱨᱟᱠᱟᱵ ᱠᱟᱱᱟ ᱜᱚᱝᱠᱮ? ᱫᱚ ᱛᱤᱥ ᱜᱮ ᱵᱟᱝ ᱱᱚᱝᱠᱟ ᱵᱟᱝ ᱮᱦᱚᱵ ᱟᱠᱟᱱᱟ᱾ ᱱᱩᱭ ᱥᱤᱝᱜᱮᱞ ᱨᱟᱡᱽᱱᱤ ᱢᱮᱰᱟᱢ ᱟᱜ ᱱᱚᱡᱚᱨ ᱜᱮ ᱚᱱᱠᱟᱱᱟ᱾ ᱯᱩᱨᱟᱹ ᱯᱟᱨᱤᱵᱟᱨᱤᱠ ᱠᱮ ᱥᱟᱛ ᱦᱚᱲ ᱠᱚ ᱦᱮᱡ ᱟᱠᱟᱱᱟ᱾ ᱱᱤᱭᱟᱹ ᱫᱷᱟᱣ ᱦᱚᱸ ᱟᱵᱮᱱ ᱵᱷᱤᱰᱤᱭᱳ ᱵᱮᱱ ᱧᱮᱞ ᱫᱟᱲᱮᱭᱟᱜᱼᱟ, ᱟᱭᱢᱟ ᱵᱷᱤᱰᱤᱭᱳ ᱢᱮᱱᱟᱜ ᱠᱚ ᱵᱮᱱᱟᱣ ᱟᱠᱟᱫ ᱟᱵᱚ ᱥᱟᱱᱛᱟᱲ ᱠᱚᱲᱟ ᱠᱚ᱾ ᱛᱤᱱᱟᱹᱜ ᱦᱚᱲ ᱠᱚ ᱦᱮᱡ ᱟᱠᱟᱱᱟ ᱯᱚᱨᱤᱵᱟᱨ ᱥᱩᱞᱩᱡ, ᱛᱤᱱᱟᱹᱜ ᱟᱠᱚᱨᱮᱱ ᱜᱤᱫᱽᱨᱟᱹ ᱥᱩᱞᱩᱡ, ᱠᱩᱲᱤ ᱜᱤᱫᱽᱨᱟᱹ ᱥᱩᱞᱩᱡ, ᱠᱚᱲᱟ ᱜᱤᱫᱽᱨᱟᱹ ᱥᱩᱞᱩᱡ ᱡᱩᱨᱤ ᱯᱟᱹᱨᱤ ᱠᱚ ᱦᱮᱡ ᱟᱠᱟᱱᱟ᱾ ᱛᱮᱦᱮᱧ ᱫᱷᱟᱹᱵᱤᱡ ᱚᱠᱚᱭ ᱥᱤᱠᱟᱭᱚᱛ ᱵᱟᱠᱚ ᱦᱮᱡ ᱟᱠᱟᱱᱟ᱾ ᱟᱵᱮᱱ ᱦᱚᱸ, ᱟᱹᱞᱤᱧ ᱦᱚᱸ ᱩᱲᱤᱥᱥᱟ ᱞᱤᱧ ᱥᱮᱱ ᱟᱠᱟᱱᱟ, ᱴᱟᱴᱟ ᱥᱮᱱ ᱦᱚᱸᱞᱤᱧ ᱥᱮᱱ ᱟᱠᱟᱱ ᱜᱮᱭᱟ, ᱥᱟᱸᱜᱷᱟᱨ ᱠᱚ ᱥᱚᱜᱚᱭ ᱜᱮᱭᱟ᱾ ᱛᱷᱚᱲᱟ ᱜᱟᱱ ᱥᱚᱜᱚᱭ ᱟᱵᱚᱨᱮᱱ ᱩᱛᱥᱟᱦᱤᱛ ᱠᱚ ᱩᱱᱟᱹᱜ ᱪᱮᱛᱟᱱ ᱨᱮ ᱥᱚᱜᱚᱭ ᱜᱮᱭᱟ᱾ ᱠᱤᱱᱛᱩ ᱩᱱᱟᱹᱜ ᱱᱚᱝᱠᱟᱱᱟᱜ ᱠᱩᱠᱞᱤ ᱪᱮᱫᱟᱜ ᱨᱟᱠᱟᱵ ᱠᱟᱱᱟ ᱜᱚᱝᱠᱮ? ᱟᱞᱮ ᱦᱚᱸ ᱚᱱᱟ ᱱᱚᱝᱠᱟᱱᱟᱜ ᱠᱩᱠᱞᱤ ᱫᱚ ᱱᱩᱭ ᱠᱷᱟᱹᱛᱤᱨ ᱛᱮ ᱨᱟᱠᱟᱵ ᱠᱟᱱᱟ, ᱱᱩᱭ ᱢᱮᱰᱟᱢ ᱠᱷᱟᱹᱛᱤᱨ ᱛᱮ᱾ ᱱᱚᱝᱠᱟᱱᱟᱜ ᱠᱩᱠᱞᱤ ᱫᱚ ᱟᱞᱮ ᱴᱷᱮᱱ ᱠᱷᱚᱱ ᱫᱚ ᱵᱟᱝ ᱦᱩᱭ ᱠᱟᱱᱟ᱾ ᱥᱟᱱᱛᱟᱞ ᱯᱟᱨᱜᱟᱱᱟ ᱚᱱᱠᱟᱱᱟᱜ ᱵᱷᱩᱢᱤ ᱠᱟᱱᱟ ᱡᱮ ᱱᱚᱰᱮ ᱠᱷᱚᱱᱟᱜ ᱯᱩᱨᱟᱹ ᱫᱮᱥ ᱟᱡᱟᱫ ᱞᱮᱱᱟ᱾ ᱜᱚᱝᱠᱮ, ᱢᱮᱰᱟᱢ ᱦᱚᱸ ᱥᱟᱱᱛᱟᱞ ᱯᱟᱨᱜᱟᱱᱟ ᱠᱟᱱ ᱜᱮᱭᱟ, ᱟᱨ ᱢᱮᱰᱟᱢ ᱥᱟᱶ ᱦᱚᱸ ᱟᱹᱰᱤ ᱜᱟᱱ ᱠᱩᱲᱤ ᱜᱤᱫᱽᱨᱟᱹ ᱦᱚᱸ ᱩᱱᱤ ᱡᱳᱜᱟᱡᱳᱜᱽ ᱨᱮ ᱢᱮᱱᱟᱜ ᱟᱠᱟᱫ ᱠᱚᱣᱟ᱾ ᱩᱱᱤ ᱠᱚ ᱡᱟᱦᱟᱱᱟᱜ ᱠᱟᱛᱷᱟ ᱦᱩᱭᱩᱜ ᱠᱷᱟᱱ ᱢᱤᱫᱴᱟᱝ ᱩᱱᱤ ᱠᱚ ᱞᱟᱹᱭᱟ᱾ ᱯᱟᱞᱮ ᱠᱷᱟᱱ ᱦᱩᱭ ᱫᱟᱲᱮᱭᱟᱜᱼᱟ ᱢᱮᱰᱟᱢ ᱴᱷᱮᱱ ᱱᱚᱝᱠᱟᱱᱟᱜ ᱚᱵᱷᱤᱡᱳᱜᱽ ᱢᱮᱱᱟᱜ ᱟᱠᱟᱫᱟ, ᱡᱟᱦᱟᱸ ᱞᱮᱠᱟ ᱢᱮᱰᱟᱢ ᱮ ᱞᱟᱹᱭ ᱠᱮᱫᱟ ᱡᱮ ᱟᱡ ᱴᱷᱮᱱ ᱱᱚᱝᱠᱟᱱᱟᱜ ᱥᱟᱹᱵᱩᱛ ᱢᱮᱱᱟᱜ ᱟᱠᱟᱫᱟ, ᱡᱟᱦᱟᱸᱭ ᱩᱱᱤ ᱞᱟᱹᱭ ᱟᱠᱟᱫᱮᱭᱟ ᱠᱚ ᱡᱮ ᱱᱚᱝᱠᱟᱱᱟᱜ ᱮᱴᱠᱮᱴᱚᱬᱮ ᱦᱩᱭ ᱟᱠᱟᱱᱟ᱾ ᱱᱚᱣᱟ ᱫᱚ ᱯᱟᱞᱮ ᱠᱷᱟᱱ ᱡᱩᱫᱤ ᱦᱩᱭ ᱫᱟᱲᱮᱭᱟᱜᱼᱟ, ᱟᱡ ᱴᱷᱮᱱ ᱡᱟᱦᱟᱸ ᱞᱮᱠᱟ ᱢᱮᱰᱟᱢ ᱮ ᱞᱟᱹᱭ ᱠᱮᱫᱟᱭ ᱡᱮ ᱟᱡ ᱴᱷᱮᱱ ᱱᱚᱝᱠᱟᱱᱟᱜ ᱥᱟᱹᱵᱩᱛ ᱢᱮᱱᱟᱜ ᱟᱠᱟᱫᱟ, ᱱᱚᱣᱟ ᱤᱫᱤ ᱠᱟᱛᱮ ᱟᱵᱮᱱᱟᱜ ᱪᱮᱫ ᱢᱮᱱᱟᱜ ᱟᱠᱟᱫᱟ ᱜᱚᱝᱠᱮ? ᱟᱡ ᱥᱮᱫ ᱥᱟᱹᱵᱩᱛ ᱛᱟᱦᱮᱸ ᱠᱟᱱᱟ, ᱛᱚᱵᱮ ᱫᱚ ᱯᱩᱨᱟᱹ ᱥᱚᱢᱟᱡᱽ ᱫᱚ ᱵᱟᱭ ᱟᱹᱠᱷᱨᱤᱧ ᱠᱮᱭᱟ᱾ ᱱᱩᱭ ᱩᱱᱤ ᱠᱩᱲᱤ ᱜᱤᱫᱽᱨᱟᱹ ᱤᱫᱤ ᱠᱟᱛᱮ ᱛᱷᱟᱱᱟᱭ ᱥᱮᱱ ᱠᱚᱜᱼᱟᱭ ᱠᱤᱱ, ᱚᱸᱰᱮ ᱠᱤᱱ ᱮᱯᱷᱟᱭᱟᱨ ᱠᱮᱭᱟ ᱠᱤᱱ ᱱᱩᱠᱤᱱ᱾ ᱱᱚᱣᱟ ᱯᱩᱨᱟᱹ ᱫᱩᱱᱤᱭᱟᱹ ᱨᱮᱱ ᱦᱚᱲ ᱨᱮ ᱩᱫᱩᱜ ᱠᱟᱛᱮ ᱨᱮᱱᱟᱜ ᱫᱚ ᱵᱟᱹᱠᱤᱱ ᱤᱭᱟᱹ ᱞᱮᱱᱟ, ᱯᱩᱨᱟᱹ ᱥᱳᱥᱟᱞ ᱢᱤᱰᱤᱭᱟ ᱨᱮ ᱠᱤᱱ ᱰᱟᱞᱟᱣ ᱠᱮᱫᱟ, ᱠᱤᱱ ᱤᱭᱟᱹ ᱨᱮ, ᱮᱠᱟᱣᱩᱱᱴ ᱨᱮ ᱰᱟᱞᱟᱣ ᱠᱟᱛᱮ ᱠᱤᱱ ᱵᱷᱮᱡᱟ ᱠᱮᱫᱟ ᱵᱚᱞᱮ ᱱᱚᱰᱮᱱ ᱠᱚ ᱨᱟᱡᱽᱱᱤ ᱢᱮᱰᱟᱢ, ᱨᱟᱡᱽᱱᱤ ᱢᱮᱰᱟᱢ, ᱟᱢ ᱴᱷᱮᱱ ᱪᱟᱞᱟᱜᱼᱟ, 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 ᱡᱮ ᱱᱩᱭ ᱡᱟᱦᱟᱸ ᱞᱮᱠᱟ ᱥᱮᱢᱫᱮᱵ ᱡᱟᱦᱟᱸ ᱞᱮᱠᱟᱭ ᱞᱟᱹᱭ ᱠᱮᱜᱼᱟ ᱡᱮ ᱩᱱᱠᱩ ᱠᱩᱲᱤ ᱠᱚᱣᱟᱜ ᱱᱚᱝᱠᱟᱱᱟᱜ ᱮᱴᱠᱮᱴᱚᱬᱮ ᱢᱮᱱᱟᱜ ᱟᱠᱟᱫᱟ, ᱛᱚ ᱱᱚᱣᱟ ᱤᱫᱤ ᱠᱟᱛᱮ ᱪᱮᱫᱟᱜ ᱵᱟᱢ ᱮᱯᱷᱟᱭᱟᱨ ᱞᱮᱜᱼᱟ ᱢᱮᱰᱟᱢ? ᱦᱩᱰᱤᱧ ᱢᱟᱪᱷᱟ ᱛᱮ ᱢᱮᱰᱟᱢ᱾ ᱥᱚᱨᱤ᱾ ᱢᱤᱭᱩᱴ, ᱢᱤᱭᱩᱴ, ᱡᱮᱭᱥᱮ ᱠᱤ ᱞᱟᱦᱟ ᱨᱮᱜᱮᱧ ᱨᱚᱲ ᱠᱮᱫᱟ᱾ ᱡᱮᱭᱥᱮ ᱠᱤ ᱞᱟᱦᱟ ᱨᱮᱜᱮᱧ ᱨᱚᱲ ᱠᱮᱫᱟ, ᱵᱚᱞᱮ FIR ᱞᱟᱹᱜᱤᱫ ᱠᱩᱲᱤ ᱜᱤᱫᱽᱨᱟᱹ ᱞᱟᱹᱜᱤᱫ ᱱᱩᱱᱟᱹᱜ ᱴᱟᱯᱷ ᱠᱟᱹᱢᱤ ᱠᱟᱱᱟ, ᱵᱚᱞᱮ ᱢᱩᱥᱠᱤᱞ ᱜᱮᱭᱟ᱾ ᱟᱥᱟᱱᱤ ᱛᱮ ᱠᱳᱨᱴ ᱚᱱᱟ ᱪᱤᱡᱽ ᱵᱟᱭ ᱮᱠᱥᱮᱯᱴᱟ᱾ ᱡᱮᱭᱥᱮ ᱠᱤ ᱤᱧ ᱞᱟᱹᱭᱟᱢ ᱠᱟᱱᱟ, ᱡᱮᱭᱥᱮ ᱠᱤ ᱨᱮᱯ ᱦᱩᱭᱩᱜᱼᱟ, ᱠᱤᱥᱤ ᱠᱩᱲᱤ ᱦᱚᱲ ᱥᱟᱶ ᱨᱮᱯ ᱦᱩᱭᱩᱜᱼᱟ, ᱛᱚ ᱩᱥᱠᱮ ᱯᱟᱥ ᱯᱨᱩᱯᱷ ᱨᱟᱦᱛᱟ ᱦᱟᱭ ᱱᱟ, ᱣᱳ ᱢᱮᱰᱤᱠᱟᱞ ᱠᱟᱨᱟᱛᱟ ᱦᱟᱭ, ᱦᱮ ᱱᱟ, ᱢᱮᱰᱤᱠᱟᱞ ᱠᱟᱨᱟᱭᱮᱜᱟ, ᱪᱳᱴ ᱞᱟᱜᱮᱜᱟ ᱩᱥᱠᱮ ᱥᱚᱨᱤᱨ ᱢᱮ, ᱛᱚ ᱩᱥᱠᱮ ᱯᱟᱥ ᱣᱟᱦᱟᱸ ᱯᱮ ᱢᱚᱠᱟ ᱨᱟᱦᱛᱟ ᱦᱟᱭ᱾ ᱢᱤᱫᱴᱟᱝ ᱠᱩᱲᱤ ᱜᱤᱫᱽᱨᱟᱹ ᱞᱟᱹᱜᱤᱫ ᱩᱱᱟᱹᱜ ᱟᱥᱟᱱ ᱫᱚ ᱵᱟᱹᱱᱩᱜᱼᱟ, ᱢᱚᱛᱞᱚᱵ ᱡᱤᱛᱱᱟ ᱟᱥᱟᱱᱤ ᱛᱮ ᱟᱵᱚ ᱵᱚᱱ ᱢᱮᱱᱟ ᱵᱚᱞᱮ FIR ᱮᱠᱟᱞ, ᱮᱠᱟᱞ, ᱮᱠᱟᱞ ᱢᱮᱰᱟᱢ, ᱮᱠᱟᱞ, ᱮᱠᱟᱞ ᱱᱚᱣᱟ, ᱦᱳᱭ, ᱱᱚᱣᱟ ᱡᱟᱦᱟᱸ ᱛᱤᱱᱟᱹᱜ ᱜᱮᱢ ᱞᱟᱹᱭ ᱠᱮᱜᱼᱟ ᱢᱮᱰᱟᱢ, ᱱᱚᱣᱟ ᱟᱸᱡᱚᱢ ᱠᱮᱜᱼᱟ ᱞᱮ, ᱥᱟᱱᱟᱢ ᱦᱚᱲ ᱠᱚ ᱡᱟᱦᱟᱸ ᱛᱤᱱᱟᱹᱜ ᱫᱚᱨᱥᱚᱠ ᱢᱮᱱᱟᱜ ᱠᱚᱣᱟ ᱴᱨᱟᱭᱤᱵᱽ ᱴᱤᱵᱷᱤ ᱨᱮ, ᱩᱱᱠᱩ ᱥᱟᱱᱟᱢ ᱠᱚ ᱟᱸᱡᱚᱢ ᱠᱮᱫᱟ᱾ ᱢᱮᱱᱠᱷᱟᱱ ᱱᱚᱣᱟ ᱨᱮᱭᱟᱜ ᱡᱟᱦᱟᱸ ᱱᱤᱛᱚᱜ ᱛᱮᱞᱟ ᱡᱟᱦᱟᱸ ᱢᱮᱱᱟᱜ ᱠᱟᱫᱟ, ᱚᱱᱟ ᱱᱟᱯᱟᱭ ᱥᱟᱺᱦᱤᱡ ᱛᱮ ᱵᱟᱝ ᱠᱞᱤᱭᱟᱨ ᱞᱮᱱᱟ᱾ ᱢᱮᱱᱠᱷᱟᱱ ᱛᱮᱦᱮᱧᱟᱜ ᱱᱚᱣᱟ ᱯᱨᱳᱜᱨᱟᱢ ᱨᱮ ᱟᱵᱮᱱ ᱵᱟᱱᱟ ᱦᱚᱲ ᱜᱮ ᱡᱚᱯᱲᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱡᱟᱦᱟᱸ ᱞᱮᱠᱟ ᱟᱵᱮᱱᱟᱜ ᱡᱟᱦᱟᱸ ᱠᱟᱛᱷᱟ ᱠᱚ ᱛᱟᱦᱮᱸ ᱠᱟᱱᱟ, ᱚᱱᱟ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱴᱨᱟᱭᱤᱵᱽ ᱴᱤᱵᱷᱤ ᱨᱮ ᱡᱟᱦᱟᱸ ᱛᱤᱱᱟᱹᱜ ᱫᱚᱨᱥᱚᱠ ᱢᱮᱱᱟᱜ ᱠᱟᱜ ᱠᱚᱣᱟ, ᱛᱮᱦᱮᱧ ᱱᱚᱣᱟ ᱫᱚᱨᱵᱟᱨ ᱟᱠᱷᱲᱟ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱱᱚᱝᱠᱟᱱᱟᱜ ᱜᱮ ᱟᱹᱰᱤ ᱟᱹᱰᱤ ᱜᱟᱱ ᱠᱟᱹᱢᱤ ᱦᱚᱨᱟ ᱧᱮᱞ ᱞᱟᱹᱜᱤᱫ ᱛᱮ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱥᱟᱶ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾